ᱜᱮ, ᱡᱚᱦᱟᱨ ᱜᱮ ᱡᱚᱛᱚ ᱠᱚ, ᱥᱟᱱᱟᱢ ᱠᱚᱜᱮ ᱛᱮᱦᱮᱧᱟᱜ ᱱᱚᱣᱟ ᱥᱯᱮᱥᱟᱞ ᱥᱟᱱᱰᱮ ᱨᱮᱭᱟᱜ ᱵᱞᱚᱜ ᱥᱮ ᱵᱚᱱ ᱞᱟᱭᱤᱵᱷ ᱨᱮᱵᱚᱱ ᱢᱮᱛᱟᱜ, ᱚᱱᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱢᱤᱫ ᱜᱷᱟᱹᱲᱤᱧ ᱛᱟᱺᱜᱤ ᱠᱟᱵᱚᱱ ᱞᱮᱜᱤᱧ, ᱪᱮᱫᱟᱜ ᱥᱮ ᱱᱤᱛ ᱜᱮ ᱠᱮᱵᱚᱞ ᱮᱦᱚᱵᱚᱜ ᱠᱟᱱᱟ ᱛᱚ, ᱛᱚ ᱡᱚᱲᱟᱜ ᱛᱮ ᱴᱟᱭᱤᱢ ᱞᱟᱜᱟᱜᱼᱟ᱾ ᱡᱚᱲᱟᱣ ᱜᱚᱫᱚᱜ ᱛᱟᱵᱚᱱ ᱯᱮ ᱡᱚᱛᱚ ᱦᱚᱲ᱾ ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱱᱚᱣᱟ ᱞᱟᱭᱤᱵᱷ ᱨᱮ ᱡᱚᱲᱟᱜ ᱞᱟᱹᱜᱤᱫ ᱟᱭᱢᱟ ᱥᱟᱨᱦᱟᱣ᱾ ᱟᱨ ᱡᱟᱦᱟᱸᱭ ᱠᱚ ᱱᱚᱣᱟ ᱞᱟᱭᱤᱵᱷ ᱯᱮ ᱧᱮᱞᱮᱫ ᱠᱟᱱ, ᱡᱚᱛᱚ ᱠᱚᱣᱟᱜ ᱜᱮ ᱛᱟᱦᱮᱱ ᱠᱟᱱᱟ ᱱᱚᱣᱟ ᱞᱟᱭᱤᱵᱷ ᱵᱷᱤᱰᱤᱭᱳ ᱨᱮ ᱥᱟᱹᱜᱩᱱ ᱫᱟᱨᱟᱢ᱾ ᱜᱟᱛᱮ ᱠᱚ, ᱚᱱᱠᱟ ᱫᱚ ᱦᱟᱸᱜ ᱞᱟᱭᱤᱵᱷ ᱨᱮ ᱵᱟᱹᱧ ᱛᱟᱦᱮᱸ ᱵᱟᱲᱟᱜᱼᱟ᱾ ᱱᱚᱜᱼᱚᱭ ᱤᱱᱟᱹ ᱞᱟᱦᱟᱨᱮ ᱵᱟᱨᱭᱟ ᱜᱮ ᱞᱟᱭᱤᱵᱷ ᱤᱧ ᱵᱮᱱᱟᱣ ᱟᱠᱟᱫᱼᱟ, ᱟᱨ ᱛᱤᱦᱤᱧ ᱦᱟᱸᱜ ᱱᱚᱣᱟ ᱛᱷᱟᱨᱰ ᱞᱟᱭᱤᱵᱷ ᱦᱩᱭᱩᱜ ᱠᱟᱱ ᱛᱤᱧᱟᱹ᱾ ᱟᱨ ᱴᱚᱯᱤᱠ ᱫᱚ ᱡᱟᱦᱟᱸ ᱫᱚ ᱦᱩᱭᱩᱜ ᱠᱟᱱᱟ ᱛᱮᱦᱮᱧᱟᱜ ᱞᱟᱭᱤᱵᱷ ᱫᱚ, ᱟᱵᱚ ᱵᱚᱱ ᱧᱮᱞ ᱟᱠᱟᱫᱼᱟ ᱥᱮ ᱤᱱᱟᱹ ᱞᱟᱦᱟᱨᱮ ᱵᱷᱤᱰᱤᱭᱳ ᱢᱤᱫᱴᱮᱱ ᱤᱧ ᱟᱯᱞᱳᱰ ᱟᱠᱟᱫᱼᱟ, ᱡᱟᱦᱟᱸ ᱫᱚ ᱦᱚᱞᱟᱧ ᱟᱯᱞᱳᱰ ᱟᱠᱟᱫᱼᱟ ᱧᱤᱫᱟᱹ ᱨᱮ᱾ 5 টাকা গুলাও this. ᱮᱠ, ᱫᱩᱭ, ᱛᱤᱱ᱾ 1 টাকা দে আর বাদ বাকি শ্যাম্পু দে। চারটা শ্যাম্পু তার মানে দেবো? দে। একটা ডাব দে, দুটো শ্যাম্পু দে। ঠিক আছে, তিনটা আছে। নে। ক্লিনিক প্লাস, ডাব। একটা ডাব, দুইটা ক্লিনিক প্লাস। না। নিমগুলা হয় না, ডিমের হয়। ডিমের এগুলা, ডিমের নিম না। আর ওই যে সানসিল্ক দিয়ে দে। ওই যে, ওই যে। একটু ফাটে গেল, হ্যাঁ? ᱡᱚᱦᱟᱨ ᱜᱮ ᱥᱟᱱᱟᱢ ᱠᱚᱜᱮ᱾ ᱵᱟᱵᱩᱨᱟᱢ ᱵᱟᱥᱠᱮ ᱨᱚᱲ ᱠᱟᱜ, ᱳᱭ ᱵᱟᱵᱩᱨᱟᱢ ᱵᱟᱥᱠᱮ ᱵᱚᱞ᱾ ᱪᱮᱫ ᱤᱧ ᱢᱮᱱᱟ, ᱵᱤᱥᱚᱭ ᱫᱚ ᱛᱮᱦᱮᱧ ᱫᱚ ᱦᱩᱭᱩᱜ ᱠᱟᱱᱟ ᱡᱮ ᱤᱱᱟᱹ ᱞᱟᱦᱟᱨᱮ ᱢᱤᱫᱴᱮᱡ ᱵᱷᱤᱰᱤᱭᱳᱧ ᱟᱯᱞᱳᱰ ᱞᱮᱫ ᱛᱟᱵᱚᱱᱟᱹᱧ, ᱟᱨ ᱡᱟᱦᱟᱸ ᱨᱮ ᱟᱵᱚ ᱵᱷᱤᱰᱤᱭᱳ ᱨᱮᱵᱚᱱ ᱢᱮᱱ ᱠᱟᱜᱼᱟ ᱵᱚᱱ ᱡᱮ 30ᱥᱮ ᱡᱩᱱ ᱦᱤᱞᱳᱜ ᱨᱮ ᱢᱤᱫᱴᱮᱱ ᱢᱟᱨᱟᱝ ᱯᱨᱳᱜᱨᱟᱢ ᱠᱚ ᱫᱚᱦᱚ ᱠᱟᱜᱼᱟ᱾ ᱚᱠᱟ ᱨᱮᱱ ᱠᱚᱢᱤᱴᱤ ᱠᱟᱱᱟ ᱠᱚ, ᱚᱸᱰᱮ ᱜᱮ ᱱᱟᱦᱟᱜ ᱯᱮ ᱧᱮᱞ ᱠᱟᱜᱼᱟ ᱛᱷᱟᱢᱵᱮᱞ ᱨᱮᱜᱮ, ᱛᱮᱦᱮᱧᱟᱜ ᱱᱚᱣᱟ ᱵᱷᱤᱰᱤᱭᱳ ᱛᱷᱟᱢᱵᱮᱞ ᱨᱮᱜᱮ᱾ ᱟᱨ ᱵᱷᱤᱰᱤᱭᱳ ᱫᱚ ᱚᱱᱟ ᱵᱟᱨᱮ ᱛᱮᱜᱮ ᱱᱟᱦᱟᱜ ᱵᱚᱱ ᱪᱟᱨᱪᱟᱭᱟ ᱡᱮ 30ᱥᱮ ᱡᱩᱱ ᱦᱤᱞᱳᱜ ᱨᱮ ᱟᱵᱚᱨᱮᱱ ᱥᱴᱟᱨ ᱱᱩᱠᱩ ᱡᱟᱦᱟᱸᱭ ᱠᱚ ᱢᱮᱱᱟᱜ ᱠᱟᱜ ᱠᱚ, ᱡᱮᱢᱚᱱ ᱠᱩᱱᱟᱞ ᱵᱟᱥᱠᱮ, ᱡᱮᱢᱚᱱ ᱫᱤᱱᱮᱥ ᱢᱟᱨᱰᱤ, ᱱᱩᱠᱩ ᱫᱚᱵᱚᱱ ᱧᱮᱞ ᱪᱤᱱᱦᱟᱹᱣ ᱟᱠᱟᱫ ᱠᱚᱣᱟ ᱡᱚᱛᱚ ᱦᱚᱲ ᱜᱮ᱾ ᱟᱨ ᱥᱳᱥᱟᱞ ᱢᱤᱰᱤᱭᱟ ᱠᱚᱨᱮ ᱟᱹᱰᱤ ᱱᱚᱝᱠᱟᱱ ᱢᱚᱡᱽ ᱢᱚᱡᱽ ᱱᱟᱯᱟᱭ ᱱᱟᱯᱟᱭ ᱵᱷᱤᱰᱤᱭᱳ ᱠᱚ ᱟᱹᱜᱩᱭᱟ, ᱟᱹᱰᱤ ᱥᱳᱥᱟᱞ ᱢᱮᱥᱮᱡᱽ ᱠᱚ ᱮᱢᱟ ᱱᱟᱯᱟᱭ ᱱᱟᱯᱟᱭ ᱜᱮ᱾ ᱛᱚᱵᱮ 30ᱥᱮ ᱡᱩᱱ ᱦᱤᱞᱳᱜ ᱨᱮ ᱱᱚᱝᱠᱟᱱ ᱯᱨᱳᱜᱨᱟᱢᱮᱫ ᱠᱟᱱᱟ ᱠᱚ, ᱜᱚᱴᱟ ᱫᱤᱥᱚᱢ ᱨᱮᱱ ᱦᱚᱲ ᱱᱚᱣᱟ ᱴᱟᱭᱤᱢ ᱨᱮ ᱱᱚᱣᱟ ᱜᱮᱠᱚ ᱪᱤᱱᱛᱟᱹ ᱵᱷᱟᱵᱽᱱᱟᱭᱮᱫ ᱠᱟᱱᱟ ᱥᱮ ᱱᱚᱣᱟ ᱜᱮᱠᱚ ᱯᱨᱚᱪᱟᱨᱮᱫ ᱠᱟᱱ ᱛᱟᱵᱚᱱᱟ ᱡᱮ 30ᱥᱮ ᱡᱩᱱ ᱨᱮᱫᱚ ᱟᱞᱚ ᱵᱚᱱ ᱱᱚᱝᱠᱟᱱ ᱪᱷᱟᱹᱯᱨᱤᱜᱤᱨᱤ ᱵᱚᱱ, ᱟᱞᱚ ᱱᱚᱝᱠᱟ ᱯᱨᱳᱜᱨᱟᱢ ᱵᱚᱱ, ᱟᱞᱚ ᱵᱚᱱ ᱚᱨᱠᱮᱥᱴᱨᱟ ᱯᱨᱳᱜᱨᱟᱢ ᱢᱮᱱᱛᱮ ᱵᱟᱵᱚᱱ ᱠᱚᱨᱟᱣ᱾ ᱟᱨ ᱱᱩᱝᱠᱤᱱ ᱫᱚ ᱥᱴᱟᱨ ᱠᱟᱱᱟ ᱠᱚ ᱵᱚᱞᱮ ᱟᱵᱚᱨᱮᱱ, ᱟᱨ ᱪᱤᱠᱟᱛᱮ ᱟᱪᱪᱷᱟ ᱚᱱᱠᱟᱱ ᱠᱟᱹᱢᱤ ᱠᱚ ᱠᱚᱨᱟᱣ ᱫᱟᱲᱮᱭᱟᱜ ᱠᱟᱱᱟ? ᱛᱚ ᱚᱱᱟ ᱵᱷᱤᱰᱤᱭᱳ ᱨᱮ ᱱᱚᱣᱟᱧ ᱢᱮᱱ ᱞᱮᱫ ᱛᱟᱵᱚᱱᱟᱹᱧ ᱡᱮ ᱱᱚᱝᱠᱟᱱ ᱠᱚ ᱥᱴᱟᱨ ᱠᱚᱫᱚ ᱟᱵᱚ ᱵᱟᱝᱵᱚᱱ ᱯᱷᱚᱞᱳ ᱠᱚᱢᱟ, ᱱᱩᱠᱩ ᱫᱚᱵᱚᱱ ᱵᱚᱭᱠᱚᱴ ᱫᱚᱦᱚ ᱠᱚᱢᱟ᱾ ᱟᱫᱚ ᱤᱧ ᱦᱚᱛᱮᱛᱮ ᱱᱚᱣᱟ ᱵᱷᱤᱰᱤᱭᱳ ᱱᱟᱦᱟᱜ ᱦᱚᱞᱟ ᱵᱮᱱᱟᱣ ᱦᱩᱭ ᱠᱟᱱᱟ᱾ ᱟᱨᱦᱚᱸ ᱱᱟᱦᱟᱜ ᱚᱠᱚᱭ ᱠᱚᱪᱚᱝ ᱵᱟᱠᱚ ᱧᱮᱞ ᱛᱤᱭᱳᱜ ᱟᱠᱟᱫ, ᱧᱮᱞ ᱫᱟᱠᱚ ᱦᱟᱸᱜ ᱠᱚ ᱥᱮ ᱧᱮᱞ ᱟᱠᱟᱫ ᱠᱚ ᱚᱱᱟ ᱵᱷᱤᱰᱤᱭᱳ, ᱵᱷᱟᱜᱮ ᱜᱮ ᱱᱟᱦᱟᱜ ᱚᱱᱟᱨᱮ ᱵᱷᱤᱭᱩᱡᱽ ᱠᱚ ᱦᱤᱡᱩᱜ ᱠᱟᱱᱟ᱾ ᱟᱫᱚ ᱚᱠᱚᱭ ᱠᱚᱪᱚᱝ ᱱᱟᱦᱟᱜ ᱵᱟᱯᱮ ᱧᱮᱞ ᱟᱠᱟᱫᱼᱟ, ᱛᱚ ᱪᱟᱞᱟᱣ ᱠᱟᱛᱮ ᱧᱮᱞ ᱛᱟᱵᱚᱱ ᱯᱮ ᱚᱱᱟ ᱵᱷᱤᱰᱤᱭᱳ, ᱛᱚᱵᱮ ᱵᱩᱡᱽ ᱫᱟᱲᱮᱭᱟᱜᱼᱟ᱾ ᱡᱟᱦᱟᱸ ᱫᱚ ᱠᱞᱤᱭᱟᱨᱞᱤ ᱤᱧ ᱢᱮᱱ ᱠᱟᱜ ᱚᱱᱟᱨᱮ, ᱚᱱᱟᱨᱮ ᱠᱞᱤᱭᱟᱨ ᱜᱤᱧ ᱢᱮᱱ ᱟᱠᱟᱫ ᱛᱟᱵᱚᱱᱟᱹᱧ ᱡᱮ ᱱᱚᱝᱠᱟᱱ ᱠᱚ ᱡᱤᱱᱤᱥ ᱫᱚ ᱪᱤᱠᱟᱹᱛᱮ ᱟᱵᱚᱨᱮᱱ ᱱᱩᱠᱩ ᱥᱴᱟᱨ ᱠᱚ ᱠᱚᱨᱟᱣ ᱫᱟᱲᱮᱭᱟᱜ ᱠᱟᱱᱟ᱾ ᱟᱨ ᱟᱹᱰᱤᱜᱟᱱ ᱦᱚᱲ ᱱᱟᱦᱟᱜ ᱤᱧ ᱵᱟᱨᱮᱛᱮ ᱵᱟᱲᱟᱭ ᱥᱟᱱᱟᱭᱮᱫ ᱠᱚᱣᱟ, ᱟᱹᱰᱤᱜᱟᱱ ᱦᱚᱲ ᱤᱭᱩᱴᱩᱵᱽ ᱵᱟᱨᱮᱛᱮ ᱵᱟᱲᱟᱭ ᱥᱟᱱᱟᱭᱮᱫ ᱠᱚᱣᱟ ᱡᱮ ᱥᱟᱹᱨᱤᱜᱮ ᱪᱮᱫ ᱞᱮᱠᱟ ᱱᱚᱣᱟ ᱨᱮ ᱤᱱᱠᱟᱢ ᱢᱮᱱᱟᱜᱼᱟ, ᱪᱮᱫ ᱞᱮᱠᱟ ᱯᱨᱚᱥᱮᱥ ᱛᱮ ᱠᱟᱹᱢᱤ ᱦᱩᱭᱩᱜᱼᱟ, ᱪᱮᱫ ᱞᱮᱠᱟᱱ ᱵᱷᱤᱰᱤᱭᱳ ᱟᱯᱞᱳᱰ ᱦᱩᱭᱩᱜᱼᱟ, ᱪᱮᱫ ᱞᱮᱠᱟ ᱪᱮᱫ ᱪᱤᱠᱟᱹᱭ ᱦᱩᱭᱩᱜᱼᱟ, ᱱᱚᱝᱠᱟ ᱟᱹᱰᱤᱜᱟᱱ ᱠᱚᱢᱮᱱᱴ ᱠᱚᱫᱚ ᱦᱮᱡ ᱵᱟᱲᱟᱣᱟᱹᱧ ᱠᱟᱱ ᱜᱮᱭᱟ᱾ ᱟᱨ ᱚᱱᱟ ᱨᱮᱱᱟᱜ ᱛᱮᱞᱟ ᱫᱚ ᱦᱟᱸᱜ ᱵᱟᱝ ᱮᱢ ᱦᱩᱭᱩᱜ ᱠᱟᱱᱟ ᱵᱷᱤᱰᱤᱭᱳ ᱠᱚᱨᱮ ᱫᱚ᱾ ᱟᱨ ᱚᱱᱟ ᱫᱚᱧ ᱢᱚᱱᱮᱭᱮᱫ ᱠᱟᱹᱱᱟᱹᱧ ᱡᱮ ᱱᱚᱣᱟ ᱞᱟᱭᱤᱵᱷ ᱵᱷᱤᱰᱤᱭᱳ ᱛᱟᱞᱟ ᱛᱮᱜᱮ ᱱᱟᱦᱟᱜ ᱚᱱᱟ ᱠᱚᱨᱮᱱᱟᱜ ᱮᱱᱥᱟᱨ ᱫᱚ ᱮᱢ ᱫᱚ ᱵᱷᱟᱜᱤᱜᱼᱟ᱾ ᱪᱮᱫᱟᱜ ᱥᱮ ᱡᱟᱦᱟᱸ ᱠᱚ ᱱᱟᱦᱟᱜ ᱵᱷᱤᱰᱤᱭᱳ ᱵᱮᱱᱟᱣ ᱦᱩᱭᱩᱜ ᱠᱟᱱᱟ, ᱚᱱᱟ ᱫᱚ ᱠᱤᱪᱷᱩ ᱜᱟᱱ, ᱠᱤᱪᱷᱩ ᱵᱟᱝ ᱠᱤᱪᱷᱩ ᱴᱚᱯᱤᱠ ᱤᱫᱤ ᱠᱟᱛᱮᱫ ᱜᱮ ᱵᱮᱱᱟᱣ ᱦᱩᱭᱩᱜ ᱠᱟᱱᱟ᱾ ᱟᱨ ᱚᱸᱰᱮ ᱫᱚ ᱱᱟᱦᱟᱜ ᱱᱚᱣᱟ ᱠᱚᱨᱮᱱᱟᱜ ᱠᱚᱥᱪᱮᱱ ᱫᱚ ᱦᱟᱸᱜ ᱮᱱᱥᱟᱨ ᱡᱟᱦᱟᱸ ᱫᱚ ᱵᱟᱝ ᱮᱢᱚᱜ ᱠᱟᱱᱟ, ᱮᱢ ᱥᱚᱢᱵᱷᱚᱵ ᱵᱟᱝ, ᱢᱟᱱᱮ ᱵᱟᱝ ᱜᱟᱱᱚᱜ ᱠᱟᱱᱟ ᱚᱱᱟ ᱠᱚ ᱠᱚᱥᱪᱮᱱ ᱮᱱᱥᱟᱨ ᱮᱢ ᱫᱚ᱾ ᱟᱫᱚ ᱚᱱᱟ ᱠᱷᱟᱹᱛᱤᱨ ᱛᱮᱜᱮ ᱞᱟᱭᱤᱵᱷ ᱵᱷᱤᱰᱤᱭᱳ ᱨᱮ ᱦᱮᱡ ᱦᱩᱭᱩᱜ ᱠᱟᱱᱟ᱾ ᱵᱟᱵᱩᱨᱟᱢ ᱵᱟᱥᱠᱮ ᱠᱚᱢᱮᱱᱴ ᱠᱟᱜᱼᱟ, ᱥᱮᱰ ᱦᱟᱭ᱾ ᱳᱠᱮ, ᱦᱟᱭ ᱵᱟᱵᱩᱨᱟᱢ᱾ ᱚᱠᱟᱨᱮᱱ ᱠᱟᱱᱟᱢ ᱵᱟᱵᱩᱨᱟᱢ? ᱢᱟᱥᱮ ᱞᱟᱹᱭ ᱛᱟᱞᱟᱝ ᱢᱮ᱾ ᱟᱹᱰᱤ ᱜᱷᱟᱹᱲᱤᱡ ᱠᱷᱚᱱᱟᱜ ᱜᱮᱢ ᱠᱚᱢᱮᱱᱴ ᱮᱫ ᱛᱟᱞᱟᱝᱟ᱾ ᱟᱫᱚ ᱠᱤ ᱠᱚᱨᱪᱷᱳ ᱡᱟᱭᱵᱩ? ᱟᱪᱪᱷᱟ, ᱤᱨᱞᱤᱝ ᱠᱚᱲᱟ ᱠᱟᱱᱟᱢ ᱭᱟ? ᱚ, ᱤᱧ ᱢᱤᱱᱟᱹᱧᱟ ᱱᱤᱛᱚᱜ ᱫᱚ ᱫᱚᱠᱟᱱ ᱨᱮᱜᱮ ᱢᱤᱱᱟᱹᱧᱟ᱾ ᱛᱮᱦᱮᱧ ᱫᱚ ᱟᱴᱷᱣᱟᱨ ᱠᱟᱱᱟ, ᱟᱫᱚ ᱟᱴᱷᱣᱟᱨ ᱫᱚ ᱪᱷᱩᱴᱤ ᱛᱟᱦᱮᱱ ᱠᱟᱱᱟ᱾ ᱟᱨ ᱟᱴᱷᱣᱟᱨ ᱦᱤᱞᱳᱜ ᱫᱚ ᱤᱧ ᱫᱚ ᱦᱟᱸᱜ 10ᱴᱟ ᱯᱚᱨ ᱠᱷᱚᱱ ᱫᱚ 3-4 ᱜᱷᱚᱱᱴᱟ ᱞᱟᱹᱜᱤᱫ ᱛᱮ ᱫᱚᱠᱟᱱ ᱨᱮᱧ ᱛᱟᱦᱮᱱᱚᱜ ᱟᱹᱧ᱾ ᱟᱨ ᱫᱚᱠᱟᱱ ᱢᱟᱧ ᱩᱫᱩᱜ ᱵᱟᱲᱟ ᱟᱠᱟᱫ ᱜᱮᱯᱮ ᱤᱱᱟᱹ ᱠᱚᱨᱮᱱᱟᱜ ᱞᱟᱦᱟ ᱵᱷᱤᱰᱤᱭᱳ ᱨᱮ᱾ ᱟᱫᱚ ᱢᱤᱫ ᱦᱚᱲ ᱠᱚᱢᱮᱱᱴ ᱛᱟᱞᱟᱛᱮ ᱱᱤᱝᱠᱟ ᱟᱹᱰᱤ ᱫᱤᱱ ᱧᱚᱜ ᱨᱮ ᱠᱚᱢᱮᱱᱴ ᱞᱮᱫᱟᱭ ᱡᱮ ᱵᱚᱞᱮ, ᱪᱮᱫ ᱤᱧ ᱢᱮᱱᱟ, ᱟᱹᱰᱤ ᱵᱟᱹᱲᱤᱡ ᱢᱤᱫᱴᱮᱱ ᱠᱚᱢᱮᱱᱴ ᱞᱮᱫ ᱛᱟᱦᱮᱱᱚᱜᱼᱟᱭ ᱱᱚᱣᱟ ᱫᱚᱠᱟᱱ ᱵᱟᱨᱮ ᱛᱮᱜᱮ᱾ ᱚᱱᱟ ᱛᱮᱜᱮ ᱦᱟᱸᱜ ᱛᱮᱦᱮᱧᱟᱜ ᱵᱟᱡᱟᱨ ᱜᱮᱥᱮ কেন? বাড়িতে মনে হয় টাকা, গুড়ের টাকা নেব নাকি? আচ্ছা। কাঁঠালটা নিয়ে আসো, কাঁঠালটা নিয়ে আসো। বিক্রি হবে কাঁঠালটা? ᱫᱚᱠᱟᱱ ᱨᱮ ᱢᱤᱱᱟᱹᱧ ᱛᱟᱵᱚᱱᱟ ᱛᱚ, ᱰᱤᱥᱴᱟᱵ ᱦᱩᱭ ᱧᱚᱜᱚᱜ ᱜᱮᱭᱟ ᱦᱟᱸᱜ ᱵᱷᱤᱰᱤᱭᱳ ᱵᱮᱱᱟᱣ ᱨᱮ᱾ 5 টাকা হলুদ, 5 টাকা লবণ দাও। 5 টাকার লবণ আর হলুদ 5 টাকা। হলুদ আর 5 টাকা দুধ পানি। দুধ পাউডার না গুটকা? দুধ পানি, দুধটা। ᱟᱪᱪᱷᱟ, ᱠᱚᱢᱮᱱᱴ ᱦᱟᱛᱟᱲ ᱛᱟᱵᱚᱱ ᱯᱮ ᱜᱟᱛᱮ ᱠᱚ᱾ ᱠᱚᱢᱮᱱᱴ ᱦᱟᱛᱟᱲ ᱛᱟᱵᱚᱱ ᱯᱮ, ᱤᱧ ᱱᱟᱥᱮ ᱡᱤᱱᱤᱥᱤᱧ ᱮᱢᱟᱣ ᱠᱚ ᱞᱟᱹᱜᱤᱫ ᱦᱟᱸᱜ᱾ ᱦᱮᱸ, ᱳᱠᱮ, ᱠᱚᱢᱮᱱᱴ ᱦᱟᱛᱟᱲ ᱛᱟᱵᱚᱱ ᱯᱮ ᱦᱟᱸᱜ, ᱤᱧ ᱯᱟᱲᱦᱟᱣ ᱫᱟᱹᱧ, ᱠᱚᱢᱮᱱᱴ ᱤᱧ ᱯᱟᱲᱦᱟᱣ ᱫᱟ ᱦᱟᱸᱜ᱾ কিনবো আমি, খাবো। হ্যাঁ। ତରକାରୀ ତରକାରୀ ଖାଏ ଆଉ ତରକାରୀ ତରକାରୀ ଦୁଇଟା ଡାକିକି ଖାଏ। ତରକାରୀ ତରକାରୀ ଖାଇଲେ ଆଉ ବଡ଼ ବଡ଼ ᱜᱟᱛᱮ ᱠᱚ, ᱞᱟᱭᱤᱵᱷ ᱨᱮ ᱢᱟᱯᱮ ᱡᱚᱲᱟᱣ ᱠᱟᱱ ᱛᱟᱵᱚᱱ ᱜᱮ ᱟᱹᱰᱤ ᱜᱮ ᱦᱚᱲ, ᱟᱫᱚ ᱤᱧ ᱠᱤᱪᱷᱩ ᱜᱟᱱ ᱵᱮᱥᱛᱚᱧ ᱛᱟᱦᱮᱸ ᱠᱟᱱᱟ ᱦᱟᱸᱜ᱾ ᱛᱚ ᱢᱮᱱᱟᱹᱧ ᱠᱚᱢᱮᱱᱴ ᱛᱟᱵᱚᱱ ᱯᱮ, ᱡᱟᱦᱟᱸ ᱠᱚ ᱠᱚᱢᱮᱱᱴ ᱨᱮᱱᱟᱜ ᱢᱮᱱᱟᱜ ᱛᱟᱯᱮ ᱠᱷᱟᱱ, ᱟᱨ ᱤᱧ ᱱᱟᱦᱟᱜ ᱵᱷᱤᱰᱤᱭᱳ ᱨᱮ ᱨᱚᱲ ᱱᱟᱦᱟᱜ ᱤᱧ ᱮᱦᱚᱵᱮᱫ ᱠᱟᱱᱟ᱾ এই যে নাও, উপরটা একটু ফাটে গেছে। 27 ᱡᱚᱱ ᱡᱚᱲᱟᱣ ᱢᱮᱱᱟᱜ ᱯᱮᱭᱟ ᱱᱤᱛ ᱫᱷᱟᱹᱵᱤᱡ ᱧᱮᱞᱮᱫ ᱯᱮᱭᱟ᱾ ᱟᱫᱚ ᱢᱟᱱᱮ ᱫᱚᱠᱟᱱ ᱨᱮ ᱢᱤᱱᱟᱹᱧ ᱛᱮ ᱢᱟᱱᱮ ᱴᱷᱤᱠ ᱵᱷᱟᱵᱮ ᱵᱷᱤᱰᱤᱭᱳ ᱱᱟᱦᱟᱜ ᱵᱟᱹᱧ ᱤᱭᱟᱹ ᱫᱟᱲᱮᱭᱟᱜ ᱠᱟᱱᱟ᱾ ᱛᱚ ᱵᱤᱥᱚᱭ ᱫᱚ ᱠᱟᱱᱟ, ᱟᱹᱰᱤᱜᱟᱱ ᱦᱚᱲ ᱤᱧ ᱵᱟᱨᱮᱛᱮ ᱵᱟᱰᱟᱭ ᱥᱟᱱᱟᱭᱮᱫ ᱯᱮᱭᱟ, ᱟᱹᱰᱤᱜᱟᱱ ᱦᱚᱲ ᱪᱮᱫ ᱞᱮᱠᱟᱨᱮ ᱵᱷᱤᱰᱤᱭᱳᱧ ᱛᱮᱭᱟᱨᱮᱫ ᱠᱟᱱᱟ, ᱟᱹᱰᱤᱜᱟᱱ ᱦᱚᱲ ᱱᱚᱝᱠᱟ ᱦᱚᱸᱯᱮ ᱠᱚᱢᱮᱱᱴᱮᱫ ᱠᱟᱱᱟ ᱪᱮᱫ ᱨᱮ ᱵᱷᱤᱰᱤᱭᱳᱧ ᱮᱰᱤᱴᱮᱫ ᱠᱟᱱᱟ᱾ ᱟᱹᱰᱤᱜᱟᱱ ᱦᱚᱲ, ᱟᱹᱰᱤᱜᱟᱱ ᱠᱩᱠᱞᱤ ᱢᱮᱱᱟᱜ ᱛᱟᱯᱮᱭᱟ ᱢᱚᱱᱮᱨᱮ, ᱡᱟᱦᱟᱸ ᱫᱚ ᱵᱷᱤᱰᱤᱭᱳ ᱠᱚᱨᱮ ᱱᱟᱦᱟᱜ ᱵᱟᱝᱜᱤᱧ ᱵᱮᱱᱟᱣ ᱫᱟᱲᱮ ᱛᱟᱵᱚᱱ ᱠᱟᱱᱟ᱾ ᱛᱚ ᱚᱱᱟ ᱠᱷᱟᱹᱛᱤᱨ ᱛᱮ ᱛᱮᱦᱮᱧᱟᱜ ᱵᱷᱤᱰᱤᱭᱳ ᱫᱚ ᱞᱟᱭᱤᱵᱷ ᱵᱮᱱᱟᱣ ᱦᱩᱭᱩᱜ ᱠᱟᱱᱟ, ᱡᱮ ᱚᱠᱚᱭᱟᱜ ᱪᱮᱫ ᱠᱚ ᱠᱩᱠᱞᱤ ᱱᱟᱦᱟᱜ ᱢᱮᱱᱟᱜᱼᱟ, ᱡᱟᱦᱟᱸ ᱯᱮ ᱠᱩᱠᱞᱤ ᱵᱟᱲᱟᱭᱤᱧ ᱠᱟᱱ, ᱚᱱᱟ ᱠᱚ ᱠᱩᱠᱞᱤ ᱫᱚ ᱱᱚᱰᱮ ᱮᱢ ᱛᱟᱵᱚᱱ ᱯᱮ, ᱛᱟᱦᱚᱞᱮ ᱫᱚ ᱮᱱᱥᱟᱨ ᱱᱟᱦᱟᱜ ᱩᱥᱟᱹᱨᱟᱧ ᱮᱢ ᱫᱟᱲᱮ ᱛᱟᱵᱚᱱᱟ᱾ ᱢᱟᱭ ᱥᱟᱱᱛᱟᱞᱤ ᱢᱤᱰᱤᱭᱟ ᱢᱮᱱ ᱠᱟᱜᱼᱟᱭ, ᱡᱚᱦᱟᱨ ᱜᱮ ᱵᱚᱱᱫᱷᱩ᱾ ᱦᱮᱸ ᱵᱚᱱᱫᱷᱩ, ᱡᱚᱦᱟᱨ ᱜᱮ, ᱡᱚᱦᱟᱨ ᱡᱚᱦᱟᱨ᱾ ᱚᱠᱟᱨᱮᱱ ᱠᱟᱱᱟᱢ ᱟᱫᱚ ᱞᱟᱹᱭ ᱛᱟᱵᱚᱱ ᱢᱮ, ᱢᱟᱭ ᱥᱟᱱᱛᱟᱞᱤ ᱢᱤᱰᱤᱭᱟ᱾ ᱟᱨ ᱵᱟᱵᱩᱨᱟᱢ ᱵᱟᱥᱠᱮ, ᱱᱩᱭ ᱟᱢ ᱦᱚᱸ ᱚᱠᱟᱨᱮᱱ ᱠᱟᱱᱟᱢ? ᱱᱟᱥᱮ ᱤᱧ ᱦᱚᱸ ᱵᱟᱹᱧ ᱩᱨᱩᱢᱮᱫ ᱢᱮᱭᱟ, ᱟᱫᱚ ᱱᱟᱥᱮᱭᱟᱜ ᱞᱟᱹᱭ ᱛᱟᱞᱟᱝ ᱢᱮ, ᱟᱢ ᱦᱚᱸ ᱚᱠᱟᱨᱮᱱ ᱠᱟᱱᱟᱢ? ᱢᱟᱭ ᱥᱟᱱᱛᱟᱞᱤ ᱢᱤᱰᱤᱭᱟ ᱢᱮᱱᱫᱟ ᱢᱟᱞᱫᱟ ᱡᱤᱞᱟᱹ ᱨᱮᱱ᱾ ᱟᱪᱪᱷᱟ, ᱟᱪᱪᱷᱟ, ᱢᱟᱞᱫᱟ ᱡᱤᱞᱟᱹ ᱨᱮᱱ᱾ ᱳᱠᱮ᱾ ᱳᱠᱮ᱾ ᱚ, ᱵᱷᱟᱜᱮ ᱪᱚ ᱥᱟᱵᱥᱠᱨᱟᱭᱤᱵ ᱠᱚ ᱢᱮᱱᱟᱜ ᱠᱚᱛᱟᱢᱟ ᱟᱢ ᱨᱮᱱ ᱦᱚᱸ, 23,000 ᱯᱞᱟᱥ ᱤᱧ ᱧᱮᱞᱮᱫ ᱠᱚ᱾ ᱟᱫᱚ ᱪᱮᱫ ᱵᱤᱥᱚᱭ ᱛᱮ ᱵᱷᱤᱰᱤᱭᱳ ᱠᱚᱢ ᱛᱮᱭᱟᱨᱮᱫ ᱠᱟᱱᱟ? ᱤᱧ ᱫᱚ ᱠᱟᱹᱱᱟᱹᱧ ᱩᱛᱛᱚᱨ ᱫᱤᱱᱟᱡᱽᱯᱩᱨ ᱡᱮᱞᱟ, ᱩᱛᱛᱚᱨ ᱫᱤᱱᱟᱡᱽᱯᱩᱨ ᱡᱮᱞᱟ ᱨᱮᱭᱟᱜ ᱨᱟᱭᱜᱚᱸᱡᱽ ᱵᱞᱚᱠ ᱨᱮᱱ ᱠᱟᱹᱱᱟᱹᱧ ᱤᱧ ᱫᱚ᱾ ᱟᱹᱰᱤ ᱥᱩᱨ ᱨᱮᱱ ᱜᱮ, ᱢᱟᱱᱮ ᱨᱟᱭᱜᱚᱸᱡᱽ ᱨᱮᱜᱮ, ᱨᱟᱭᱜᱚᱸᱡᱽ ᱨᱤᱱᱤᱡ ᱠᱟᱱ ᱜᱤᱭᱟᱹᱧ᱾ ᱟᱫᱚ ᱟᱢ ᱫᱚ ᱢᱟᱞᱫᱟ ᱡᱮᱞᱟ ᱚᱠᱟ ᱡᱟᱭᱜᱟ ᱨᱮᱱ ᱠᱟᱱᱟᱢ? ᱚᱠᱟᱴᱟᱜ ᱵᱞᱚᱠ, ᱚᱠᱟᱴᱟᱜ ᱟᱹᱛᱩ ᱨᱮᱱ ᱠᱟᱱᱟᱢ? ᱦᱚᱞᱟ ᱡᱟᱦᱟᱸ ᱫᱷᱤᱱᱟᱹᱱ ᱥᱮᱫ ᱵᱷᱤᱰᱤᱭᱳᱧ ᱟᱯᱞᱳᱰ ᱟᱠᱟᱫᱼᱟ, ᱧᱤᱫᱟᱹ ᱠᱟᱹᱴᱤᱡ ᱯᱮ ᱧᱮᱞ ᱟᱠᱟᱫᱼᱟ ᱡᱟᱦᱟᱸᱭ ᱠᱚ ᱯᱟᱥᱮᱡ, ᱛᱚ ᱚᱱᱟ ᱵᱷᱤᱰᱤᱭᱳ ᱨᱮ ᱱᱚᱣᱟ ᱤᱧ ᱢᱮᱱ ᱠᱟᱜ ᱛᱟᱵᱚᱱᱟᱹᱧ᱾ ᱟᱨ ᱚᱱᱟ ᱢᱮᱱ ᱠᱟᱛᱮ ᱦᱟᱸᱜ ᱟᱹᱰᱤ ᱜᱟᱱ ᱦᱚᱲ ᱱᱚᱝᱠᱟ ᱠᱚ ᱢᱤᱛᱟᱹᱧ ᱠᱟᱱᱟ ᱡᱮ, "ᱯᱟᱜᱽᱞᱤ ᱠᱩᱲᱤ, ᱟᱢ ᱜᱮ ᱵᱟᱯᱞᱟᱭ ᱢᱮ᱾" ᱛᱚ ᱤᱧᱨᱮᱱ ᱵᱟᱹᱦᱩ ᱢᱮᱱᱟᱭᱟ ᱚᱲᱟᱜ ᱨᱮ, ᱴᱷᱤᱠ ᱜᱮᱭᱟ? ᱛᱚ ᱪᱤᱠᱟᱹᱛᱤᱧ ᱵᱟᱯᱞᱟᱭᱟ? ᱟᱨ ᱚᱱᱠᱟᱱ ᱠᱩᱲᱤ ᱫᱚ ᱤᱧ ᱫᱚ ᱵᱟᱹᱧ ᱫᱚᱦᱚ ᱠᱚᱣᱟ᱾ ᱟᱸᱡᱚᱢ ᱠᱟᱜ ᱯᱮ ᱢᱚᱡᱽ ᱛᱮ, ᱡᱮ ᱚᱱᱠᱟᱱ ᱠᱩᱲᱤ ᱫᱚ ᱤᱧ ᱫᱚ ᱵᱟᱹᱧ ᱫᱚᱦᱚ ᱠᱚᱣᱟ᱾ ᱩᱱᱤᱭᱟᱜ ᱠᱮᱨᱮᱠᱴᱟᱨ, ᱩᱱᱤᱭᱟᱜ ᱵᱮᱵᱚᱦᱟᱨ, ᱩᱱᱤᱭᱟᱜ ᱠᱟᱛᱷᱟ ᱵᱟᱛᱨᱟ ᱠᱚ ᱡᱟᱦᱟᱸ ᱱᱟᱦᱟᱜ ᱩᱱᱤ ᱨᱚᱲᱮᱫ ᱠᱟᱱᱟᱭ, ᱮᱠᱫᱚᱢ ᱢᱟᱱᱮ ᱵᱮᱯᱷᱟᱞᱛᱩᱣᱟᱱ ᱠᱟᱛᱷᱟ ᱠᱚ ᱠᱟᱱᱟ᱾ ᱦᱚᱞᱟ ᱵᱷᱤᱰᱤᱭᱳ ᱨᱮ ᱟᱨᱦᱚᱸ ᱱᱚᱝᱠᱟ ᱮᱢ ᱠᱟᱜᱼᱟᱭ ᱢᱤᱫᱴᱮᱱ ᱥᱚᱨᱴ ᱵᱷᱤᱰᱤᱭᱳ ᱨᱮ, ᱡᱮ ᱢᱩᱥᱞᱟᱹ ᱠᱚᱲᱟ ᱵᱚᱭᱯᱷᱨᱮᱱᱰ᱾ 10-ᱮᱨ ᱠᱮᱢᱯᱟ᱾ এটা নাকি? হ্যাঁ, হ্যাঁ। ক্যাম্পা না এটা, অন্য কোম্পানি। ক্যাম্পা না। ᱟᱫᱚ ᱟᱫᱚ ᱚᱱᱟ ᱠᱚ ᱠᱚᱢᱮᱱᱴ ᱠᱟᱜ ᱟᱨᱠᱤ, ᱛᱚ ᱠᱚᱢᱮᱱᱴ ᱨᱮᱱᱟᱜ ᱵᱟᱨᱮ ᱛᱮᱜᱮ ᱱᱟᱦᱟᱜ ᱤᱧ ᱞᱟᱹᱭᱮᱫ ᱛᱟᱦᱮᱱᱟ, ᱦᱟᱝ? ᱪᱮᱫ ᱱᱟᱦᱟᱜ? ᱯᱟᱜᱽᱞᱤ ᱠᱩᱲᱤ ᱵᱟᱨᱮᱛᱮ, ᱳᱠᱮ᱾ ᱯᱟᱜᱽᱞᱤ ᱠᱩᱲᱤ ᱦᱚᱞᱟ ᱱᱟᱦᱟᱜ ᱢᱤᱫᱴᱮᱱ ᱥᱚᱨᱴ ᱵᱷᱤᱰᱤᱭᱳ ᱟᱯᱞᱳᱰ ᱠᱟᱜᱼᱟᱭ, ᱡᱟᱦᱟᱸ ᱨᱮᱫᱚ ᱢᱮᱱ ᱠᱟᱜᱼᱟᱭ ᱡᱮ ᱱᱩᱭ ᱫᱚ ᱤᱧ ᱨᱮᱱ ᱢᱩᱥᱞᱟᱹ ᱵᱚᱭᱯᱷᱨᱮᱱᱰ ᱠᱟᱱᱟᱭ᱾ ᱛᱚ ᱚᱱᱟ ᱫᱚ ᱩᱱᱤ ᱨᱮᱱ ᱢᱤᱫᱴᱮᱱ ᱯᱷᱨᱮᱱᱰ ᱠᱟᱱᱟᱭ, ᱴᱷᱤᱠ ᱜᱮᱭᱟ᱾ ᱟᱹᱠᱤᱱ ᱠᱤᱱ ᱞᱟᱭᱤᱵᱷ, ᱤᱧ ᱢᱮᱱᱮᱫ ᱠᱟᱱ, ᱟᱹᱠᱤᱱ ᱠᱤᱱ ᱯᱷᱳᱴᱳ ᱞᱮᱱᱟ ᱚᱠᱟ ᱨᱮ ᱪᱚᱝ᱾ ᱱᱩᱭ ᱫᱚ ᱡᱟᱥᱴ ᱫᱮᱠᱷᱟᱣᱟ ᱠᱟᱱ ᱛᱟᱭᱟ, ᱟᱭᱟᱜ ᱵᱷᱤᱰᱤᱭᱳ ᱠᱚᱨᱮ ᱡᱟᱦᱟᱸ ᱱᱟᱦᱟᱜ ᱢᱮᱱᱮᱫ ᱠᱟᱱᱟᱭ ᱥᱮ, ᱱᱚᱣᱟ ᱫᱚ ᱡᱟᱥᱴ ᱫᱮᱠᱷᱟᱣᱟ ᱠᱟᱱ ᱛᱟᱭᱟ᱾ ᱚᱱᱠᱟᱱ ᱫᱚ ᱪᱮᱫ ᱦᱚᱸ ᱵᱟᱝ ᱡᱮ ᱵᱚᱞᱮ ᱟᱡ ᱥᱟᱹᱨᱤᱜᱮ ᱢᱩᱥᱞᱟᱹ ᱥᱟᱞᱟᱜ ᱮ ᱨᱚᱲ ᱫᱟᱭ ᱥᱮ ᱪᱮᱫ, ᱱᱤᱝᱠᱟ ᱵᱟᱝ ᱠᱟᱱ ᱛᱟᱭᱟ᱾ ᱱᱚᱣᱟ ᱫᱚ ᱡᱟᱥᱴ ᱢᱤᱫᱴᱮᱱ ᱫᱮᱠᱷᱟᱣᱟ ᱠᱟᱱ ᱛᱟᱭᱟ, ᱟᱹᱰᱤ ᱩᱥᱟᱹᱨᱟ ᱡᱟᱛᱮ ᱵᱷᱟᱭᱨᱟᱞ ᱫᱟᱲᱮᱜ, ᱟᱹᱰᱤ ᱩᱥᱟᱹᱨᱟ ᱡᱟᱛᱮ ᱯᱷᱮᱢᱟᱥ ᱫᱟᱲᱮᱜ, ᱚᱱᱟ ᱨᱮᱱᱟᱜ ᱢᱤᱫᱴᱮᱱ ᱫᱷᱟᱱᱫᱟᱵᱟᱡᱽ ᱡᱤᱱᱤᱥ ᱠᱟᱱ ᱛᱟᱭᱟ ᱥᱮ ᱠᱟᱹᱢᱤ ᱠᱟᱱ ᱛᱟᱭᱟ ᱱᱚᱣᱟ ᱠᱚᱫᱚ᱾ ᱵᱟᱝᱠᱷᱟᱱ ᱫᱚ ᱢᱚᱱ ᱢᱚᱱᱮᱛᱮ ᱩᱱᱤ ᱠᱩᱲᱤ ᱫᱚ ᱢᱚᱡᱽ ᱜᱮᱭᱟᱭ, ᱵᱷᱟᱜᱮ ᱜᱮᱭᱟᱭ, ᱠᱤᱱᱛᱩ ᱤᱭᱩᱴᱩᱵᱽ ᱨᱮ ᱩᱥᱟᱹᱨᱟ ᱵᱷᱟᱭᱨᱟᱞ ᱠᱷᱟᱹᱛᱤᱨ ᱛᱮ ᱱᱚᱣᱟ ᱠᱚ ᱡᱟ ᱠᱚᱭ ᱨᱚᱲᱮᱫ ᱠᱟᱱ, ᱡᱟ ᱠᱚ ᱵᱷᱤᱰᱤᱭᱳ ᱠᱚᱭ ᱛᱮᱭᱟᱨᱮᱫ ᱠᱟᱱ, ᱢᱤᱫ ᱠᱟᱨᱚᱱ ᱫᱚ ᱱᱚᱣᱟ ᱠᱟᱱ ᱜᱮᱭᱟ, ᱢᱩᱞ ᱠᱟᱨᱚᱱ ᱫᱚ ᱱᱚᱣᱟ ᱠᱟᱱ ᱜᱮᱭᱟ᱾ ᱵᱷᱟᱭᱨᱟᱞᱚᱜ ᱠᱷᱟᱹᱛᱤᱨ ᱛᱮᱜᱮ ᱟᱡ ᱫᱚ ᱱᱚᱣᱟ ᱠᱚ ᱱᱟᱦᱟᱜ ᱨᱚᱲᱮᱫ ᱠᱟᱱᱟᱭ᱾ ᱪᱮᱫᱟᱜ ᱥᱮ ᱢᱤᱫ ᱛᱤᱨᱞᱟᱹ ᱦᱚᱯᱚᱱ ᱠᱟᱱᱟᱭ ᱛᱚ, ᱵᱟᱨᱦᱮ ᱫᱤᱥᱚᱢ ᱨᱮ ᱛᱟᱦᱮᱱ ᱠᱟᱱᱟᱭ, ᱤᱱᱟᱹᱜ ᱵᱚᱪᱷᱚᱨ ᱠᱷᱚᱱᱟᱜ ᱮ ᱠᱟᱹᱢᱤ ᱟᱹᱜᱩᱭᱮᱫᱟᱭ᱾ ᱩᱱᱤ ᱟᱛᱳ ᱴᱚᱞᱟ ᱨᱮ ᱮᱥᱴᱟᱵᱞᱤᱥ ᱞᱟᱹᱜᱤᱫ, ᱟᱛᱳ ᱴᱚᱞᱟ ᱨᱮ ᱛᱟᱦᱮᱸ ᱠᱟᱛᱮ ᱤᱱᱠᱟᱢ ᱞᱟᱹᱜᱤᱫ, ᱨᱩᱡᱤ ᱨᱩᱴᱤ ᱡᱟᱛᱮ ᱦᱩᱭᱩᱜ ᱛᱟᱭ, ᱚᱱᱟ ᱠᱷᱟᱹᱛᱤᱨ ᱛᱮᱜᱮ ᱩᱱᱤ ᱫᱚ ᱱᱚᱣᱟ ᱱᱚᱝᱠᱟᱱ ᱠᱚ ᱴᱚᱯᱤᱠ ᱠᱚ ᱱᱟᱦᱟᱜ ᱨᱚᱲᱮᱫ ᱠᱟᱱᱟᱭ ᱥᱮ ᱵᱷᱤᱰᱤᱭᱳ ᱨᱮ ᱢᱮᱱᱮᱫ ᱠᱟᱱᱟᱭ᱾ ᱵᱟᱹᱠᱤ ᱵᱟᱫ ᱴᱟᱨᱜᱮᱴ ᱫᱚ ᱱᱚᱣᱟ ᱛᱟᱭ ᱡᱮ ᱟᱹᱛᱩ ᱫᱤᱥᱚᱢ ᱨᱮ ᱛᱟᱦᱮᱸ ᱠᱟᱛᱮ ᱨᱩᱡᱤ ᱨᱩᱴᱤᱭᱟᱭ, ᱤᱱᱠᱟᱢᱟᱭ ᱱᱚᱰᱮ ᱠᱷᱚᱱ ᱜᱮ, ᱡᱟᱦᱟᱸ ᱫᱚ ᱵᱷᱤᱰᱤᱭᱳ ᱛᱟᱞᱟᱛᱮ᱾ ᱟᱨ ᱵᱷᱤᱰᱤᱭᱳ ᱠᱷᱚᱱᱟᱜ ᱤᱱᱠᱟᱢ ᱫᱚ ᱡᱚᱛᱚ ᱦᱚᱲ ᱜᱮᱠᱚ ᱢᱚᱱᱮᱭᱮᱫ ᱠᱟᱱᱟ ᱥᱮᱠᱚ ᱢᱮᱱᱮᱫ ᱠᱟᱱᱟ᱾ ᱛᱚ ᱚᱱᱟ ᱠᱷᱟᱹᱛᱤᱨ ᱛᱮ ᱩᱱᱤ ᱦᱚᱸ ᱱᱚᱣᱟ ᱜᱮᱭ ᱢᱚᱱᱮᱭᱮᱫ ᱠᱟᱱᱟ, ᱴᱷᱤᱠ ᱜᱮᱭᱟ᱾ ᱚᱱᱟ ᱠᱷᱟᱹᱛᱤᱨ ᱛᱮ ᱩᱱᱤ ᱦᱚᱸ ᱱᱚᱣᱟ ᱜᱮᱭ ᱢᱚᱱᱮᱭᱮᱫ ᱠᱟᱱᱟᱭ ᱡᱮ ᱟᱹᱛᱩ ᱫᱤᱥᱚᱢ ᱨᱮ ᱛᱟᱦᱮᱸ ᱠᱟᱛᱮ ᱤᱧ ᱤᱱᱠᱟᱢᱟᱹᱧ᱾ ᱟᱨ ᱚᱱᱟ ᱠᱷᱟᱹᱛᱤᱨ ᱛᱮᱜᱮ ᱩᱱᱤ ᱵᱟᱨᱦᱮ ᱫᱤᱥᱚᱢ ᱨᱮ ᱪᱟᱞᱟᱣ ᱠᱟᱛᱮ ᱱᱚᱜᱼᱚᱭ ᱱᱚᱝᱠᱟᱱ ᱵᱷᱤᱰᱤᱭᱳ ᱠᱚᱭ ᱵᱮᱱᱟᱣᱮᱫ ᱠᱟᱱᱟ᱾ ᱟᱨ ᱚᱠᱚᱭᱴᱟᱜ ᱛᱟᱦᱮᱱ ᱥᱟᱱᱟᱭᱮᱭᱟ ᱵᱟᱨᱦᱮ ᱫᱤᱥᱚᱢ ᱨᱮ 2-3 ᱵᱚᱪᱷᱚᱨ ᱠᱷᱚᱱᱟᱜ ᱠᱚᱱᱴᱤᱱᱤᱭᱩᱟᱥᱞᱤ ᱛᱟᱦᱮᱱ, ᱢᱤᱫᱴᱮᱱ ᱠᱩᱲᱤ ᱦᱚᱯᱚᱱ ᱛᱤᱨᱞᱟᱹ ᱦᱚᱯᱚᱱ ᱦᱩᱭ ᱠᱟᱛᱮ? ᱚᱠᱚᱭ ᱦᱚᱸ ᱵᱟᱝ ᱥᱮ᱾ ᱚᱱᱟ ᱠᱷᱟᱹᱛᱤᱨ ᱛᱮ ᱢᱮᱱ ᱴᱟᱨᱜᱮᱴ ᱫᱚ ᱟᱸᱡᱚᱢ ᱠᱟᱜ ᱯᱮ, ᱩᱱᱤᱭᱟᱜ ᱫᱚ ᱱᱚᱣᱟ ᱠᱟᱱᱟ, ᱵᱷᱟᱭᱨᱟᱞᱚᱜ ᱟᱭ ᱟᱨ ᱟᱵᱚ ᱱᱚᱰᱮ ᱟᱹᱛᱩ ᱴᱚᱞᱟ ᱨᱮ ᱛᱟᱦᱮᱸ ᱠᱟᱛᱮ ᱜᱮ ᱵᱷᱤᱰᱤᱭᱳ ᱠᱚᱭ ᱛᱮᱭᱟᱨ ᱵᱟᱲᱟᱭᱟ ᱟᱨ ᱚᱸᱰᱮ ᱠᱷᱚᱱᱟᱜ ᱡᱟᱜᱮ ᱟᱪᱪᱷᱟ ᱠᱷᱟᱥᱟ ᱤᱱᱠᱟᱢ ᱫᱟᱲᱮᱭᱟᱜ, ᱱᱚᱣᱟ ᱜᱮ ᱩᱱᱤᱭᱟᱜ ᱫᱚ ᱴᱟᱨᱜᱮᱴ ᱛᱟᱭ᱾ ᱟᱫᱚ ᱩᱱᱤᱭᱟᱜ ᱢᱮᱱ ᱥᱮ ᱤᱧ ᱵᱟᱲᱟᱭᱟ ᱡᱮᱴᱩᱠᱩ, ᱩᱱᱤᱭᱟᱜ ᱢᱮᱱ ᱫᱚ ᱱᱚᱣᱟ ᱜᱮ ᱡᱮ ᱱᱤᱝᱠᱟ ᱠᱟᱛᱮ ᱵᱷᱟᱭᱨᱟᱞ ᱠᱟᱛᱮ ᱛᱟᱭᱚᱢ ᱫᱤᱱ ᱫᱚ ᱱᱟᱦᱟᱜ ᱢᱚᱡᱽ ᱵᱷᱤᱰᱤᱭᱳᱭ ᱵᱮᱱᱟᱣᱟ, ᱦᱮᱸ, ᱢᱳᱴᱤᱵᱷᱮᱥᱚᱱ ᱴᱟᱭᱤᱯ ᱵᱷᱤᱰᱤᱭᱳᱭ ᱵᱮᱱᱟᱣᱟ᱾ ᱠᱤᱱᱛᱩ ᱱᱤᱛᱚᱝ ᱫᱚ ᱱᱚᱣᱟ ᱚᱠᱛᱚ ᱨᱮ ᱟᱡ ᱵᱷᱟᱭᱨᱟᱞ ᱟᱠᱟᱱᱟᱭ ᱵᱟᱹᱲᱤᱡ ᱢᱮᱱ ᱠᱟᱛᱮ, ᱟᱨ ᱦᱚᱲ ᱵᱟᱹᱲᱤᱡ ᱢᱮᱱᱟᱜ ᱜᱮ ᱵᱷᱤᱰᱤᱭᱳ ᱠᱚ ᱠᱩᱥᱤᱭᱟᱛᱟᱭ ᱠᱟᱱᱟ᱾ ᱩᱱᱤ ᱢᱚᱡᱽ ᱵᱷᱤᱰᱤᱭᱳ ᱟᱹᱰᱤ ᱜᱟᱱ ᱟᱹᱜᱩ ᱨᱮᱱᱟᱜ ᱪᱮᱥᱴᱟᱣ ᱠᱟᱜᱼᱟᱭ, ᱡᱟᱦᱟᱸ ᱨᱮᱫᱚᱭ ᱨᱚᱲ ᱠᱟᱜᱼᱟᱭ ᱢᱚᱡᱽ ᱢᱚᱡᱽ ᱠᱟᱛᱷᱟ, ᱠᱤᱱᱛᱩ ᱚᱱᱟ ᱠᱚ ᱵᱷᱤᱰᱤᱭᱳ ᱨᱮ ᱵᱷᱤᱭᱩᱡᱽ ᱵᱟᱝ ᱦᱩᱭ ᱠᱟᱱᱟ, ᱦᱚᱲ ᱵᱟᱠᱚ ᱠᱩᱥᱤᱭᱟᱜ ᱠᱟᱱᱟ᱾ ᱟᱭᱟᱜ ᱢᱚᱪᱟ ᱨᱮ ᱮᱜᱮᱨ ᱟᱸᱡᱚᱢ ᱜᱮ ᱦᱚᱲ ᱠᱚ ᱠᱩᱥᱤᱭᱟᱜ ᱠᱟᱱᱟ᱾ ᱟᱭᱟᱜ ᱢᱚᱪᱟ ᱨᱮ ᱢᱟᱱᱮ ᱚᱠᱟᱴᱟᱜ ᱡᱤᱱᱤᱥ ᱵᱟᱝ ᱢᱮᱢᱮᱱᱟ ᱚᱱᱟᱭ ᱢᱮᱱᱮᱫ ᱠᱟᱱᱟ, ᱚᱱᱟᱜᱮ ᱦᱚᱲ ᱠᱚ ᱠᱩᱥᱤᱭᱟᱜ ᱠᱟᱱᱟ, ᱛᱮ ᱩᱱᱤ ᱚᱱᱠᱟᱱ ᱵᱷᱤᱰᱤᱭᱳ ᱵᱮᱱᱟᱣ ᱛᱮ ᱵᱟᱫᱽᱫᱷᱚᱜ ᱠᱟᱱᱟ᱾ ᱛᱚ ᱡᱟᱦᱟᱸᱭ ᱯᱷᱮᱥᱵᱩᱠ ᱨᱮ ᱥᱮ ᱥᱳᱥᱟᱞ ᱢᱤᱰᱤᱭᱟ ᱨᱮᱯᱮ ᱠᱟᱹᱢᱤᱭᱮᱫ ᱠᱟᱱ ᱛᱟᱵᱚᱱᱟ, ᱛᱚ ᱵᱩᱡᱽ ᱫᱟᱲᱮᱭᱟᱜᱼᱟ ᱡᱮ ᱱᱚᱣᱟ ᱢᱤᱫᱴᱮᱱ ᱛᱤᱱᱟᱹᱜ ᱠᱷᱟᱛᱟᱨᱱᱟᱠ ᱢᱤᱫ ᱡᱤᱱᱤᱥ ᱠᱟᱱᱟ᱾ ᱥᱟᱹᱨᱤᱜᱮ ᱢᱤᱫ ᱟᱹᱰᱤ ᱢᱟᱨᱟᱝ ᱠᱷᱟᱛᱟᱨᱱᱟᱠ ᱡᱤᱱᱤᱥ ᱠᱟᱱᱟ ᱱᱚᱣᱟ᱾ ᱢᱤᱫᱴᱮᱡ ᱡᱤᱱᱤᱥ ᱤᱫᱤ ᱠᱟᱛᱮ ᱴᱨᱮᱱᱰ ᱛᱟᱦᱮᱱ, ᱢᱤᱫᱴᱮᱡ ᱡᱤᱱᱤᱥ ᱤᱫᱤ ᱠᱟᱛᱮ ᱟᱡᱨᱮᱱ ᱯᱷᱚᱞᱳᱣᱟᱨ ᱵᱮᱥ ᱵᱮᱱᱟᱣ ᱠᱚ, ᱟᱨ ᱩᱱᱤ ᱨᱮᱱ ᱯᱷᱚᱞᱳᱣᱟᱨ ᱡᱟᱦᱟᱸᱭ ᱠᱚᱠᱚ ᱵᱮᱱᱟᱣ ᱟᱠᱟᱱᱟ, ᱩᱱᱠᱩ ᱦᱚᱸ ᱱᱤᱛ ᱱᱚᱝᱠᱟᱱ ᱜᱮ ᱵᱷᱤᱰᱤᱭᱳ ᱠᱚ ᱠᱷᱚᱡᱚᱜ ᱠᱟᱱᱟ, ᱵᱟᱫᱽᱫᱷᱚ ᱠᱟᱛᱮ ᱵᱷᱤᱰᱤᱭᱳ ᱵᱮᱱᱟᱣ ᱛᱮ ᱵᱟᱫᱽᱫᱷᱚᱜ ᱠᱟᱱᱟ ᱟᱨᱠᱤ᱾ ᱟᱨ YT Murmu Vlog said hi. ᱟᱨ YT Murmu Vlog, hello, ᱦᱟᱭ᱾ ᱤᱧ ᱠᱤᱱᱛᱩ ᱟᱹᱰᱤ ᱜᱮ ᱦᱚᱲᱤᱧ ᱧᱮᱞᱮᱫ ᱵᱚᱱᱟ ᱡᱮ ᱤᱧᱟᱹᱜ ᱱᱚᱣᱟ ᱤᱭᱟᱹ ᱨᱮ, ᱞᱟᱭᱤᱵᱷ ᱨᱮᱯᱮ ᱡᱚᱲᱟᱣ ᱠᱟᱱᱟ, ᱛᱚ ᱠᱩᱠᱞᱤ ᱜᱮ ᱠᱤᱱᱛᱩ ᱵᱟᱯᱮ ᱫᱚᱦᱚᱭᱮᱫ ᱛᱟᱵᱚᱱᱟ᱾ ᱦᱮᱸ, ᱟᱹᱰᱤ ᱜᱮ ᱦᱚᱲ ᱠᱚᱢᱮᱱᱴ ᱛᱟᱞᱟᱛᱮ ᱱᱚᱝᱠᱟ ᱦᱤᱡᱩᱜ ᱠᱟᱱᱟ ᱥᱮ ᱡᱮ ᱟᱢ ᱫᱚ ᱚᱠᱟᱨᱮᱱ ᱠᱟᱱᱟᱢ, ᱪᱮᱫ ᱮᱢ ᱪᱮᱠᱟ ᱵᱟᱲᱟᱭᱟ, ᱦᱮᱸ, ᱥᱮ ᱚᱠᱟ ᱴᱷᱮᱱᱤᱡ ᱠᱟᱱᱟᱢ, ᱵᱤᱵᱷᱤᱱᱱᱚ ᱨᱚᱠᱚᱢᱟᱜ ᱠᱟᱛᱷᱟ ᱠᱚ, ᱵᱷᱤᱰᱤᱭᱳ ᱠᱚ ᱪᱮᱫ ᱛᱮᱢ ᱵᱮᱱᱟᱣᱮᱫ ᱠᱟᱱᱟ᱾ ᱠᱤᱱᱛᱩ ᱚᱱᱟ ᱠᱚᱫᱚ ᱵᱷᱤᱰᱤᱭᱳ ᱛᱟᱞᱟ ᱛᱮᱯᱮ ᱢᱮᱱᱮᱫ ᱠᱟᱱᱟ ᱛᱚ, ᱟᱨ ᱚᱸᱰᱮ ᱤᱧ ᱫᱚ ᱱᱟᱦᱟᱜ ᱵᱟᱹᱧ ᱫᱟᱲᱮᱭᱟᱜ ᱠᱟᱱᱟ ᱟᱨᱠᱤ ᱚᱸᱰᱮ ᱫᱚ ᱨᱤᱯᱞᱟᱭ ᱮᱢ᱾ ᱟᱨ ᱚᱱᱟ ᱛᱮᱜᱮ ᱞᱟᱭᱤᱵᱷ ᱨᱮ ᱦᱤᱡᱩᱜ ᱫᱚ᱾ ᱟᱨ ᱛᱮᱦᱮᱧ ᱫᱚ ᱮᱱᱠᱟ ᱨᱮᱦᱚᱸ ᱥᱟᱱᱰᱮ ᱠᱟᱱᱟ, ᱟᱨᱤᱧ ᱢᱮᱱ ᱠᱮᱫ ᱞᱮᱠᱟ ᱥᱟᱱᱰᱮ ᱨᱮᱫᱚ ᱤᱧ ᱦᱚᱸ ᱯᱷᱨᱤ ᱜᱤᱧ ᱛᱟᱦᱮᱱᱟ, ᱟᱨ ᱱᱚᱣᱟ ᱫᱚᱠᱟᱱ ᱨᱮᱜᱤᱧ ᱛᱟᱦᱮᱱᱟ ᱢᱤᱫ ᱜᱷᱟᱹᱲᱤ, 3-4 ᱜᱷᱚᱱᱴᱟ ᱴᱟᱭᱤᱢ ᱯᱟᱥᱟᱹᱧ ᱟᱨᱠᱤ ᱱᱚᱸᱰᱮ ᱜᱮ᱾ ᱠᱮᱱᱟ ᱵᱮᱪᱟ ᱦᱚᱸᱧ ᱠᱚᱨᱟᱣᱟ, ᱴᱟᱭᱤᱢ ᱯᱟᱥ ᱦᱚᱸᱧ ᱴᱟᱭᱤᱢ ᱯᱟᱥᱟ᱾ ᱛᱚ ᱢᱮᱱᱟᱹᱧ ᱚᱱᱟᱜᱮ ᱡᱮ ᱠᱚᱢᱮᱱᱴ ᱛᱟᱵᱚᱱ ᱯᱮ, ᱠᱚᱢᱮᱱᱴ ᱛᱟᱵᱚᱱ ᱯᱮ᱾ ᱞᱟᱭᱤᱵᱷ ᱨᱮ ᱟᱹᱰᱤ ᱜᱟᱱ ᱦᱚᱲ ᱯᱮ ᱡᱚᱲᱟᱣ ᱠᱟᱱᱟ, ᱴᱷᱤᱠ ᱜᱮ, ᱠᱚᱢᱮᱱᱴ ᱛᱟᱵᱚᱱ ᱯᱮ᱾ ᱦᱮᱸ, ᱵᱟᱝ ᱠᱚᱢᱮᱱᱴ ᱞᱮᱠᱷᱟᱡ ᱦᱚᱸ ᱜᱟᱞᱢᱟᱨᱟᱣ ᱟᱨ ᱠᱚᱱᱴᱤᱱᱤᱭᱩ ᱢᱟᱱᱮ ᱞᱟᱦᱟ ᱥᱮᱫ ᱵᱟᱝ ᱪᱟᱞᱟᱜ ᱠᱟᱱᱟ᱾ ᱠᱚᱢᱮᱱᱴ ᱛᱟᱵᱚᱱ ᱯᱮ ᱵᱚᱭᱦᱟ ᱠᱚ, ᱠᱚᱢᱮᱱᱴ ᱛᱟᱵᱚᱱ ᱯᱮ᱾ ᱡᱚᱦᱟᱨ, ᱡᱚᱦᱟᱨ᱾ ᱟᱪᱪᱷᱟ, ᱨᱟᱭᱜᱚᱸᱡᱽ ᱠᱷᱚᱱᱟᱜ ᱤᱧᱟᱹᱜ ᱵᱷᱤᱰᱤᱭᱳ ᱠᱚ ᱚᱠᱚᱭ ᱯᱮ ᱧᱮᱞᱮᱫ ᱠᱟᱱ ᱛᱟᱵᱚᱱᱟ, ᱢᱟᱥᱮ ᱠᱚᱢᱮᱱᱴ ᱛᱟᱵᱚᱱ ᱯᱮ᱾ ᱨᱟᱭᱜᱚᱸᱡᱽ ᱠᱷᱚᱱᱟᱜ, ᱨᱟᱭᱜᱚᱸᱡᱽ ᱠᱷᱚᱱᱟᱜ ᱵᱷᱤᱰᱤᱭᱳ, ᱩᱛᱛᱚᱨ ᱫᱤᱱᱟᱡᱽᱯᱩᱨ ᱡᱮᱞᱟ ᱠᱷᱚᱱᱟᱜ ᱵᱷᱤᱰᱤᱭᱳ ᱚᱠᱚᱭ ᱠᱚᱯᱮ ᱛᱮᱭᱟᱨᱮᱫ ᱠᱟᱱᱟ, ᱢᱟᱥᱮ ᱞᱟᱹᱭ ᱛᱟᱵᱚᱱ ᱯᱮᱥᱮ᱾ ᱢᱟᱥᱮ ᱱᱚᱣᱟ ᱨᱟᱭᱜᱚᱸᱡᱽ, ᱩᱛᱛᱚᱨ ᱫᱤᱱᱟᱡᱽᱯᱩᱨ ᱠᱷᱚᱱᱟᱜ ᱥᱮ ᱩᱛᱛᱚᱨ ᱫᱤᱱᱟᱡᱽᱯᱩᱨ ᱡᱮᱞᱟ ᱨᱮᱭᱟᱜ ᱨᱟᱭᱜᱚᱸᱡᱽ ᱠᱷᱚᱱᱟᱜ ᱚᱠᱚᱭ ᱠᱚ ᱵᱷᱤᱰᱤᱭᱳ ᱯᱮ ᱧᱮᱞᱮᱫ ᱠᱟᱱᱟ, ᱥᱮ ᱩᱛᱛᱚᱨ ᱫᱤᱱᱟᱡᱽᱯᱩᱨ ᱠᱷᱚᱱᱟᱜ ᱚᱠᱚᱭ ᱠᱚ ᱵᱷᱤᱰᱤᱭᱳ ᱯᱮ ᱧᱮᱞᱮᱫ ᱠᱟᱱᱟ, ᱱᱟᱥᱮᱭᱟᱜ ᱠᱚᱢᱮᱱᱴ ᱛᱟᱵᱚᱱ ᱯᱮᱥᱮ᱾ ᱱᱮᱴᱣᱟᱨᱠ ᱤᱥᱩ ᱱᱟᱦᱟᱜ ᱱᱟᱥᱮ ᱦᱩᱭᱩᱜ ᱠᱟᱱ ᱛᱟᱦᱮᱸᱫ ᱵᱷᱤᱰᱤᱭᱳ ᱠᱚᱨᱮ, ᱠᱚᱱᱴᱤᱱᱤᱭᱩᱣᱟᱥᱞᱤ ᱱᱟᱦᱟᱜ ᱵᱟᱝ ᱨᱚᱲᱚᱜ ᱠᱟᱱᱟ᱾ ᱟᱪᱪᱷᱟ, ᱛᱷᱟᱢᱵᱮᱞ ᱨᱮ ᱡᱟᱦᱟᱸ ᱯᱮ ᱧᱮᱞ ᱠᱟᱜ ᱛᱟᱵᱚᱱ, ᱛᱷᱟᱢᱵᱮᱞ ᱨᱮ ᱡᱟᱦᱟᱸ ᱯᱮ ᱧᱮᱞ ᱠᱟᱜ ᱛᱟᱵᱚᱱ ᱡᱮ 30ᱥᱮ ᱡᱩᱱ ᱦᱤᱞᱳᱜ ᱨᱮ ᱯᱨᱳᱜᱨᱟᱢ ᱦᱩᱭᱩᱜ ᱠᱟᱱᱟ᱾ 30ᱥᱮ ᱡᱩᱱ ᱦᱤᱞᱳᱜ ᱨᱮ ᱯᱨᱳᱜᱨᱟᱢ ᱦᱩᱭᱩᱜ ᱠᱟᱱᱟ, ᱚᱱᱟ ᱦᱚᱸ ᱡᱟᱛᱨᱟ, ᱱᱟᱭᱤᱴ ᱯᱨᱳᱜᱨᱟᱢ ᱫᱷᱟᱢᱟᱠᱟ᱾ ᱪᱮᱫ ᱦᱩᱭᱩᱜ ᱠᱟᱱᱟ? ᱱᱟᱭᱤᱴ ᱯᱨᱳᱜᱨᱟᱢ ᱫᱷᱟᱢᱟᱠᱟ᱾ ᱛᱟᱨ ᱢᱟᱱᱮ ᱱᱚᱣᱟ ᱫᱚ ᱚᱠᱟ ᱨᱮᱭᱟᱜ ᱠᱟᱱᱟ, ᱱᱚᱣᱟ ᱠᱩᱠᱞᱤ ᱥᱮ ᱱᱚᱣᱟ ᱦᱟᱸᱜ ᱵᱟᱰᱟᱭ ᱥᱟᱱᱟᱭᱮᱫ ᱵᱚᱱᱟ ᱫᱤᱥᱚᱢ ᱦᱚᱲ ᱠᱚ, ᱡᱮ ᱱᱚᱣᱟ ᱛᱷᱟᱢᱵᱮᱞ ᱨᱮ ᱮᱢ ᱟᱠᱟᱱ ᱱᱚᱣᱟ ᱵᱷᱤᱰᱤᱭᱳ ᱥᱮ ᱯᱷᱳᱴᱳ ᱚᱠᱟ ᱨᱮᱭᱟᱜ ᱠᱟᱱᱟ, ᱚᱠᱟᱨᱮ ᱱᱚᱣᱟ ᱯᱨᱳᱜᱨᱟᱢ ᱦᱩᱭᱩᱜ ᱠᱟᱱᱟ, ᱱᱟᱭᱤᱴ ᱯᱨᱳᱜᱨᱟᱢ, ᱵᱟᱰᱟᱭ ᱥᱟᱱᱟᱭᱮᱫ ᱯᱮᱭᱟ ᱥᱮ ᱵᱟᱝ? ᱟᱨ ᱦᱤᱨᱳ ᱞᱮᱠᱟᱛᱮ ᱦᱟᱸᱜ ᱫᱤᱱᱮᱥ ᱢᱮᱱᱟᱭᱟ ᱚᱸᱰᱮ ᱫᱚ, ᱟᱨ ᱢᱤᱫᱴᱮᱱ ᱦᱤᱨᱳ ᱞᱮᱠᱟᱛᱮ ᱢᱮᱱᱟᱭᱟ ᱠᱩᱱᱟᱞ᱾ ᱠᱩᱱᱟᱞ ᱟᱨ ᱫᱤᱱᱮᱥ ᱛᱟᱹᱠᱤᱱ ᱦᱤᱨᱳ ᱢᱮᱱᱟᱜ ᱠᱤᱱᱟ ᱚᱱᱟ ᱡᱟᱛᱨᱟ ᱨᱮᱱ ᱥᱮ ᱚᱱᱟ ᱱᱟᱭᱤᱴ ᱯᱨᱳᱜᱨᱟᱢ ᱨᱮᱱ᱾ ᱟᱨ ᱯᱨᱳᱜᱨᱟᱢ ᱫᱚ ᱦᱩᱭᱩᱜ ᱠᱟᱱᱟ ᱮᱠᱫᱚᱢ 30 ᱛᱟᱹᱨᱤᱠᱷ ᱦᱤᱞᱳᱜ ᱨᱮᱜᱮ, 30 ᱛᱟᱹᱨᱤᱠᱷ ᱧᱤᱫᱟᱹ ᱨᱮ ᱱᱚᱣᱟ ᱯᱨᱳᱜᱨᱟᱢ ᱦᱩᱭᱩᱜ ᱠᱟᱱᱟ᱾ ᱦᱩᱭᱩᱜ ᱠᱟᱱᱟ ᱚᱠᱟᱨᱮ, ᱵᱟᱲᱟᱭ ᱜᱮᱭᱟ ᱯᱮ ᱚᱠᱟᱨᱮ ᱦᱩᱭᱩᱜ ᱠᱟᱱᱟ? ᱡᱷᱟᱲᱠᱷᱚᱸᱰ ᱨᱮ, ᱡᱷᱟᱲᱠᱷᱚᱸᱰ ᱨᱮᱭᱟᱜ ᱫᱩᱢᱠᱟ ᱨᱮ, ᱡᱷᱟᱲᱠᱷᱚᱸᱰ ᱨᱮᱭᱟᱜ ᱫᱩᱢᱠᱟ ᱨᱮ ᱦᱩᱭᱩᱜ ᱠᱟᱱᱟ ᱱᱚᱣᱟ ᱯᱨᱳᱜᱨᱟᱢ, 30ᱥᱮ ᱡᱩᱱ ᱦᱩᱞ ᱢᱟᱦᱟ ᱯᱨᱳᱜᱨᱟᱢ᱾ ᱦᱩᱞ ᱢᱟᱦᱟ ᱨᱮ ᱦᱩᱞ ᱢᱟᱦᱟ ᱵᱟᱝ ᱢᱟᱱᱟᱣ ᱵᱟᱛᱟᱣ ᱠᱟᱛᱮ ᱚᱸᱰᱮ ᱫᱚ ᱱᱟᱭᱤᱴ ᱯᱨᱳᱜᱨᱟᱢ ᱦᱩᱭᱩᱜ ᱠᱟᱱᱟ, ᱱᱟᱭᱤᱴ ᱯᱨᱳᱜᱨᱟᱢ, ᱡᱟᱛᱨᱟ, ᱪᱷᱟᱹᱯᱨᱤ ᱜᱤᱨᱤᱭᱟᱠᱚ, ᱜᱚᱴᱟ ᱧᱤᱫᱟᱹ ᱠᱚ ᱧᱩ ᱡᱚᱢᱟ᱾ ᱚᱱᱮ ᱠᱚ ᱢᱮᱱᱮᱫ ᱠᱟᱱ ᱞᱮᱠᱟ ᱡᱮ ᱦᱩᱞ ᱢᱟᱦᱟ ᱫᱚ ᱦᱩᱞ ᱢᱟᱦᱟ ᱞᱮᱠᱟ ᱢᱟᱱᱟᱣ ᱦᱩᱭᱩᱜᱼᱟ, ᱵᱩᱞ ᱢᱟᱦᱟ ᱞᱮᱠᱟ ᱫᱚ ᱵᱟᱝ᱾ ᱟᱫᱚ ᱵᱩᱞ ᱢᱟᱦᱟ ᱯᱮ ᱢᱟᱱᱟᱣᱮᱫ ᱠᱟᱱᱟ᱾ ᱚᱡᱚᱭ ᱴᱩᱰᱩ ᱫᱟᱫᱟ, ᱟᱢᱤ ᱫᱮᱠᱷᱤ᱾ ᱫᱮᱠᱷᱤ, ᱤᱧᱟᱹᱜ ᱵᱷᱤᱰᱤᱭᱳ ᱠᱚᱢ ᱧᱮᱞ ᱵᱟᱲᱟᱭᱮᱫ ᱠᱟᱱᱟ, ᱛᱟᱦᱚᱞᱮ ᱟᱹᱰᱤ ᱵᱷᱟᱹᱜᱤ, ᱟᱹᱰᱤ ᱥᱟᱨᱦᱟᱣ, ᱟᱭᱢᱟ ᱟᱭᱢᱟ ᱥᱟᱨᱦᱟᱣ ᱵᱚᱭᱦᱟ᱾ ᱯᱷᱟᱥᱴ ᱠᱚᱢᱮᱱᱴ ᱠᱟᱜ ᱟᱢ ᱱᱚᱣᱟ ᱜᱮ ᱤᱧᱟᱹᱜ ᱵᱷᱤᱰᱤᱭᱳ ᱨᱮ, ᱤᱱᱟᱹ ᱞᱟᱦᱟ ᱨᱮᱫᱚ ᱵᱟᱢ ᱠᱚᱢᱮᱱᱴ ᱵᱟᱲᱟᱣ ᱠᱟᱜᱼᱟ᱾ ᱦᱮᱸ ᱵᱚᱭᱦᱟ, ᱧᱮᱞᱮᱫ ᱠᱟᱱ ᱜᱮᱭᱟᱢ, ᱠᱚᱢᱮᱱᱴ ᱤᱧ ᱯᱟᱲᱦᱟᱣ ᱠᱮᱫ ᱛᱟᱢ ᱜᱮᱭᱟ, ᱚᱡᱚᱭ ᱴᱩᱰᱩ ᱫᱟᱫᱟ, ᱟᱢᱤ ᱫᱮᱠᱷᱤ᱾ ᱦᱮᱸ, ᱟᱭᱢᱟ ᱥᱟᱨᱦᱟᱣ ᱤᱧᱟᱹᱜ ᱵᱷᱤᱰᱤᱭᱳ ᱠᱚ ᱧᱮᱞ ᱵᱟᱲᱟᱭ ᱞᱟᱹᱜᱤᱫ᱾ ᱟᱫᱚ ᱟᱹᱰᱤ ᱫᱤᱱ ᱧᱚᱜ ᱞᱟᱦᱟᱨᱮ ᱱᱤᱝᱠᱟ ᱜᱮ ᱱᱟᱦᱟᱜ ᱵᱷᱤᱰᱤᱭᱳ ᱨᱮ, ᱤᱧ ᱫᱚᱠᱟᱱ ᱨᱮ ᱛᱟᱦᱮᱸ ᱠᱟᱛᱮ ᱵᱷᱤᱰᱤᱭᱳ, ᱱᱚᱣᱟ ᱥᱟᱱᱰᱮ ᱦᱤᱞᱳᱜ ᱜᱮ ᱛᱟᱦᱮᱸ ᱠᱟᱛᱮ ᱵᱷᱤᱰᱤᱭᱳᱧ ᱛᱮᱭᱟᱨᱟ ᱥᱮ, ᱢᱟᱱᱮ 18 ᱦᱤᱞᱳᱜ ᱫᱤᱱ ᱨᱮ ᱤᱧ ᱱᱚᱰᱮ ᱫᱚᱠᱟᱱ ᱨᱤᱧ ᱛᱟᱦᱮᱱᱟ ᱟᱨ ᱵᱷᱤᱰᱤᱭᱳ ᱠᱚᱧ ᱛᱮᱭᱟᱨ ᱵᱟᱲᱟᱭ ᱜᱮᱭᱟ᱾ ᱛᱚ ᱚᱱᱟ ᱧᱮᱞᱛᱮ ᱟᱹᱰᱤᱜᱟᱱ ᱦᱚᱲ ᱱᱟᱦᱟᱜ ᱟᱹᱰᱤ ᱜᱮ ᱨᱚᱠᱚᱢ ᱠᱚ ᱠᱚᱢᱮᱱᱴ ᱞᱮᱫᱟ ᱱᱚᱣᱟ ᱫᱚᱠᱟᱱ ᱤᱫᱤ ᱠᱟᱛᱮ᱾ ᱵᱟᱡᱟᱨ ᱨᱮ᱾ ᱟᱫᱚ ᱤᱧ ᱱᱚᱣᱟ, ᱟᱪᱪᱷᱟ, ᱢᱮᱱᱮᱫ ᱛᱟᱵᱚᱱᱟᱹᱧ ᱦᱟᱸᱜ, ᱚᱠᱚᱭ ᱠᱚᱢᱮᱱᱴ ᱠᱟᱜᱼᱟᱭ? ᱪᱟᱠᱷᱟ ᱠᱚᱲᱟ, ᱟᱢᱟᱜ ᱵᱷᱤᱰᱤᱭᱳ ᱧᱮᱞ ᱫᱟ ᱟᱨ ᱢᱤᱫ ᱫᱷᱟᱣ ᱤᱧ ᱨᱳᱥᱴᱤᱝ ᱠᱮᱫᱮᱭᱟ ᱯᱟᱜᱽᱞᱤ ᱠᱩᱲᱤ᱾ ᱪᱮᱫ ᱞᱮᱠᱟ ᱢᱮᱱᱟᱜ ᱢᱮᱭᱟ ᱵᱨᱳ? ᱟᱹᱰᱤ ᱱᱟᱯᱟᱭ, ᱟᱹᱰᱤ ᱯᱷᱟᱭᱤᱱ, ᱟᱹᱰᱤ ᱢᱚᱡᱽ, ᱟᱹᱰᱤ ᱵᱮᱥ ᱢᱤᱱᱟᱹᱧᱟ ᱤᱧ ᱫᱚ᱾ ᱟᱨ ᱤᱧᱟᱹᱜ ᱵᱷᱤᱰᱤᱭᱳᱢ ᱧᱮᱞ ᱫᱟ, ᱚᱱᱟ ᱞᱟᱹᱜᱤᱫ ᱟᱭᱢᱟ ᱟᱭᱢᱟ ᱥᱟᱨᱦᱟᱣ᱾ ᱤᱧᱟᱹᱜ ᱫᱤᱥ ᱦᱩᱫᱤᱥ ᱟᱨ ᱤᱧᱟᱹᱜ ᱳᱯᱤᱱᱤᱭᱚᱱ ᱜᱮ ᱛᱟᱦᱮᱱ ᱠᱟᱱᱟ ᱤᱧᱟᱹᱜ ᱵᱷᱤᱰᱤᱭᱳ ᱨᱮᱫᱚ᱾ ᱟᱨ ᱤᱧ ᱫᱚ ᱚᱱᱠᱟ ᱦᱚᱲ ᱞᱮᱠᱟ ᱫᱚ ᱵᱟᱹᱲᱤᱡ ᱮᱜᱮᱨ, ᱵᱟᱹᱲᱤᱡ ᱢᱚᱪᱟ ᱵᱟᱹᱲᱤᱡ ᱠᱟᱛᱮ ᱫᱚ ᱵᱷᱤᱰᱤᱭᱳ ᱫᱚ ᱵᱟᱹᱧ ᱛᱮᱭᱟᱨᱮᱫ ᱠᱟᱱ ᱛᱟᱵᱚᱱᱟ, ᱵᱟᱲᱟᱭ ᱜᱮᱭᱟ ᱯᱮ᱾ ᱟᱫᱚ ᱤᱧᱟᱹᱜ ᱵᱷᱤᱰᱤᱭᱳ ᱟᱢ ᱧᱮᱞ ᱫᱟ, ᱢᱟᱱᱮ ᱱᱤᱝᱠᱟ ᱵᱳᱨᱤᱝ ᱵᱷᱤᱰᱤᱭᱳ ᱤᱧ ᱵᱮᱱᱟᱣ ᱫᱟ ᱥᱮ, ᱟᱹᱰᱤ ᱦᱚᱲ ᱠᱚ ᱢᱮᱱ ᱫᱟ ᱚᱱᱠᱟ, ᱢᱟᱱᱮ ᱟᱹᱰᱤ ᱦᱚᱲ ᱵᱟᱠᱚ ᱢᱮᱱᱮᱫ ᱠᱟᱱ, ᱤᱧ ᱟᱨᱠᱤᱧ ᱟᱹᱭᱠᱟᱹᱣ ᱫᱟ ᱟᱹᱰᱤ ᱵᱳᱨᱤᱝ ᱵᱷᱤᱰᱤᱭᱳ ᱯᱟᱥᱮᱡ ᱤᱧ ᱵᱮᱱᱟᱣᱟ᱾ ᱟᱫᱚ ᱵᱷᱤᱭᱩᱡᱽ ᱠᱚ ᱦᱮᱡ ᱵᱟᱲᱟᱜ ᱠᱟᱱ ᱛᱤᱧ ᱢᱚᱱᱮᱜ ᱠᱟᱱᱟ ᱵᱟᱝ ᱦᱚᱲ ᱠᱚ ᱠᱩᱥᱤᱭᱟᱜ ᱠᱟᱱᱟ᱾ ᱛᱚ ᱡᱟᱭᱦᱳᱠ, ᱤᱧᱟᱹᱜ ᱵᱷᱤᱰᱤᱭᱳᱢ ᱧᱮᱞᱮᱫ ᱠᱟᱱᱟ, ᱟᱭᱢᱟ ᱥᱟᱨᱦᱟᱣ᱾ ᱟᱫᱚ ᱯᱟᱜᱽᱞᱤ ᱠᱩᱲᱤᱢ ᱨᱳᱥᱴ ᱠᱮᱫᱮ ᱠᱷᱟᱱ ᱟᱹᱰᱤ ᱱᱟᱯᱟᱭ᱾ ᱟᱫᱚ ᱥᱟᱵᱫᱷᱟᱱ ᱨᱮ ᱛᱟᱦᱮᱱ ᱢᱮ ᱟᱢ ᱦᱚᱸ, ᱯᱟᱜᱽᱞᱤ ᱠᱩᱲᱤ ᱵᱟᱝᱠᱷᱟᱱ ᱟᱢ ᱦᱚᱸᱭ ᱡᱷᱟᱡᱽᱨᱟ ᱢᱮᱭᱟ ᱨᱳᱥᱴ ᱠᱟᱛᱮ᱾ বাবা, এই দাও তো, চাল দাও তো। কত দামের আছে? একটু ভালো। 45। হ্যাঁ। তারপরে 60। 45। হ্যাঁ। দাও, 45 টাকা দাও। কত? 1 কিলো দাও। আর একটা জিরার প্যাকেট দিয়ে দাও, গুঁড়াগুলো। আচ্ছা। তোমার হলো 50। না, না। ᱢᱟᱱᱤᱥᱟ ᱢᱩᱨᱢᱩ, ᱫᱟᱫᱟ, ᱟᱢ ᱫᱚ ᱚᱠᱟᱨᱮᱱ ᱠᱟᱱᱟᱢ? ᱡᱚᱦᱟᱨ, ᱡᱚᱦᱟᱨ ᱜᱮ, ᱡᱚᱦᱟᱨ ᱜᱮ᱾ ᱤᱧᱟᱹᱜ ᱞᱟᱭᱤᱵᱷ ᱵᱷᱤᱰᱤᱭᱳ ᱨᱮ ᱡᱚᱲᱟᱣ ᱞᱟᱹᱜᱤᱫ ᱡᱚᱛᱚ ᱠᱚ ᱟᱭᱢᱟ ᱟᱭᱢᱟ ᱥᱟᱨᱦᱟᱣ᱾ ᱟᱹᱰᱤᱜᱟᱱ ᱦᱚᱲ ᱤᱧᱟᱹᱜ ᱞᱟᱭᱤᱵᱷ ᱯᱮ ᱧᱮᱞᱮᱫ ᱠᱟᱱ ᱛᱟᱵᱚᱱᱟ᱾ ᱛᱚ ᱢᱚᱱᱤᱥᱟ ᱢᱩᱨᱢᱩᱭ ᱠᱚᱢᱮᱱᱴ ᱠᱟᱫᱟᱭ ᱡᱮ ᱤᱧᱟᱹᱜ ᱚᱲᱟᱜ ᱚᱠᱟᱨᱮ? ᱜᱟᱛᱮ ᱠᱚ, ᱤᱧ ᱫᱚ ᱚᱱᱠᱟᱱ ᱠᱚ ᱨᱳᱥᱴᱟᱨ ᱫᱚᱧ ᱵᱟᱝ ᱠᱟᱱᱟ ᱡᱮ ᱤᱧᱟᱹᱜ ᱮᱰᱨᱮᱥ ᱵᱟᱹᱧ ᱞᱟᱹᱭᱟ ᱵᱷᱤᱰᱤᱭᱳ ᱛᱟᱞᱟᱛᱮ᱾ ᱤᱧ ᱫᱚ ᱠᱷᱩᱞᱞᱟ ᱠᱷᱩᱞᱮᱥᱟ ᱵᱷᱤᱰᱤᱭᱳ ᱨᱮᱫᱚ ᱮᱰᱨᱮᱥ ᱤᱧ ᱞᱟᱹᱭ ᱜᱮᱭᱟ᱾ কিনিবা? একটাই? 5 টাকা। ᱛᱚ ᱫᱚᱠᱟᱱ ᱨᱮ ᱱᱟᱦᱟᱜ ᱢᱤᱱᱟᱹᱧ ᱛᱮ ᱱᱟᱥᱮᱭᱟᱜ ᱟᱨᱠᱤ ᱰᱤᱥᱴᱟᱵ ᱦᱩᱭ ᱧᱚᱜᱚᱜ ᱠᱟᱱᱟ ᱱᱟᱦᱟᱜ᱾ ᱛᱚ ᱪᱚᱞᱚ, ᱟᱞᱚᱯᱮ ᱟᱥᱠᱮᱛᱚᱜ ᱛᱟᱵᱚᱱᱟ᱾ ᱢᱮᱱ ᱠᱷᱟᱡ ᱢᱚᱱᱤᱥᱟ ᱢᱩᱨᱢᱩ, ᱫᱟᱫᱟ ᱟᱢᱟᱜ ᱫᱚ ᱚᱲᱟᱜ ᱚᱠᱟᱨᱮ ᱛᱟᱢ? ᱟᱪᱪᱷᱟ, ᱚᱠᱟᱨᱮ ᱤᱧᱟᱹᱜ ᱚᱲᱟᱜ ᱠᱟᱱᱟ? ᱚᱠᱟᱨᱮᱱ ᱠᱟᱱᱟᱢ? ᱥᱚᱨᱤ, ᱫᱟᱫᱟ ᱟᱢ ᱫᱚ ᱚᱠᱟᱨᱮᱱ ᱠᱟᱱᱟᱢ? ᱳᱠᱮ, ᱛᱚ ᱤᱧ ᱫᱚ ᱠᱟᱹᱱᱟᱹᱧ ᱜᱟᱛᱮ ᱠᱚ ᱩᱛᱛᱚᱨ ᱫᱤᱱᱟᱡᱽᱯᱩᱨ ᱡᱮᱞᱟ ᱨᱮᱭᱟᱜ ᱨᱟᱭᱜᱚᱸᱡᱽ ᱵᱞᱚᱠ ᱨᱮᱭᱟᱜ ᱡᱟᱦᱟᱸ ᱥᱚᱦᱟᱨᱳᱭ ᱟᱹᱛᱩ ᱢᱮᱱᱟᱜ ᱟᱠᱟᱫᱼᱟ, ᱚᱱᱟ ᱟᱹᱛᱩ ᱨᱮᱱ ᱠᱟᱹᱱᱟᱹᱧ᱾ ᱟᱨ ᱤᱧᱟᱹᱜ ᱫᱚ ᱮᱠᱫᱚᱢ ᱦᱚᱸᱜᱼᱚᱭ ᱯᱮ ᱧᱮᱞᱮᱫ ᱠᱟᱱᱟ ᱚᱲᱟᱜ ᱨᱮᱱᱟᱜ, ᱦᱮᱸ, ᱦᱚᱸᱜᱼᱚᱭ ᱨᱳᱰ ᱫᱷᱟᱨᱮ ᱨᱮᱜᱮ ᱤᱧᱟᱹᱜ ᱫᱚᱠᱟᱱ᱾ ᱟᱨ ᱪᱚᱞᱚ, ᱱᱚᱰᱮ ᱜᱮ ᱤᱧᱟᱹᱜ ᱚᱲᱟᱜ ᱛᱤᱧ ᱫᱚ, ᱳᱠᱮ᱾ ᱛᱚ ᱱᱚᱣᱟ ᱡᱟᱭᱜᱟ ᱨᱮ ᱤᱧᱟᱹᱜ ᱚᱲᱟᱜ᱾ ᱡᱟᱦᱟᱸᱭ ᱠᱚ ᱨᱳᱥᱴᱟᱨ ᱠᱚ ᱢᱮᱱᱟᱜ ᱟᱠᱟᱫ ᱠᱚᱣᱟ ᱥᱮ, ᱩᱱᱠᱩ ᱫᱚ ᱦᱟᱸᱜ ᱟᱠᱚᱣᱟᱜ ᱮᱰᱨᱮᱥ ᱮᱢ ᱠᱚ ᱵᱚᱛᱚᱨᱚᱜᱼᱟ ᱠᱚ, ᱡᱮ ᱮᱰᱨᱮᱥ ᱵᱟᱠᱚ ᱮᱢᱟ, ᱢᱮᱱᱟ ᱠᱚ ᱤᱧᱟᱹᱜ ᱤᱢᱮᱞ ᱟᱭᱰᱤ ᱨᱮ ᱤᱭᱟᱹ ᱢᱮ, ᱤᱢᱮᱞ ᱫᱟᱨᱟᱭ ᱛᱮᱞᱟᱝ ᱠᱟᱛᱷᱟ ᱞᱟᱝ ᱨᱚᱲᱟ, ᱦᱮᱸ, ᱮᱰᱨᱮᱥ ᱠᱚ ᱨᱮᱱᱟᱜ ᱵᱟᱨᱮᱛᱮ ᱦᱟᱸᱜ ᱵᱟᱠᱚ ᱨᱚᱲᱟ᱾ ᱟᱫᱚ নাই, দোকানে কেউ নাই তো। আমি আছি বর্তমানে, তো আমি তো দোকানদার না বলতে গেলে। ᱛᱚ ᱚᱱᱠᱟ ᱟᱨᱠᱤ ᱤᱧ ᱫᱚ ᱤᱧᱟᱹᱜ ᱢᱚᱱᱮ ᱨᱮᱫᱚ ᱚᱱᱟ ᱠᱚ ᱵᱚᱛᱚᱨ ᱫᱚ ᱵᱟᱹᱱᱩᱜᱼᱟ, ᱥᱮ ᱚᱱᱠᱟ ᱫᱚ ᱵᱟᱹᱧ ᱡᱮ ᱢᱮᱱᱟᱹᱧ ᱚᱱᱠᱟ ᱫᱚ ᱵᱟᱝ ᱠᱟᱱᱟ᱾ ᱦᱚᱲ ᱞᱮᱠᱟ ᱫᱚ ᱵᱚᱞᱮ, ᱦᱮᱸ, ᱯᱷᱳᱱ ᱫᱟᱨᱟᱭ ᱛᱮᱜᱮ ᱤᱧᱟᱹᱜ ᱮᱰᱨᱮᱥ ᱤᱧ ᱞᱟᱹᱭᱟ, ᱚᱱᱠᱟ ᱫᱚ ᱵᱟᱝ᱾ ᱤᱧ ᱫᱚ ᱵᱷᱤᱰᱤᱭᱳ ᱨᱮᱦᱚᱸᱧ ᱢᱮᱱ ᱫᱟᱲᱮᱭᱟᱜᱼᱟ, ᱚᱱᱮᱧ ᱢᱮᱱ ᱠᱮᱫ ᱞᱮᱠᱟ ᱤᱧᱟᱹᱜ ᱩᱛᱛᱚᱨ ᱫᱤᱱᱟᱡᱽᱯᱩᱨ ᱨᱮᱭᱟᱜ ᱨᱟᱭᱜᱚᱸᱡᱽ ᱵᱞᱚᱠ ᱨᱮᱭᱟᱜ ᱥᱚᱦᱟᱨᱳᱭ ᱟᱹᱛᱩ ᱨᱮ ᱤᱧᱟᱹᱜ ᱚᱲᱟᱜ ᱛᱤᱧ ᱫᱚ᱾ ᱟᱪᱪᱷᱟ, ᱤᱱᱟᱹ ᱛᱟᱭᱚᱢ ᱚᱡᱚᱭ ᱴᱩᱰᱩᱭ ᱠᱚᱢᱮᱱᱴ ᱠᱟᱜᱼᱟ᱾ ᱚᱡᱚᱭ ᱴᱩᱰᱩᱭ ᱠᱚᱢᱮᱱᱴ ᱠᱟᱜᱼᱟ, দাদা আমি রায়গঞ্জ থেকে দেখি তোমার ভিডিও দাদা, আমারও রায়গঞ্জে বাড়ি। ᱟᱪᱪᱷᱟ, ᱟᱪᱪᱷᱟ, ᱨᱟᱭᱜᱚᱸᱡᱽ ᱫᱚ, ᱨᱟᱭᱜᱚᱸᱡᱽ ᱢᱟ ᱨᱟᱭᱜᱚᱸᱡᱽ, ᱪᱚᱞᱚ, ᱟᱹᱰᱤ ᱱᱟᱯᱟᱭ, ᱟᱭᱢᱟ ᱥᱟᱨᱦᱟᱣ ᱚᱡᱚᱭ ᱵᱚᱭᱦᱟ᱾ ᱟᱫᱚ ᱨᱟᱭᱜᱚᱸᱡᱽ ᱨᱮᱭᱟᱜ ᱚᱠᱟ ᱠᱷᱚᱱ ᱟᱢ ᱫᱚ, ᱢᱟᱱᱮ ᱚᱠᱟ ᱟᱹᱛᱩ ᱨᱮᱱ ᱠᱟᱱᱟᱢ? ᱨᱟᱭᱜᱚᱸᱡᱽ ᱨᱮᱢᱟ ᱦᱚᱲ ᱟᱹᱛᱩ ᱟᱹᱰᱤ ᱜᱟᱱ ᱜᱮ ᱢᱮᱱᱟᱜᱼᱟ ᱱᱟᱦᱟᱜ, ᱟᱨ ᱨᱟᱭᱜᱚᱸᱡᱽ ᱟᱥᱮ ᱯᱟᱥᱮ ᱨᱮᱦᱚᱸ ᱟᱹᱰᱤ ᱜᱟᱱ ᱦᱚᱲ ᱟᱹᱛᱩ ᱢᱮᱱᱟᱜᱼᱟ᱾ ᱛᱚ ᱚᱠᱟ ᱴᱷᱮᱡ ᱨᱤᱱᱤᱡ ᱠᱟᱱᱟᱢ, ᱱᱟᱥᱮᱭᱟᱜ ᱞᱟᱹᱭ ᱛᱟᱞᱟᱝ ᱢᱮ᱾ ᱪᱟᱠᱷᱟ ᱠᱚᱲᱟᱭ ᱠᱚᱢᱮᱱᱴ ᱠᱟᱜᱼᱟ, ᱮᱱᱰ ᱳᱭᱮᱥᱴ ᱵᱮᱝᱜᱚᱞ, ᱠᱤᱥᱟᱱᱜᱚᱸᱡᱽ, ᱫᱤᱱᱟᱡᱽᱯᱩᱨ᱾ ᱟᱪᱪᱷᱟ, ᱩᱛᱛᱚᱨ ᱫᱤᱱᱟᱡᱽᱯᱩᱨ ᱨᱮᱱ ᱠᱟᱱᱟᱢ, ᱠᱤᱥᱟᱱᱜᱚᱸᱡᱽ ᱨᱮᱱ᱾ ᱟᱪᱪᱷᱟ, ᱵᱚᱭᱦᱟ ᱠᱚ, ᱦᱩᱭ ᱱᱟᱦᱟᱜ ᱪᱟᱠᱷᱟ ᱠᱚᱲᱟ ᱡᱮ ᱠᱚᱢᱮᱱᱴ ᱠᱟᱜ, ᱠᱤᱥᱟᱱᱜᱚᱸᱡᱽ, ᱦᱮᱸ, ᱢᱟᱱᱮ ᱩᱛᱛᱚᱨ ᱫᱤᱱᱟᱡᱽᱯᱩᱨ ᱨᱮᱫᱚ ᱠᱤᱥᱟᱱᱜᱚᱸᱡᱽ ᱫᱚ ᱵᱟᱹᱱᱩᱜᱼᱟ ᱱᱟᱦᱟᱜ᱾ ᱠᱤᱥᱟᱱᱜᱚᱸᱡᱽ ᱫᱚ ᱵᱤᱦᱟᱨ ᱨᱮᱭᱟᱜ ᱠᱟᱱᱟ, ᱵᱤᱦᱟᱨ ᱪᱟᱞᱟᱣᱱᱟ, ᱵᱤᱦᱟᱨ ᱥᱴᱮᱴ ᱨᱮᱭᱟᱜ ᱠᱟᱱᱟ᱾ ᱟᱫᱚ ᱠᱤᱥᱟᱱᱜᱚᱸᱡᱽ ᱫᱚ ᱩᱛᱛᱚᱨ ᱫᱤᱱᱟᱡᱽᱯᱩᱨ ᱮᱠᱫᱚᱢ ᱡᱟᱞᱟᱜ ᱨᱮᱜᱮ ᱢᱮᱱᱟᱜᱼᱟ᱾ ᱟᱨ ᱥᱚᱞᱚᱢᱤ ᱢᱩᱨᱢᱩᱣᱟᱜ ᱚᱲᱟᱜ ᱫᱚ ᱦᱟᱱᱮ ᱯᱮ ᱢᱮᱱᱮᱫ ᱠᱟᱱ ᱛᱟᱵᱚᱱᱟ ᱦᱟᱸᱜ ᱡᱮ ᱱᱮᱯᱟᱞ ᱨᱮ᱾ ᱟᱥᱚᱞᱮ ᱩᱱᱤ ᱥᱚᱞᱚᱢᱤ ᱢᱩᱨᱢᱩ ᱨᱮᱱ ᱟᱡ ᱵᱟᱵᱟ ᱡᱟᱦᱟᱸᱭ ᱱᱤᱡᱮᱨ ᱟᱡ ᱵᱟᱵᱟ ᱠᱟᱱᱮ, ᱩᱱᱤᱭᱟᱜ ᱚᱲᱟᱜ ᱛᱟᱭ ᱫᱚ ᱦᱚᱸᱜᱼᱚᱭ ᱠᱤᱥᱟᱱᱜᱚᱸᱡᱽ ᱨᱮᱜᱮ᱾ ᱱᱚᱣᱟ ᱩᱱᱤ ᱠᱚᱲᱟ ᱱᱟᱦᱟᱜ ᱚᱠᱟ ᱠᱷᱚᱱᱮ ᱠᱚᱢᱮᱱᱴ ᱮᱫ ᱠᱟᱱ, ᱚᱱᱟ ᱟᱰᱮ ᱯᱟᱥᱮ ᱨᱮᱱ ᱠᱟᱱᱟᱭ᱾ ᱛᱚ ᱪᱚᱞᱚ, ᱟᱹᱰᱤ ᱱᱟᱯᱟᱭ, ᱟᱭᱢᱟ ᱥᱟᱨᱦᱟᱣ᱾ ᱛᱚ ᱟᱢ ᱫᱚ ᱠᱤᱥᱟᱱᱜᱚᱸᱡᱽ ᱨᱮᱱ ᱠᱟᱱᱟᱢ, ᱵᱷᱤᱰᱤᱭᱳ ᱠᱚᱢ ᱛᱮᱭᱟᱨᱮᱫ ᱠᱟᱱᱟ, ᱛᱚ ᱛᱟᱦᱚᱞᱮ ᱠᱤᱥᱟᱱᱜᱚᱸᱡᱽ ᱨᱮ ᱥᱚᱞᱚᱢᱤ ᱢᱩᱨᱢᱩ ᱟᱡ ᱵᱟᱵᱟ ᱚᱲᱟᱜ ᱪᱟᱞᱟᱣ ᱦᱤᱡᱩᱜᱚᱢ ᱥᱮ ᱪᱮᱫ? ᱥᱩᱨ ᱨᱮᱱ ᱠᱟᱱᱟᱢ ᱡᱚᱠᱷᱚᱱ, ᱚᱸᱰᱮ ᱦᱚᱸ ᱠᱷᱳᱡᱽ ᱠᱷᱚᱵᱚᱨ ᱠᱚ ᱮᱢ ᱟᱹᱜᱩᱭ ᱢᱮ᱾ ᱛᱚ ᱦᱮᱸ, ᱱᱚᱣᱟ ᱜᱮ᱾ ᱟᱪᱪᱷᱟ, ᱡᱟᱭᱦᱳᱠ, ᱟᱫᱚ ᱤᱧ ᱟᱹᱰᱤ ᱫᱤᱱ ᱞᱟᱦᱟᱨᱮ ᱱᱚᱣᱟ ᱫᱚᱠᱟᱱ ᱨᱮ ᱵᱷᱤᱰᱤᱭᱳᱧ ᱵᱮᱱᱟᱣᱮᱫ ᱠᱟᱱ ᱛᱟᱦᱮᱱᱟ, ᱱᱚᱝᱠᱟ ᱟᱴᱷᱣᱟᱨ ᱫᱤᱱ ᱯᱚᱨᱮ ᱜᱮ ᱡᱟᱹᱥᱛᱤᱧ ᱵᱷᱤᱰᱤᱭᱳᱧ ᱛᱮᱭᱟᱨᱟ᱾ ᱛᱚ ᱱᱚᱣᱟ ᱫᱚᱠᱟᱱ ᱥᱚᱢᱵᱚᱱᱫᱷ ᱨᱮ ᱢᱤᱫ ᱦᱚᱲ ᱥᱮ ᱟᱭᱢᱟ ᱜᱟᱱ ᱦᱚᱲ ᱦᱟᱸᱜ ᱟᱹᱰᱤ ᱵᱟᱹᱲᱤᱡ ᱠᱚ ᱮᱜᱮᱨ ᱞᱤᱫᱤᱧᱟ᱾ ᱪᱮᱫ ᱠᱚ ᱢᱮᱛᱟᱫᱤᱧ ᱛᱟᱦᱮᱱᱟ ᱵᱟᱲᱟᱭ? ᱡᱮ ᱤᱧᱟᱹᱜ ᱫᱚᱠᱟᱱ ᱠᱷᱚᱱᱟᱜ ᱤᱧᱟᱹᱜ ᱰᱮᱥᱠ ᱜᱮ ᱢᱟᱱᱮ ᱞᱟᱹᱴᱩ ᱜᱮᱭᱟ, ᱴᱷᱤᱠ ᱜᱮᱭᱟ, ᱤᱧᱟᱹᱜ ᱫᱚᱠᱟᱱ ᱫᱚ ᱵᱚᱞᱮ ᱰᱮᱡ ᱰᱮᱡ ᱜᱮᱭᱟ, ᱠᱟᱹᱴᱤᱡ ᱜᱮᱭᱟ ᱤᱧᱟᱹᱜ ᱰᱮᱥᱠ ᱜᱮ᱾ ᱟᱫᱚ ᱤᱧ ᱢᱮᱱᱟ ᱪᱮᱫ, ᱤᱧ ᱛᱮᱦᱮᱧ ᱱᱚᱣᱟ ᱫᱚᱠᱟᱱ ᱠᱟᱛᱮ ᱥᱮ ᱟᱞᱮ ᱚᱲᱟᱜ ᱨᱮᱱ ᱦᱚᱲ ᱱᱚᱣᱟ ᱫᱚᱠᱟᱱ ᱨᱮᱠᱚ ᱛᱟᱦᱮᱱ ᱠᱟᱱᱟ ᱟᱨ ᱱᱚᱰᱮ ᱠᱷᱚᱱ ᱠᱚ ᱨᱳᱡᱽᱜᱟᱨᱮᱫ ᱠᱟᱱᱟ᱾ ᱠᱩᱢᱵᱽᱲᱩ ᱛᱚ ᱵᱟᱠᱚ ᱠᱩᱢᱵᱽᱲᱩᱭᱮᱫᱟ ᱥᱮ ᱵᱟᱝ? ᱵᱟᱠᱚ ᱠᱩᱢᱵᱽᱲᱩᱭᱮᱫᱟ ᱛᱚ᱾ ᱟᱞᱮ ᱱᱮᱡᱽᱡᱚ ᱠᱟᱹᱢᱟᱹᱭ ᱠᱟᱛᱮ, ᱠᱷᱟᱹᱴᱣᱟᱹ ᱠᱟᱛᱮ ᱞᱮ ᱟᱹᱥᱩᱞᱚᱜ ᱠᱟᱱᱟ, ᱛᱚ ᱠᱩᱢᱵᱽᱲᱩ ᱠᱟᱛᱮ ᱫᱚ ᱵᱟᱞᱮ ᱟᱹᱥᱩᱞᱚᱜ ᱠᱟᱱᱟ᱾ ᱟᱫᱚ ᱠᱩᱢᱵᱽᱲᱩ ᱠᱟᱛᱮ ᱡᱩᱫᱤ ᱟᱞᱮ ᱵᱟᱞᱮ ᱟᱹᱥᱩᱞᱚᱜ ᱠᱟᱱ ᱠᱷᱟᱡ, ᱱᱚᱣᱟ ᱫᱚᱠᱟᱱ ᱨᱮᱞᱮ ᱠᱟᱹᱢᱤᱭᱮᱫᱟ ᱥᱮ ᱱᱚᱣᱟ ᱫᱚᱠᱟᱱ ᱟᱞᱮᱭᱟᱜ ᱠᱟᱱᱟ, ᱞᱮ ᱛᱟᱦᱮᱱ ᱠᱟᱱᱟ, ᱦᱚᱲ ᱞᱮ ᱦᱮᱞᱯ ᱮᱫ ᱠᱚᱣᱟ ᱱᱚᱣᱟ ᱫᱚᱠᱟᱱ ᱫᱟᱨᱟᱭ ᱛᱮ, ᱤᱧᱟᱹᱜ ᱢᱮᱱ ᱨᱮᱫᱚ ᱦᱚᱲ ᱞᱮ ᱦᱮᱞᱯ ᱮᱫ ᱠᱚᱣᱟ᱾ ᱟᱫᱚ ᱪᱮᱫ ᱞᱮᱠᱟᱛᱮ ᱟᱯᱮ ᱫᱚ ᱱᱚᱣᱟ ᱠᱟᱛᱷᱟ ᱯᱮ ᱢᱮᱱ ᱫᱟᱲᱮᱭᱟᱜᱼᱟ ᱡᱮ ᱱᱚᱣᱟ ᱫᱚᱠᱟᱱ ᱠᱷᱚᱱ ᱤᱧᱟᱹᱜ ᱰᱮᱥᱠ ᱜᱮ ᱞᱟᱹᱴᱩ ᱜᱮᱭᱟ? ᱟᱨᱮ ᱵᱚᱭᱦᱟ, ᱫᱚᱠᱟᱱ ᱯᱮ ᱧᱮᱞᱟ ᱤᱧᱟᱹᱜ, ᱤᱱᱟᱹ ᱜᱟᱱ ᱱᱚᱣᱟ ᱠᱷᱟᱹᱞᱤ ᱵᱮᱠᱜᱨᱟᱣᱩᱱᱰ ᱨᱮ ᱱᱚᱣᱟ ᱛᱟᱦᱮᱱ ᱠᱟᱱ ᱛᱮᱜᱮ ᱵᱚᱞᱮ ᱦᱩᱭᱱᱟ? ᱫᱚᱠᱟᱱ ᱥᱟᱢᱱᱮ ᱠᱷᱚᱱᱟᱜ ᱤᱧ ᱩᱫᱩᱜ ᱯᱮᱭᱟ ᱡᱮ ᱤᱧᱟᱹᱜ ᱫᱚᱠᱟᱱ ᱛᱤᱱᱟᱹᱜ ᱢᱟᱨᱟᱝᱟ ᱥᱮ ᱛᱤᱱᱟᱹᱜ ᱪᱮᱫ ᱠᱚ ᱢᱮᱱᱟᱜᱼᱟ, ᱩᱫᱩᱜ ᱯᱮᱭᱟᱹᱧ᱾ ᱵᱷᱩᱭᱟᱹ ᱠᱟᱱᱟ᱾ 3 ᱞᱟᱠᱷ ᱴᱟᱠᱟ ᱤᱱᱵᱷᱮᱥᱴ ᱢᱮᱱᱟᱜᱼᱟ ᱱᱚᱣᱟ ᱫᱚᱠᱟᱱ ᱨᱮ, ᱠᱷᱟᱹᱞᱤ ᱥᱟᱢᱟᱱ ᱯᱤᱪᱷᱮ ᱨᱮᱜᱮ᱾ ᱟᱨ ᱫᱚᱠᱟᱱ ᱢᱟ ᱦᱟᱸᱜ ᱡᱤᱱᱤᱥ ᱠᱚᱢᱟ ᱫᱚᱠᱟᱱ ᱨᱮ ᱡᱟᱦᱟᱸ ᱫᱚᱠᱟᱱ ᱵᱮᱱᱟᱣ ᱚᱲᱟᱜ ᱟᱨᱠᱤ ᱵᱮᱱᱟᱣ ᱟᱠᱟᱱ ᱫᱚᱠᱟᱱ ᱨᱮ, ᱚᱱᱟ ᱢᱟ ᱢᱮᱱᱟᱜ ᱟᱠᱟᱫ ᱜᱮ ᱦᱟᱸᱜ᱾ ᱱᱚᱜᱼᱚᱭ ᱛᱟᱦᱞᱮ ᱫᱚᱠᱟᱱ ᱵᱟᱦᱨᱮ ᱥᱮᱫ ᱠᱷᱚᱱ ᱫᱚ ᱱᱚᱜᱼᱚᱭ ᱥᱟᱴᱟᱨ ᱯᱷᱟᱴᱟᱨ ᱠᱚ ᱡᱚᱛᱚ ᱞᱟᱜᱟᱣ ᱢᱮᱱᱟᱜᱼᱟ, ᱳᱠᱮ᱾ ᱫᱚᱠᱟᱱ ᱨᱮ ᱱᱚᱜᱼᱚᱭ ᱥᱟᱠ ᱥᱚᱵᱽᱡᱤ ᱠᱚᱦᱚᱸ ᱛᱟᱦᱮᱱ ᱠᱟᱱ ᱛᱟᱞᱮ ᱜᱮᱭᱟ᱾ ᱱᱚᱜᱼᱚᱭ᱾ ᱦᱤᱡᱩᱜᱚᱢ ᱫᱚᱠᱟᱱ ᱨᱮ, ᱡᱟᱦᱟᱸᱭᱮᱢ ᱨᱚᱲᱮᱫ ᱠᱟᱱᱟ ᱥᱮ, ᱛᱟᱦᱞᱮᱧ ᱯᱮᱲᱟᱭᱮᱫ ᱢᱮᱭᱟ᱾ ᱯᱷᱨᱤᱡᱽ ᱨᱮ ᱱᱚᱣᱟ, ᱯᱷᱨᱤᱡᱽ ᱨᱮ ᱱᱚᱜᱼᱚᱭ ᱴᱷᱟᱱᱰᱟ ᱢᱟᱱᱰᱟ ᱠᱚ ᱢᱮᱱᱟᱜᱼᱟ, ᱱᱚᱣᱟ ᱛᱮᱜᱮᱧ ᱯᱮᱲᱟ ᱢᱮᱭᱟ, ᱡᱟᱦᱟᱸᱭ ᱠᱚᱯᱮ ᱠᱚᱢᱮᱱᱴᱮᱫ ᱠᱟᱱ᱾ ᱱᱚᱜᱼᱚᱭ, ᱳᱠᱮ, ᱡᱚᱛᱚ ᱜᱮ ᱱᱟᱦᱟᱜ ᱞᱮ ᱵᱮᱵᱽᱥᱟᱭᱮᱫ ᱠᱟᱱᱟ, ᱫᱟᱜ ᱦᱚᱸᱞᱮ ᱟᱹᱠᱷᱨᱤᱧᱮᱫ ᱠᱟᱱᱟ᱾ ᱳᱠᱮ, ᱵᱟᱨᱭᱟ ᱠᱟᱴᱟ ᱢᱮᱱᱟᱜᱼᱟ ᱫᱚᱠᱟᱱ ᱨᱮᱫᱚ, ᱦᱚᱸᱜᱼᱚᱭ᱾ ᱛᱚ ᱚᱱᱟᱜᱤᱧ ᱢᱮᱱᱟ, ᱡᱟᱦᱟᱸᱭ ᱱᱚᱝᱠᱟ ᱯᱮ ᱠᱚᱢᱮᱱᱴ ᱞᱮᱫᱟ ᱥᱮ ᱩᱱᱨᱮ, ᱟᱹᱰᱤ ᱵᱟᱹᱲᱤᱡ ᱤᱧ ᱵᱩᱡᱷᱟᱹᱣ ᱞᱮᱫᱟ ᱚᱱᱟ ᱠᱚᱢᱮᱱᱴ ᱯᱟᱲᱦᱟᱣ ᱠᱟᱛᱮ᱾ ᱟᱨ ᱚᱱᱟ ᱠᱚᱢᱮᱱᱴ ᱨᱮ ᱟᱹᱰᱤ ᱜᱟᱱ ᱦᱚᱲ ᱯᱮ ᱞᱟᱭᱤᱠ ᱞᱮᱫᱟ, ᱟᱨᱦᱚᱸ ᱚᱱᱟ ᱠᱚᱢᱮᱱᱴ ᱠᱚᱯᱤ ᱠᱟᱛᱮ ᱟᱨᱦᱚᱸ ᱟᱹᱰᱤ ᱜᱟᱱ ᱦᱚᱲ ᱯᱮ ᱠᱚᱢᱮᱱᱴ ᱞᱮᱫ ᱛᱟᱦᱮᱱᱟ᱾ ᱟᱯᱮ ᱫᱚ ᱵᱟᱹᱧ ᱢᱮᱛᱟ ᱯᱮ ᱠᱟᱱᱟ ᱟᱨᱠᱤ, ᱛᱚ ᱡᱟᱦᱟᱸᱭ ᱠᱚ ᱠᱚᱢᱮᱱᱴ ᱞᱮᱫ ᱟᱨᱠᱤ, ᱩᱱᱠᱩᱧ ᱢᱮᱛᱟ ᱠᱚ ᱠᱟᱱᱟ᱾ ᱛᱚ ᱟᱹᱰᱤ ᱵᱟᱹᱲᱤᱡ, ᱟᱹᱰᱤ ᱢᱚᱱᱮ ᱟᱥᱠᱮᱛ ᱞᱮᱱ ᱛᱤᱧᱟᱹ ᱚᱱᱟ ᱠᱚᱢᱮᱱᱴ ᱧᱮᱞ ᱠᱟᱛᱮ ᱟᱨᱠᱤ᱾ ᱪᱮᱫ ᱵᱷᱟᱭ, ᱤᱧ ᱫᱚᱠᱟᱱ ᱨᱮ ᱛᱟᱦᱮᱸ ᱠᱟᱛᱮ ᱫᱚᱠᱟᱱ ᱨᱮᱞᱮ ᱠᱟᱹᱢᱤᱭᱮᱫᱟ ᱥᱮ ᱫᱚᱠᱟᱱ ᱫᱟᱨᱤᱜ ᱠᱟᱱᱟᱞᱮ ᱥᱮ ᱫᱚᱠᱟᱱ ᱨᱮ ᱡᱤᱱᱤᱥ ᱞᱮ ᱟᱹᱠᱷᱨᱤᱧ ᱮᱫᱟ, ᱛᱟᱭ ᱵᱚᱞᱮ ᱤᱧ ᱫᱚ ᱠᱩᱢᱵᱽᱲᱩ ᱠᱟᱛᱮ ᱫᱚ ᱵᱟᱹᱧ ᱟᱹᱥᱩᱞᱚᱜ ᱠᱟᱱᱟ᱾ ᱟᱨ ᱱᱚᱝᱠᱟ ᱵᱟᱹᱲᱤᱡ ᱵᱟᱹᱲᱤᱡ ᱯᱮ ᱨᱚᱲ ᱫᱟᱲᱮᱭᱟᱜ ᱠᱟᱱᱟ ᱨᱮ ᱵᱟᱵᱟ, ᱪᱮᱫ ᱤᱧ ᱢᱮᱱᱟ᱾ ᱟᱪᱪᱷᱟ, ᱪᱟᱠᱷᱟ ᱠᱚᱲᱟᱭ ᱢᱮᱱ ᱠᱟᱜ ᱰᱟᱞ ᱠᱷᱳᱞᱟ᱾ ᱟᱪᱪᱷᱟ, ᱤᱱᱟᱹ ᱞᱟᱦᱟᱨᱮ ᱡᱟᱦᱟᱸᱭ ᱢᱮᱱ ᱢᱮᱛᱟᱫᱮ ᱛᱟᱦᱮᱱ ᱡᱮ ᱩᱛᱛᱚᱨ ᱫᱤᱱᱟᱡᱽᱯᱩᱨ ᱨᱮᱱ, ᱩᱛᱛᱚᱨ ᱫᱤᱱᱟᱡᱽᱯᱩᱨ ᱨᱮᱭᱟᱜ ᱰᱟᱞ ᱠᱷᱳᱞᱟ ᱨᱮᱱ ᱠᱟᱱᱟᱭ᱾ ᱟᱪᱪᱷᱟ, ᱳᱠᱮ᱾ ᱢᱩᱨᱢᱩ ᱵᱟᱹᱵᱩᱭ ᱠᱚᱢᱮᱱᱴ ᱠᱟᱜᱼᱟ, ᱫᱟᱫᱟ ᱢᱤᱫ ᱫᱤᱱ ᱨᱮ ᱛᱤᱱᱟᱹᱜ ᱟᱹᱠᱷᱨᱤᱧᱚᱜ ᱠᱟᱱ ᱛᱟᱵᱤᱱ? ᱦᱩᱭᱩᱜ ᱠᱟᱱᱟ 8-10 ᱦᱟᱡᱟᱨ ᱜᱟᱱ ᱫᱚ ᱟᱹᱠᱷᱨᱤᱧᱚᱜ ᱠᱟᱱ ᱜᱮᱭᱟ᱾ ᱳᱠᱮ᱾ ᱚᱡᱚᱭ ᱴᱩᱰᱩ, ᱵᱟᱡᱤᱛᱯᱩᱨ ᱫᱟᱫᱟ᱾ ᱞᱩᱜᱩ ᱢᱩᱨᱢᱩ, ᱦᱟᱭ᱾ ᱦᱮᱸ, ᱦᱮᱞᱳ ᱞᱩᱜᱩ ᱢᱩᱨᱢᱩ, ᱤᱧᱟᱹᱜ ᱵᱷᱤᱰᱤᱭᱳ ᱨᱮ ᱡᱚᱲᱟᱣ ᱞᱟᱹᱜᱤᱫ ᱥᱟᱨᱦᱟᱣ᱾ ᱪᱮᱫ ᱯᱷᱳᱱ ᱞᱮᱫᱟᱢ? ᱪᱮᱫ? 13 ᱴᱟᱠᱟ ᱵᱟᱞᱟᱧ ᱠᱩᱞ ᱦᱚᱪᱚ ᱠᱮᱫᱟ᱾ ᱞᱟᱭᱤᱵᱷ ᱨᱮ ᱪᱟ ᱥᱚᱸᱜᱮ, ᱦᱮᱸ? ᱦᱮᱸ, ᱪᱟ ᱥᱚᱸᱜᱮ ᱛᱚᱣᱟ, ᱛᱚᱣᱟ᱾ ᱦᱟᱥᱯᱟᱛᱟᱞ ᱨᱮᱜᱮ ᱢᱮᱱᱟᱭᱟ᱾ ᱟᱹᱜᱩᱭᱮᱭᱟ ᱠᱚ ᱵᱚᱞᱮ, ᱪᱷᱩᱴᱤᱭᱮᱭᱟ ᱠᱚ ᱛᱮᱦᱮᱧ ᱥᱮᱫ᱾ ᱮᱴᱟᱜ ᱨᱮᱠᱚ ᱧᱮᱞ ᱦᱚᱪᱚᱭᱮᱭᱟ᱾ ᱵᱟᱹᱧ ᱪᱟᱞᱟᱣ ᱞᱮᱱᱟ᱾ ᱟᱪᱪᱷᱟ, ᱟᱫᱚ ᱥᱳᱣᱟᱨᱤ ᱢᱳᱲ ᱵᱟᱢ ᱪᱟᱞᱟᱣ ᱦᱮᱡ ᱮᱱ ᱥᱮ ᱪᱮᱫ? ᱟᱪᱪᱷᱟ᱾ ᱤᱧᱟᱹᱜ ᱞᱟᱦᱟ ᱛᱮ ᱞᱮᱠᱟ, ᱢᱟᱱᱮ, ᱢᱤᱫᱴᱮᱡ ᱜᱟᱛᱮ ᱡᱳᱥ ᱛᱮ ᱧᱟᱢᱟ, ᱟᱨ ᱠᱚ ᱛᱮ ᱚᱱᱟ ᱵᱟᱹᱱᱩᱜ ᱛᱤᱧᱟᱹ᱾ ᱟᱨᱮ, ᱦᱚᱞᱟ ᱪᱮᱫ ᱪᱤᱠᱟᱹᱭᱮᱱᱟ ᱵᱟᱰᱟᱭ? ᱞᱟᱥᱴ ᱨᱮ ᱟᱨᱠᱤ, ᱡᱤᱛᱟᱹᱣ ᱮᱱᱟᱞᱮ, ᱵᱟᱨᱭᱟ ᱢᱟᱞᱮ ᱡᱤᱛᱟᱹᱣ ᱮᱱ, ᱥᱮᱢᱤ ᱯᱷᱟᱭᱱᱟᱞ ᱜᱟᱛᱮ ᱛᱟᱞᱮ ᱟᱨᱠᱤ᱾ ᱮᱢᱚᱱ ᱥᱩᱨ ᱠᱷᱚᱱᱟᱜ ᱥᱮ, ᱱᱚᱸᱰᱮ ᱠᱷᱚᱱ ᱟᱨᱠᱤ ᱠᱚᱨᱱᱟᱨ ᱥᱟᱵ ᱠᱟᱢ 15 ᱯᱷᱤᱴ ᱨᱮᱱᱟᱜ ᱠᱟᱱᱟ, ᱱᱚᱸᱰᱮ ᱠᱷᱚᱱ ᱦᱟᱱᱟ ᱦᱟᱸᱰᱮ ᱦᱟᱱᱮ ᱰᱟᱦᱟᱨ ᱠᱚᱱᱟ ᱢᱮᱱᱟᱜ, ᱚᱸᱰᱮ ᱠᱷᱚᱱᱟᱜ ᱯᱷᱟᱸᱫᱟ ᱠᱮᱫᱟᱭ ᱥᱮ, ᱦᱚᱲᱢᱚ ᱨᱮ, ᱤᱧᱟᱹᱜ ᱦᱚᱲᱢᱚ ᱨᱮᱜᱮ ᱡᱚᱥ ᱮᱱᱟ᱾ ᱟᱨ ᱚᱸᱰᱮ ᱡᱟᱶᱟᱭ ᱠᱚᱲᱟᱭ ᱛᱤᱸᱜᱩ ᱛᱟᱦᱮᱸ ᱠᱟᱱᱟ, ᱜᱟᱨᱰ, ᱪᱮᱫ ᱞᱮᱠᱟ ᱵᱟᱝ ᱮ ᱫᱚᱱ ᱠᱮᱫ ᱥᱮ ᱪᱤᱠᱟ ᱠᱮᱫ, ᱚᱱᱟ ᱵᱚᱞ ᱪᱚᱲᱮ ᱠᱟᱛᱮ ᱤᱧᱟᱹᱜ ᱦᱚᱲᱢᱚ ᱨᱮ ᱡᱚᱥ ᱮᱱᱟ ᱟᱨ ᱜᱳᱞᱤ ᱨᱮ ᱵᱚᱞᱚᱭᱮᱱᱟ᱾ ᱥᱮᱢᱤ ᱯᱷᱟᱭᱱᱟᱞ ᱨᱮ ᱦᱟᱨᱟᱣ ᱮᱱᱟ? ᱥᱮᱢᱤ ᱯᱷᱟᱭᱱᱟᱞ ᱨᱮ ᱦᱟᱨᱟᱣ ᱮᱱᱟ᱾ ᱦᱟᱱᱟ ᱵᱚᱪᱷᱚᱨ ᱨᱮ ᱥᱮᱢᱤ ᱯᱷᱟᱭᱱᱟᱞ ᱨᱮ ᱦᱟᱨᱟᱣ ᱞᱮᱱᱟ᱾ ᱟᱨ ᱟᱥᱚᱞᱮ ᱡᱚᱛᱚ ᱦᱚᱲ ᱵᱟᱞᱮ ᱜᱟᱛᱮᱜ ᱠᱟᱱ ᱛᱟᱦᱮᱱᱟ ᱚᱱᱠᱟ ᱥᱮ, ᱚᱱᱠᱟ ᱩᱱᱤᱭᱟᱜ ᱚᱸᱰᱮ ᱱᱚᱰᱮ ᱨᱟᱹᱯᱩᱫ ᱮᱱ ᱛᱟᱭᱟ, ᱨᱟᱹᱯᱩᱫ ᱞᱟᱹᱜᱤᱫ ᱛᱮᱜᱮ᱾ ᱚᱱᱟ ᱛᱮᱜᱮ ᱵᱟᱞᱮ ᱜᱟᱛᱮ ᱞᱮᱱᱟ ᱟᱨᱠᱤ᱾ ᱡᱚᱛᱚ ᱦᱚᱲ ᱠᱚ ᱵᱚᱛᱚᱨᱚᱜ ᱠᱟᱱᱟ ᱜᱟᱛᱮ ᱛᱮ ᱭᱟᱨ᱾ ᱜᱟᱛᱮ ᱟᱨ ᱜᱷᱟᱴᱞᱚᱜ ᱨᱮ ᱵᱚᱞ ᱪᱟᱞᱟᱜ ᱠᱟᱱᱟ, ᱫᱟᱜ ᱠᱚᱨᱮ ᱪᱟᱞᱟᱜ ᱠᱟᱱᱟ᱾ ᱦᱟᱞᱟᱝ ᱟᱹᱜᱩᱭ ᱫᱟᱠᱚ 10 ᱢᱤᱱᱤᱴ ᱨᱮᱱᱟᱜ ᱜᱟᱛᱮ, ᱥᱟᱵ ᱠᱟᱜ ᱢᱮ 30 ᱢᱤᱱᱤᱴ᱾ 10 ᱢᱤᱱᱤᱴ ᱡᱩᱫᱤ ᱠᱚ ᱜᱟᱛᱮᱜ ᱠᱟᱱᱟ, ᱤᱱᱟᱹᱜᱮ 30 ᱢᱤᱱᱤᱴ ᱜᱟᱛᱮᱜ ᱠᱟᱱᱟ᱾ ᱟᱨ ᱯᱚᱨᱮᱨ 10 ᱢᱤᱱᱤᱴ, ᱯᱚᱨᱮᱨ ᱦᱟᱯ ᱨᱮ 10 ᱢᱤᱱᱤᱴ ᱠᱷᱟᱡ ᱚᱱᱟ ᱟᱨᱦᱚᱸ 30 ᱢᱤᱱᱤᱴ, 20 ᱢᱤᱱᱤᱴ ᱨᱮᱱᱟᱜ ᱜᱟᱛᱮ 1 ᱜᱷᱚᱱᱴᱟ ᱦᱩᱭᱩᱜ ᱠᱟᱱᱟ᱾ ᱞᱚᱥᱚᱫ ᱠᱚᱨᱮ ᱵᱚᱞᱚᱜ ᱠᱟᱱᱟ, ᱜᱷᱟᱴᱞᱚᱜ ᱨᱮ ᱵᱚᱞᱚᱜ ᱠᱟᱱᱟ᱾ ᱰᱤᱥᱴᱟᱵ ᱪᱟᱵᱟ ᱠᱟᱱᱟ᱾ ᱢᱟᱱᱮ ᱵᱚᱞ ᱟᱹᱜᱩᱭ ᱫᱟᱠᱚ ᱦᱟᱱᱟ, ᱛᱟᱨᱯᱚᱨᱮ ᱦᱟᱸᱜ᱾ ᱟᱪᱪᱷᱟ, ᱡᱟᱭᱦᱳᱠ, ᱯᱚᱨᱮ ᱞᱟᱝ ᱨᱚᱲᱟ ᱦᱟᱸᱜ, ᱞᱟᱭᱤᱵᱷ ᱨᱮ ᱢᱤᱱᱟᱹᱧᱟ, ᱞᱟᱭᱤᱵᱷ ᱵᱷᱤᱰᱤᱭᱳ ᱛᱮᱭᱟᱨ ᱫᱟ᱾ ᱚᱱᱟ ᱵᱷᱤᱰᱤᱭᱳ ᱫᱚ ᱵᱟᱢ ᱟᱲᱟᱜ ᱞᱮᱫᱟ? ᱚᱠᱟᱴᱟᱜ? ᱦᱚᱞᱟ ᱨᱮᱭᱟᱜ? ᱟᱲᱟᱜ ᱟᱠᱟᱫ ᱫᱚ, ᱟᱢ ᱜᱮᱪᱚᱢ ᱠᱮᱢᱮᱨᱟ ᱞᱮᱫᱟ᱾ ᱦᱮᱸ? ᱟᱲᱟᱜ ᱟᱠᱟᱫ ᱫᱚᱧ ᱦᱚᱞᱟ᱾ ᱯᱷᱮᱥᱵᱩᱠ ᱯᱮᱡᱽ ᱨᱮ? ᱦᱚᱞᱟ ᱡᱟᱦᱟᱸ ᱵᱷᱤᱰᱤᱭᱳᱧ ᱛᱮᱭᱟᱨ ᱞᱮᱫ, ᱚᱱᱟ ᱫᱚ ᱩᱱᱤᱴᱟᱜ ᱠᱚᱲᱟ ᱠᱮᱢᱮᱨᱟ ᱞᱮᱫᱤᱧ ᱛᱟᱦᱮᱱᱚᱜᱼᱟᱭ᱾ ᱧᱮᱞᱮ ᱵᱮ, ᱥᱟᱝᱠᱮᱛ ᱞᱮᱠᱟ ᱵᱟᱭ ᱧᱮᱞᱚᱜ ᱠᱟᱱᱟ ᱩᱱᱤ? ᱥᱟᱝᱠᱮᱛ ᱞᱮᱠᱟ ᱜᱮ ᱦᱮᱭᱟᱨ ᱥᱴᱟᱭᱤᱞ, ᱥᱟᱝᱠᱮᱛ ᱞᱮᱠᱟ ᱜᱮ ᱧᱮᱞᱚᱜ ᱠᱟᱱᱟ᱾ ᱢᱟᱱᱮ ᱫᱚ ᱦᱟᱹᱱᱤ ᱡᱟᱦᱟᱸᱭ ᱨᱮᱯ ᱵᱷᱤᱰᱤᱭᱳ ᱠᱚ ᱛᱮᱭᱟᱨ ᱵᱟᱲᱟᱭᱮᱫ ᱠᱟᱱ, ᱧᱮᱞᱮ ᱯᱮ ᱩᱱᱤ ᱞᱮᱠᱟᱭ ᱧᱮᱞᱚᱜ ᱠᱟᱱᱟ ᱥᱮ ᱵᱟᱝ? ᱠᱷᱟᱛᱨᱟ, ᱱᱩᱭ ᱦᱚᱸ ᱥᱮᱨᱮᱧ ᱮ ᱛᱮᱭᱟᱨᱟ ᱵᱟᱛᱨᱟᱣ ᱵᱟᱛᱨᱟᱣ ᱜᱮ, ᱥᱟᱝᱠᱮᱛ ᱞᱮᱠᱟ ᱜᱮ, ᱥᱮᱢ᱾ ᱛᱚ ᱦᱚᱞᱟ ᱜᱟᱛᱮ ᱠᱚ ᱟᱞᱮ ᱜᱟᱛᱮᱜ ᱞᱮ ᱪᱟᱞᱟᱣ ᱞᱮᱱᱟ ᱢᱤᱫ ᱡᱟᱭᱜᱟ ᱨᱮ, ᱡᱟᱦᱟᱸ ᱫᱚ ᱦᱩᱭᱩᱜ ᱠᱟᱱᱟ ᱨᱟᱭᱜᱚᱸᱡᱽ ᱨᱮᱭᱟᱜ ᱞᱳᱠᱱᱟᱛᱷ ᱧᱩᱛᱩᱢ ᱢᱤᱫᱴᱮᱱ ᱢᱚᱱᱫᱤᱨ ᱠᱚ ᱢᱮᱛᱟᱜ ᱠᱟᱱᱟ, ᱚᱱᱟ ᱯᱟᱥᱮ ᱨᱮᱜᱮ ᱱᱟᱦᱟᱜ ᱜᱟᱛᱮ ᱠᱚ ᱟᱲᱟᱜ ᱞᱮᱫᱟ᱾ ᱰᱮ ᱱᱟᱭᱤᱴ ᱜᱟᱛᱮ ᱛᱟᱦᱮᱸ ᱠᱟᱱᱟ᱾ ᱯᱨᱟᱭᱤᱡᱽ ᱫᱚ ᱛᱟᱦᱮᱸ ᱠᱟᱱᱟ ᱠᱚᱢᱟ ᱜᱮ, 9000 ᱟᱨ 6000᱾ ᱟᱫᱚ ᱯᱷᱟᱥᱴ ᱨᱟᱣᱩᱱᱰ ᱜᱟᱛᱮ ᱦᱩᱭᱮᱱ ᱛᱟᱞᱮᱭᱟ ᱢᱚᱴᱟᱢᱩᱴᱤ 1-1:30 ᱵᱟᱡᱮ ᱥᱮᱫ ᱨᱮ᱾ ᱟᱫᱚ ᱜᱟᱛᱮ ᱦᱩᱭ ᱵᱟᱲᱟᱭᱮᱱ ᱠᱷᱟᱡ ᱟᱫᱚ ᱟᱞᱮ ᱡᱚᱛᱚ ᱦᱚᱲ ᱡᱤᱨᱟᱹᱜ ᱞᱮ ᱦᱮᱡ ᱮᱱᱟ ᱚᱲᱟᱜ ᱥᱮᱫ ᱜᱮ, ᱡᱮᱦᱮᱛᱩ ᱚᱲᱟᱜ ᱥᱩᱨ ᱨᱮ ᱜᱟᱛᱮ ᱛᱟᱦᱮᱸ ᱠᱟᱱᱟ, ᱢᱚᱴᱟᱢᱩᱴᱤ 3-4 ᱠᱤᱞᱳᱢᱤᱴᱟᱨ ᱨᱮ᱾ ᱟᱫᱚ ᱠᱚ ᱞᱟᱹᱭᱟᱫ ᱞᱮᱭᱟ ᱡᱮ ᱟᱯᱮᱭᱟᱜ ᱜᱟᱛᱮ ᱢᱟ ᱢᱚᱴᱟᱢᱩᱴᱤ 1:30 ᱨᱮᱜᱮ ᱪᱟᱵᱟᱭᱮᱱ ᱛᱟᱯᱮᱭᱟ, ᱛᱚ ᱱᱮᱠᱥᱴ ᱟᱯᱮᱭᱟᱜ ᱜᱟᱛᱮ ᱫᱚ ᱱᱟᱦᱟᱜ ᱦᱩᱭᱩᱜ ᱛᱟᱯᱮᱭᱟ ᱧᱤᱫᱟᱹ 6:30, 7 ᱵᱟᱡᱮ ᱥᱮᱫ ᱨᱮ᱾ ᱟᱫᱚ ᱟᱞᱮ ᱪᱮᱫ ᱞᱮ ᱪᱮᱠᱟ ᱠᱮᱫᱟ ᱡᱮ 6:30, 7 ᱵᱟᱡᱮ ᱡᱚᱠᱷᱚᱱ ᱜᱟᱛᱮ ᱦᱩᱭᱩᱜᱼᱟ ᱟᱨ ᱟᱵᱚᱣᱟᱜ ᱠᱮᱵᱚᱞ ᱱᱤᱛᱚᱜ ᱴᱟᱭᱤᱢ ᱦᱩᱭᱱᱟ 1:30, ᱛᱚ ᱪᱚᱞᱚ 4-5 ᱜᱷᱚᱱᱴᱟ ᱟᱨᱟᱢ ᱥᱮ ᱚᱲᱟᱜ ᱨᱮᱵᱚᱱ ᱨᱮᱥᱴ ᱵᱚᱱ ᱦᱟᱛᱟᱣᱟ, ᱡᱚᱢᱟᱵᱚᱱ, ᱧᱩᱭᱟᱵᱚᱱ, ᱜᱤᱛᱤᱡᱚᱜᱼᱟ ᱵᱚᱱ᱾ ᱟᱫᱚ ᱪᱚᱞᱚ ᱴᱷᱤᱠ ᱜᱮᱭᱟ, ᱚᱱᱟ ᱢᱮᱱᱛᱮ ᱟᱞᱮ ᱚᱲᱟᱜ ᱞᱮ ᱦᱮᱡ ᱮᱱᱟ ᱡᱚᱛᱚ ᱦᱚᱲ ᱜᱮ᱾ ᱦᱮᱡ ᱵᱟᱲᱟ ᱠᱟᱛᱮ 7 ᱥᱮᱴ ᱜᱟᱛᱮ ᱫᱚ ᱛᱟᱦᱮᱸ ᱠᱟᱱᱟ, ᱟᱨ ᱴᱳᱴᱟᱞ ᱴᱤᱢ ᱨᱮᱭᱟᱜ ᱜᱟᱛᱮ ᱛᱟᱦᱮᱸ ᱠᱟᱱᱟ 20ᱴᱤ ᱴᱤᱢ, ᱴᱳᱴᱟᱞ 20ᱴᱤ ᱴᱤᱢ ᱠᱚ ᱯᱟᱨᱴᱤᱥᱤᱯᱮᱴ ᱞᱮᱫ ᱛᱟᱦᱮᱱᱚᱜᱼᱟ᱾ ᱛᱚ ᱟᱞᱮᱭᱟᱜ ᱜᱟᱛᱮ ᱚᱱᱟᱛᱮ ᱱᱟᱦᱟᱜ ᱧᱤᱫᱟᱹ ᱥᱮᱫ ᱦᱩᱭᱩᱜ ᱞᱟᱹᱜᱤᱫ ᱵᱚᱞᱮ ᱥᱮᱠᱮᱱᱰ ᱨᱟᱣᱩᱱᱰ᱾ ᱛᱚ ᱟᱞᱮ ᱢᱚᱴᱟᱢᱩᱴᱤ ᱧᱤᱫᱟᱹ ᱥᱮᱫ ᱞᱮ ᱪᱟᱞᱟᱣ ᱮᱱᱟ᱾ ᱛᱚ ᱟᱞᱮ ᱨᱮᱱ ᱢᱤᱫ ᱠᱚᱲᱟ ᱦᱟᱸᱜ ᱥᱚᱨᱴ ᱱᱟᱭ, ᱢᱟᱱᱮ ᱥᱟᱛ ᱡᱚᱱ ᱡᱟᱭᱜᱟ ᱨᱮ ᱪᱷᱚ ᱡᱚᱱ ᱜᱮᱞᱮ ᱪᱟᱞᱟᱣ ᱠᱟᱱᱟ, ᱢᱤᱫ ᱦᱚᱲᱮ ᱥᱚᱨᱴ ᱮᱱ ᱛᱟᱞᱮᱭᱟ᱾ ᱛᱚ ᱚᱥᱩᱵᱤᱫᱷᱟ ᱠᱷᱟᱹᱛᱤᱨ ᱛᱮ ᱵᱟᱭ ᱪᱟᱞᱟᱣ ᱫᱟᱲᱮᱭᱟᱫᱟ ᱩᱱᱤ ᱠᱚᱲᱟ, ᱟᱫᱚ ᱪᱷᱚ ᱡᱚᱱ ᱜᱮᱞᱮ ᱛᱟᱦᱮᱸᱭᱮᱱᱟ᱾ ᱛᱚ ᱚᱸᱰᱮ ᱪᱟᱞᱟᱣ ᱠᱟᱛᱮ ᱟᱞᱮ ᱞᱮ ᱦᱚᱲ ᱞᱮ ᱥᱚᱨᱴ ᱮᱱᱟ, ᱢᱟᱱᱮ ᱱᱚᱸᱰᱮ ᱠᱷᱚᱱ ᱜᱮ ᱪᱷᱚ ᱡᱚᱱ ᱞᱮ ᱪᱟᱞᱟᱣ ᱠᱟᱱᱟ᱾ ᱛᱚ ᱡᱟᱦᱟᱸ ᱞᱮᱠᱟ ᱚᱸᱰᱮ ᱪᱟᱞᱟᱣ ᱠᱟᱛᱮ ᱢᱤᱫ ᱦᱚᱲ ᱞᱮ ᱢᱮᱱᱮᱡᱽ ᱠᱮᱫᱮᱭᱟ, ᱥᱟᱛ ᱡᱚᱱ ᱞᱮ ᱦᱩᱭᱱᱟ᱾ ᱛᱚ ᱜᱟᱛᱮ ᱞᱮ ᱯᱷᱮᱰ ᱮᱱᱟ, ᱜᱟᱛᱮ ᱯᱷᱮᱰᱚᱜ 2 ᱢᱤᱱᱤᱴ ᱢᱚᱫᱽᱫᱷᱮ ᱨᱮ, ᱜᱟᱛᱮ ᱯᱷᱮᱰᱚᱜ 2 ᱢᱤᱱᱤᱴ ᱢᱚᱫᱽᱫᱷᱮ ᱨᱮ ᱟᱞᱮᱨᱮᱱ ᱜᱮ ᱢᱤᱫᱴᱮᱱ ᱯᱞᱮᱭᱟᱨ ᱟᱨᱠᱤ ᱮᱢᱚᱱ ᱵᱷᱟᱵᱮ ᱠᱚ ᱵᱟᱡᱟᱣ ᱠᱮᱫᱮᱭᱟ, ᱮᱢᱚᱱ ᱵᱷᱟᱵᱮ ᱠᱚ ᱵᱟᱡᱟᱣ ᱠᱮᱫᱮᱭᱟ ᱟᱨᱠᱤ᱾ ᱦᱮᱸ, ᱱᱚᱸᱰᱮᱱᱟᱜ ᱡᱟᱝ, ᱱᱚᱣᱟᱴᱟᱜ ᱡᱟᱝ ᱦᱚᱸ ᱱᱚᱸᱰᱮ ᱛᱟᱦᱮᱱ ᱛᱟᱵᱚᱱ ᱡᱮ ᱱᱚᱣᱟ ᱡᱟᱝ, ᱱᱚᱣᱟᱴᱟᱜ ᱡᱟᱝ ᱠᱚ ᱨᱟᱹᱯᱩᱫ ᱡᱚᱥ ᱠᱮᱫ ᱛᱟᱭᱟ, ᱨᱟᱹᱯᱩᱫ ᱮᱱ ᱛᱟᱭᱟ ᱟᱨᱠᱤ᱾ ᱛᱚ ᱨᱟᱹᱯᱩᱫ ᱮᱱ ᱠᱷᱟᱡ ᱟᱨ ᱪᱮᱫ ᱮᱢ ᱢᱮᱱᱟ, ᱥᱚᱸᱜᱮ ᱥᱚᱸᱜᱮ ᱛᱮᱜᱮ ᱥᱟᱸᱦᱮᱫ ᱠᱚ ᱟᱴᱠᱟᱣ ᱩᱛᱟᱹᱨ ᱮᱱ ᱛᱟᱭᱟ, ᱵᱟᱭ ᱥᱟᱸᱦᱮᱫ ᱫᱟᱲᱮᱭᱟᱜ ᱠᱟᱱ ᱛᱟᱦᱮᱱᱟ᱾ ᱟᱫᱚ ᱤᱧ ᱫᱚᱧ ᱢᱚᱱᱮᱭᱮᱫ ᱛᱟᱦᱮᱱᱟ ᱠᱟᱹᱴᱤᱡ ᱜᱮ, ᱢᱟᱱᱮ ᱡᱚᱥ ᱫᱚ ᱚᱱᱠᱟ ᱫᱚ ᱵᱟᱹᱠᱤᱱ ᱡᱚᱥ ᱠᱟᱱᱟ, ᱟᱠᱚ ᱚᱯᱤᱱᱤᱭᱚᱱ ᱨᱮᱱ ᱯᱞᱮᱭᱟᱨ ᱡᱟᱦᱟᱸᱭ ᱛᱟᱦᱮᱸ ᱠᱟᱱᱟ ᱟᱨᱠᱤ, ᱩᱱᱤ ᱫᱚ ᱵᱚᱞ ᱜᱮᱭ ᱠᱟᱬᱜᱚᱭᱮᱫ ᱛᱟᱦᱮᱱᱚᱜᱼᱟ, ᱵᱚᱞ ᱜᱮᱭ ᱯᱷᱟᱸᱫᱟ ᱠᱮᱫᱟ, ᱠᱤᱱᱛᱩ ᱯᱞᱮᱭᱟᱨ ᱦᱚᱸᱭ ᱵᱷᱤᱸᱫᱟᱹᱲ ᱛᱚᱨᱟ ᱠᱮᱫᱮᱭᱟ, ᱵᱟᱱᱟ ᱦᱚᱲ ᱜᱮᱠᱤᱱ ᱵᱷᱤᱸᱫᱟᱹᱲ ᱮᱱᱟ᱾ ᱟᱨ ᱵᱷᱤᱸᱫᱟᱹᱲ ᱮᱱ ᱠᱷᱟᱡ ᱟᱞᱮᱨᱮᱱ ᱯᱞᱮᱭᱟᱨ ᱫᱚ ᱦᱟᱸᱜ ᱮᱢᱚᱱ ᱵᱷᱟᱵᱮ ᱡᱚᱥ ᱱᱟᱭ, ᱢᱟᱱᱮ ᱛᱤ ᱱᱤᱝᱠᱟ ᱠᱟᱛᱮ ᱡᱮ ᱵᱷᱤᱸᱫᱟᱹᱲᱚᱜᱼᱟ, ᱵᱟᱭ ᱤᱭᱟᱹ ᱞᱮᱱ, ᱵᱟᱭ ᱞᱟᱦᱟ ᱫᱟᱲᱮᱭᱟᱫ ᱛᱟᱭᱟ ᱛᱤ᱾ ᱛᱤ ᱫᱚ ᱱᱤᱝᱠᱟ ᱛᱟᱭᱚᱢ ᱨᱮᱜᱮ ᱛᱟᱦᱮᱸᱭᱮᱱ ᱛᱟᱭᱟ ᱱᱤᱝᱠᱟ ᱜᱮ᱾ ᱟᱨ ᱱᱤᱝᱠᱟᱛᱮ ᱧᱩᱨᱦᱟᱹᱭᱮᱱᱟ ᱥᱮ ᱮᱠᱫᱚᱢ ᱱᱚᱣᱟ ᱡᱚᱭᱮᱱᱴ ᱨᱮ ᱪᱤᱠᱟᱹᱭᱮᱱ ᱵᱟᱝ, ᱟᱨ ᱱᱚᱣᱟᱴᱟᱜ ᱡᱟᱝ ᱱᱚᱰᱮ ᱡᱮ ᱛᱟᱦᱮᱱ ᱛᱟᱵᱚᱱ, ᱱᱚᱣᱟᱴᱟᱜ ᱡᱟᱝ ᱡᱚᱥ ᱱᱟᱭ ᱟᱨ ᱨᱟᱹᱯᱩᱫ ᱩᱛᱟᱹᱨᱮᱱ ᱛᱟᱭᱟ ᱮᱠᱟᱞᱛᱮ᱾ ᱟᱫᱚ ᱨᱟᱹᱯᱩᱫ ᱮᱱ ᱠᱷᱟᱡ ᱤᱧ ᱫᱚᱧ ᱢᱚᱱᱮᱭᱮᱫ ᱠᱟᱱᱟ ᱡᱮ ᱱᱟᱥᱮᱭᱟᱜ ᱜᱮ ᱵᱟᱡᱟᱣ ᱠᱟᱱᱟ, ᱡᱚᱛᱚ ᱦᱚᱲ ᱜᱮᱞᱮ ᱚᱱᱠᱟ ᱞᱮ ᱢᱚᱱᱮᱭᱮᱫ ᱠᱟᱱᱟ᱾ ᱟᱫᱚᱧ ᱢᱮᱛᱟᱭ ᱠᱟᱱᱟ, ᱟᱞᱚᱢ ᱮᱠᱴᱤᱝᱟ, ᱜᱳᱞ ᱠᱚᱦᱚᱸ ᱵᱟᱵᱚᱱ ᱮᱢ ᱟᱠᱟᱫ ᱠᱚᱣᱟ, ᱴᱟᱭᱤᱢ ᱫᱚ ᱟᱹᱰᱤ ᱜᱟᱱ ᱜᱮ ᱢᱮᱱᱟᱜᱼᱟ ᱱᱤᱛ ᱦᱚᱸ, ᱢᱟ ᱵᱤᱨᱫᱚᱢ᱾ ᱟᱫᱚ ᱟᱹᱭᱠᱟᱹᱣ ᱞᱟᱲᱟᱣ ᱞᱟᱜᱟᱭᱮᱫᱮ ᱠᱟᱱ, ᱢᱟ ᱩᱱᱤ ᱢᱟ ᱥᱟᱸᱦᱮᱫ ᱫᱚ ᱵᱟᱭ ᱦᱟᱛᱟᱣ ᱫᱟᱲᱮᱭᱟᱜ ᱠᱟᱱᱟ᱾ ᱛᱚ ᱡᱟᱦᱟᱸ ᱞᱮᱠᱟ ᱠᱩᱴᱩᱝ ᱠᱟᱛᱮ ᱵᱟᱨᱦᱮ ᱥᱮᱫ ᱠᱚ ᱤᱫᱤ ᱠᱮᱫᱮᱭᱟ᱾ ᱟᱨ ᱪᱮᱫ ᱞᱮ ᱪᱤᱠᱟᱹᱭᱟ, ᱨᱟᱱᱤᱝ ᱜᱟᱛᱮ ᱠᱟᱱ ᱛᱟᱞᱮᱭᱟ, ᱟᱞᱮ ᱫᱚᱞᱮ ᱜᱟᱛᱮᱭᱮᱱᱟ᱾ ᱟᱫᱚ ᱩᱱᱤ ᱫᱚ ᱦᱟᱸᱜ ᱦᱟᱥᱯᱟᱛᱟᱞ ᱠᱚ ᱤᱫᱤ ᱠᱮᱫᱮᱭᱟ᱾ ᱟᱫᱚ ᱤᱫᱤ ᱠᱮᱫᱮ ᱠᱷᱟᱡ ᱧᱤᱫᱟᱹ ᱮᱠᱥᱨᱮ ᱵᱟᱲᱟ ᱠᱮᱫᱮᱭᱟ ᱠᱚ, ᱟᱫᱚ ᱚᱸᱰᱮ ᱧᱮᱞ ᱮᱱᱟ ᱩᱱᱤᱭᱟᱜ ᱡᱟᱝ ᱚᱸᱰᱮᱱᱟᱜ ᱨᱟᱹᱯᱩᱫ ᱠᱟᱱ ᱛᱟᱭᱟ᱾ ᱡᱚᱭᱮᱱᱴ ᱫᱚ ᱵᱟᱝ ᱪᱷᱟᱲᱟᱣ ᱠᱟᱱᱟ, ᱱᱚᱣᱟᱴᱟᱜ ᱡᱟᱝ, ᱤᱱᱟᱹᱜ ᱠᱮᱴᱮᱡ ᱢᱤᱫᱴᱮᱡ ᱡᱟᱝ ᱠᱟᱱ ᱛᱟᱵᱚᱱᱟ, ᱱᱚᱣᱟ ᱡᱟᱝ ᱜᱮ ᱦᱚᱡ ᱮᱱ ᱛᱟᱭᱟ, ᱨᱟᱹᱯᱩᱫ ᱮᱱ ᱛᱟᱭᱟ᱾ ᱟᱫᱚ ST Srijal 1 million, okay. दादा, यूट्यूब से पैसा मिलता है? यूट्यूब से पैसा मिलता है। ᱟᱭᱢᱟ ᱥᱟᱨᱦᱟᱣ᱾ ᱟᱨ ᱱᱤᱝᱠᱟᱱ ᱠᱚᱢᱮᱱᱴ ᱫᱚ ᱢᱟᱱᱮ, ᱦᱮᱸ, ᱠᱚᱢᱮᱱᱴ ᱠᱮᱫ ᱛᱟᱵᱚᱱᱟᱢ ᱡᱮ ᱤᱭᱩᱴᱩᱵᱽ ᱠᱷᱚᱱ ᱯᱚᱭᱥᱟ ᱧᱟᱢᱚᱜ ᱠᱟᱱᱟ ᱥᱮ ᱵᱟᱝ? ᱤᱭᱩᱴᱩᱵᱽ ᱠᱷᱚᱱ ᱯᱚᱭᱥᱟ ᱟᱢ ᱛᱤᱱᱟᱹᱜ ᱤᱱᱠᱟᱢ ᱮᱢ ᱢᱮᱱᱫᱟ? ᱟᱢ ᱯᱟᱨ ᱰᱮ ᱵᱟᱨᱦᱮ ᱨᱮ, ᱢᱟᱱᱮ, ᱵᱟᱹᱭᱦᱟᱹᱲ ᱠᱚᱨᱮ ᱠᱟᱹᱢᱤ ᱠᱟᱛᱮ 400 ᱴᱟᱠᱟ, 500 ᱴᱟᱠᱟ ᱜᱮᱢ ᱠᱟᱹᱢᱟᱹᱭ ᱫᱟᱲᱮᱭᱟᱜᱼᱟ᱾ ᱠᱤᱱᱛᱩ ᱤᱭᱩᱴᱩᱵᱽ ᱠᱷᱚᱱ ᱟᱢ ᱫᱤᱱ ᱠᱮ ᱫᱤᱱ ᱨᱮ ᱟᱨᱠᱤ 500, 1000, 1500, 2000, 5000, 10,000, ᱯᱟᱨ ᱰᱮ 1 ᱞᱟᱠᱷ ᱫᱷᱟᱹᱵᱤᱡ ᱮᱢ ᱤᱱᱠᱟᱢ ᱫᱟᱲᱮᱭᱟᱜᱼᱟ᱾ ᱚᱱᱟ ᱱᱤᱭᱮ ᱛᱮᱫᱚ ᱟᱞᱚᱢ ᱪᱤᱱᱛᱟᱹᱜ ᱛᱟᱵᱚᱱᱟ᱾ ᱤᱭᱩᱴᱩᱵᱽ ᱨᱮᱫᱚ ᱟᱹᱰᱤᱜᱟᱱ ᱤᱱᱠᱟᱢ ᱢᱮᱱᱟᱜᱼᱟ᱾ ᱟᱫᱚ ᱵᱷᱤᱰᱤᱭᱳ ᱠᱚᱢ ᱮᱦᱚᱵ ᱠᱟᱜᱼᱟ ᱥᱮ ᱵᱟᱝ ᱮᱱᱛᱮ ᱦᱟᱸᱜ? ᱵᱷᱤᱰᱤᱭᱳ ᱠᱚ ᱵᱮᱱᱟᱣ ᱮᱦᱚᱵᱚᱢ, ᱪᱤᱱᱛᱟᱹ ᱵᱟᱹᱱᱩᱜᱼᱟ᱾ ᱥᱟᱱᱛᱟᱲ ᱵᱚᱭᱦᱟ ᱠᱚ, ᱱᱚᱣᱟ ᱥᱤᱪᱩᱭᱮᱥᱚᱱ ᱨᱮ ᱱᱤᱛᱚᱝ ᱫᱷᱟᱹᱨᱛᱤ ᱥᱮ ᱟᱵᱚ, ᱱᱚᱣᱟ ᱢᱟᱱᱮ ᱟᱵᱚ ᱪᱮᱫ ᱤᱧ ᱢᱮᱱᱟ ᱟᱨᱠᱤ, ᱱᱚᱣᱟ ᱫᱷᱟᱹᱨᱛᱤ ᱨᱮᱭᱟᱜ ᱡᱟᱦᱟᱸ ᱚᱵᱚᱥᱛᱷᱟ ᱱᱤᱛ ᱛᱮᱭᱟᱨ ᱠᱟᱱᱟ ᱥᱮ ᱟᱵᱚ ᱡᱟᱦᱟᱸ ᱯᱚᱡᱤᱥᱚᱱ ᱵᱚᱱ ᱠᱨᱤᱭᱮᱴ ᱠᱟᱫᱟ, ᱟᱵᱚ ᱱᱤᱡᱮᱨ ᱛᱮᱵᱚᱱ ᱠᱨᱤᱭᱮᱴ ᱠᱟᱫᱟ᱾ ᱛᱮᱦᱮᱧ ᱟᱵᱚ ᱵᱮᱥ ᱵᱷᱟᱞᱚ ᱠᱟᱹᱢᱤ ᱵᱟᱵᱚᱱ ᱧᱟᱢ ᱮᱫᱟ᱾ ᱤᱧ ᱢᱮᱱᱟ ᱡᱮ ᱥᱳᱥᱟᱞ ᱢᱤᱰᱤᱭᱟ ᱨᱮ ᱦᱤᱡᱩᱜ ᱯᱮ, ᱟᱪᱪᱷᱟ ᱠᱷᱟᱥᱟ ᱤᱱᱠᱟᱢ ᱢᱮᱱᱟᱜᱼᱟ ᱱᱤᱛᱚᱝ ᱴᱟᱭᱤᱢ ᱨᱮᱫᱚ᱾ ᱢᱚᱴᱟᱢᱩᱴᱤ 2-3 ᱵᱚᱪᱷᱚᱨ ᱦᱚᱸ ᱡᱩᱫᱤ ᱢᱚᱡᱽ ᱛᱮᱯᱮ ᱵᱷᱤᱰᱤᱭᱳ ᱯᱮ ᱛᱮᱭᱟᱨᱟ, 2-3 ᱵᱚᱪᱷᱚᱨ ᱨᱮᱜᱮ ᱟᱹᱰᱤ ᱜᱟᱱ ᱤᱱᱠᱟᱢ ᱢᱮᱱᱟᱜᱼᱟ, ᱤᱱᱠᱟᱢ ᱫᱟᱲᱮᱭ ᱛᱟᱵᱚᱱᱟᱯᱮ᱾ ᱟᱨ ᱚᱱᱟ ᱫᱚ ᱟᱯᱮ ᱪᱮᱛᱟᱱ ᱨᱮ ᱰᱤᱯᱮᱱᱰᱟ, ᱟᱯᱮ ᱛᱤᱱᱟᱹᱜ ᱯᱮ ᱤᱱᱠᱟᱢᱟ ᱱᱚᱣᱟ 2-3 ᱵᱚᱪᱷᱚᱨ ᱨᱮ, ᱴᱷᱤᱠ ᱜᱮᱭᱟ᱾ ᱟᱨ ᱪᱟᱠᱷᱟ ᱠᱚᱲᱟ, ᱥᱟᱱᱛᱟᱞ ᱦᱚᱯᱚᱱ ᱫᱚ ᱵᱨᱳ ᱡᱚᱞᱚᱱᱚ, ᱟᱪᱪᱷᱟ, ᱡᱚᱞᱚᱱᱚ ᱪᱷᱚᱞᱚᱱ ᱢᱮᱱᱟᱜ ᱛᱟᱵᱚᱱᱟ᱾ ᱱᱤᱡᱮᱨᱟᱜ ᱦᱟᱹᱥᱤᱭᱟᱹᱛ ᱵᱟᱹᱱᱩᱜᱼᱟ, ᱦᱚᱲᱟᱜ ᱧᱮᱞ ᱛᱮᱵᱚᱱ ᱡᱩᱞᱩᱜᱼᱟ᱾ ᱟᱪᱪᱷᱟ, ᱦᱮᱸ, ᱚᱱᱟ ᱢᱟ ᱠᱟᱛᱷᱟ ᱠᱟᱱ ᱜᱮ ᱮᱱᱛᱮᱫ, ᱟᱵᱚ ᱢᱟ ᱵᱚᱱ ᱚᱱᱠᱟᱱ ᱫᱷᱟᱨᱟᱭᱤᱡ ᱦᱚᱲ ᱠᱟᱱ ᱜᱮᱭᱟᱵᱚᱱ ᱥᱟᱱᱛᱟᱲ ᱠᱚᱫᱚ᱾ ᱮᱴᱟᱜ ᱠᱚ ᱡᱟᱹᱛᱤ ᱨᱮᱦᱚᱸ ᱱᱚᱣᱟ ᱠᱟᱛᱷᱟ ᱫᱚ ᱯᱨᱚᱪᱚᱞᱚᱱ ᱢᱮᱱᱟᱜᱼᱟ, ᱥᱮ ᱮᱴᱟᱜ ᱡᱟᱹᱛᱤ ᱨᱮᱱ ᱦᱚᱲ ᱦᱚᱸᱠᱚ ᱚᱱᱠᱟᱜ ᱠᱟᱱ ᱜᱮᱭᱟ᱾ ᱛᱚᱵᱮ ᱟᱵᱚ ᱫᱚ, ᱤᱧ ᱢᱚᱱᱮᱭᱟ, ᱟᱵᱚ ᱵᱷᱤᱛᱤᱨ ᱨᱮ, ᱟᱵᱚ ᱢᱚᱫᱽᱫᱷᱮ ᱨᱮ ᱡᱟᱹᱥᱛᱤ ᱢᱮᱱᱟᱜ ᱟᱠᱟᱫ ᱛᱟᱵᱚᱱᱟ᱾ ᱪᱮᱫ ᱞᱮᱠᱟ? ᱡᱮ ᱚᱱᱮ ᱠᱟᱴᱠᱚᱢᱟᱜ ᱠᱩᱫᱩᱢ ᱥᱮ ᱠᱤᱥᱟᱹ ᱢᱟᱵᱚᱱ ᱵᱟᱰᱟᱭ ᱠᱟᱜ ᱜᱮᱵᱚᱱ, ᱡᱮ ᱠᱟᱴᱠᱚᱢ ᱢᱤᱫ ᱴᱩᱠᱩᱡ ᱨᱮ ᱡᱩᱫᱤ ᱠᱚ ᱟᱫᱮᱨ ᱠᱟᱠᱚ ᱠᱷᱟᱱ, ᱢᱤᱫᱴᱮᱱ ᱠᱟᱴᱠᱚᱢ ᱡᱩᱫᱤ ᱪᱮᱛᱟᱱ ᱥᱮᱫ ᱞᱟᱦᱟ ᱥᱮᱫ ᱨᱟᱠᱟᱵ ᱫᱟᱲᱮᱭᱟᱜ ᱠᱟᱱᱟᱭ, ᱢᱟᱱᱮ ᱪᱮᱥᱴᱟᱭᱮᱫ ᱠᱟᱱᱟᱭ ᱨᱟᱠᱟᱵ ᱨᱮᱭᱟᱜ, ᱛᱚ ᱟᱨᱦᱚᱸ ᱠᱟᱴᱠᱚᱢ ᱫᱚ, ᱛᱟᱭᱚᱢ ᱨᱮᱱ ᱠᱟᱴᱠᱚᱢ ᱫᱚ ᱩᱱᱤ ᱠᱚ ᱜᱮᱨ ᱩᱨᱤᱡᱮᱭᱟ ᱟᱨ ᱟᱠᱚ ᱯᱟᱨᱚᱢᱚᱜ ᱠᱚ ᱜᱚᱴᱟᱭᱟ᱾ ᱟᱨ ᱚᱱᱠᱟ ᱚᱱᱠᱟᱛᱮ ᱫᱮᱠᱷᱟ ᱡᱟᱪᱪᱷᱮ ᱢᱤᱫ ᱡᱚᱠᱷᱟᱡ ᱡᱮ ᱚᱠᱚᱭ ᱦᱚᱸ ᱵᱟᱠᱚ ᱩᱰᱩᱠ ᱫᱟᱲᱮᱭᱟᱜ ᱠᱟᱱᱟ ᱚᱱᱟ ᱴᱩᱠᱩᱡ ᱠᱷᱚᱱᱟᱜ᱾ ᱟᱫᱚ ᱮᱠᱮ ᱚᱯᱚᱨ ᱠᱚ ᱜᱮᱨᱚᱜ ᱠᱟᱱᱟ ᱟᱨ ᱠᱚ ᱵᱷᱤᱸᱫᱟᱹᱲᱚᱜ ᱠᱟᱱᱟ, ᱧᱩᱨᱦᱟᱹᱜ ᱠᱟᱱᱟ ᱠᱚ ᱞᱟᱛᱟᱨ ᱥᱮᱫ ᱜᱮ᱾ ᱟᱫᱚ ᱚᱱᱠᱟ ᱠᱟᱛᱮ ᱵᱟᱠᱚ ᱞᱟᱦᱟ ᱫᱟᱲᱮᱭᱟᱜᱼᱟ᱾ ᱯᱟᱨᱜᱟᱱᱟ ᱵᱟᱹᱵᱩ, ᱫᱟᱫᱟ, ᱟᱢᱟᱜ ᱫᱚᱠᱟᱱ ᱠᱟᱱ ᱜᱮᱭᱟ? ᱦᱮᱸ, ᱦᱮᱸ, ᱤᱧᱟᱹᱜ ᱠᱟᱱ ᱜᱮᱭᱟ᱾ ᱤᱧᱟᱹᱜ ᱠᱟᱱ ᱜᱮᱭᱟ, ᱪᱮᱫᱟᱜ ᱵᱟᱝ? ᱤᱧᱟᱹᱜ ᱠᱟᱱ ᱜᱮᱭᱟ᱾ ᱟᱹᱰᱤ ᱵᱮᱥ᱾ ᱳᱠᱮ᱾ ᱦᱮᱸ? ᱯᱷᱤᱞᱤᱢᱚᱱ ᱦᱮᱢᱵᱨᱚᱢ, ᱯᱷᱤᱞᱤᱢᱚᱱ, ᱳᱠᱮ᱾ ᱟᱫᱚ ᱛᱮᱦᱮᱧᱟᱜ ᱱᱚᱣᱟ ᱵᱷᱤᱰᱤᱭᱳ ᱨᱮ ᱡᱟᱦᱟᱸ ᱛᱷᱟᱢᱵᱮᱞ ᱤᱧ ᱮᱢ ᱟᱠᱟᱫ ᱛᱟᱵᱚᱱᱟᱹᱧ ᱡᱮ 30ᱥᱮ ᱡᱩᱱ ᱦᱤᱞᱳᱜ ᱨᱮ ᱯᱨᱳᱜᱨᱟᱢ ᱠᱚ ᱠᱚᱨᱟᱣᱮᱫ ᱠᱟᱱᱟ, ᱚᱱᱟ ᱫᱚ ᱚᱠᱟᱨᱮ, ᱚᱱᱟ ᱦᱟᱸᱜ ᱤᱧ ᱞᱟᱹᱭ ᱵᱚᱱᱟᱹᱧ, ᱥᱮ ᱤᱱᱟᱹ ᱞᱟᱦᱟ ᱨᱮᱦᱚᱸᱧ ᱞᱟᱹᱭ ᱠᱟᱜᱼᱟ᱾ ᱛᱚ ᱡᱟᱭᱦᱳᱠ, ᱚᱠᱚᱭ ᱠᱚᱯᱮ ᱧᱮᱞᱮᱫ ᱠᱟᱱᱟ ᱩᱱᱠᱩ ᱞᱟᱹᱜᱤᱫ ᱱᱟᱥᱮᱭᱟᱜ ᱟᱨᱠᱤ ᱤᱭᱟᱹᱧ ᱫᱚᱦᱚ ᱠᱟᱫᱟ, ᱴᱩᱭᱤᱥᱴ ᱤᱧ ᱫᱚᱦᱚ ᱠᱟᱫᱟ᱾ ᱛᱚ ᱚᱱᱟ ᱫᱚ ᱚᱠᱟ ᱨᱮᱠᱚ ᱯᱨᱳᱜᱨᱟᱢᱮᱫ ᱠᱟᱱᱟ, ᱱᱚᱣᱟ ᱯᱨᱳᱜᱨᱟᱢ ᱨᱮ ᱚᱠᱚᱭ ᱠᱚ ᱢᱮᱱᱟᱜ ᱟᱠᱟᱫ ᱠᱚᱣᱟ, ᱱᱚᱣᱟ ᱯᱨᱳᱜᱨᱟᱢ ᱨᱮ ᱛᱷᱟᱢᱵᱮᱞ ᱨᱮ ᱦᱟᱸᱜ ᱢᱚᱡᱽ ᱛᱮ ᱠᱩᱱᱟᱞᱮ ᱧᱮᱞ ᱴᱷᱤᱠᱚᱜ ᱠᱟᱱ ᱨᱮᱦᱚᱸ, ᱠᱩᱱᱟᱞ ᱵᱟᱥᱠᱮ ᱧᱮᱞ ᱧᱟᱢᱚᱜ ᱠᱟᱱ ᱨᱮᱦᱚᱸ, ᱵᱷᱤᱰᱤᱭᱳ ᱨᱮᱫᱚ ᱫᱤᱱᱮᱥ ᱢᱩᱨᱢᱩ ᱱᱟᱦᱟᱜ ᱵᱮᱥᱛᱮ ᱵᱟᱭ ᱧᱮᱞᱚᱜ ᱠᱟᱱᱟᱭ᱾ ᱛᱚ ᱫᱤᱱᱮᱥ ᱟᱨ ᱢᱮᱱᱟᱭ ᱠᱟᱫᱮᱭᱟ ᱠᱩᱱᱟᱞ, ᱟᱨᱦᱚᱸ ᱱᱟᱦᱟᱜ ᱟᱹᱰᱤᱜᱟᱱ ᱤᱱᱰᱟᱥᱴᱨᱤᱡᱽ ᱨᱮᱱ ᱠᱟᱹᱢᱤᱭᱟᱱ ᱠᱚᱠᱚ ᱢᱮᱱᱟᱜ ᱟᱠᱟᱫ ᱠᱚᱣᱟ ᱚᱱᱟᱨᱮ᱾ ᱟᱨ ᱱᱚᱣᱟ ᱫᱚ 30ᱥᱮ ᱡᱩᱱ ᱦᱤᱞᱳᱜ ᱨᱮᱜᱮ, 30ᱥᱮ ᱡᱩᱱ ᱦᱤᱞᱳᱜ ᱨᱮᱜᱮ ᱯᱮ ᱵᱩᱡᱽ ᱫᱟᱲᱮᱭᱟᱜ ᱠᱟᱱᱟ, ᱧᱤᱫᱟᱹ ᱠᱚ ᱯᱨᱳᱜᱨᱟᱢᱮᱫ ᱠᱟᱱᱟ, ᱧᱤᱫᱟᱹ᱾ ᱚᱠᱟ ᱨᱮᱠᱚ ᱯᱨᱳᱜᱨᱟᱢ ᱫᱟ ᱵᱟᱲᱟᱭ ᱱᱚᱣᱟ? ᱟᱨ ᱱᱚᱣᱟ ᱠᱚ ᱯᱨᱳᱜᱨᱟᱢᱮᱫ ᱠᱟᱱᱟ ᱡᱷᱟᱲᱠᱷᱚᱸᱰ ᱨᱮᱭᱟᱜ ᱟᱢᱨᱟᱯᱟᱲᱟ, ᱡᱟᱦᱟᱸ ᱫᱚ ᱫᱩᱢᱠᱟ ᱨᱮ ᱢᱮᱱᱟᱜ ᱟᱠᱟᱫ, ᱫᱩᱢᱠᱟ ᱨᱮ ᱟᱢᱨᱟᱯᱟᱲᱟ ᱨᱮ ᱱᱚᱣᱟ ᱠᱚ ᱯᱨᱳᱜᱨᱟᱢᱮᱫ ᱠᱟᱱᱟ 30ᱥᱮ ᱡᱩᱱ ᱦᱤᱞᱳᱜ ᱨᱮ᱾ ᱴᱷᱤᱠ, ᱛᱚ 30ᱥᱮ ᱡᱩᱱ ᱦᱤᱞᱳᱜ ᱨᱮ ᱯᱨᱳᱜᱨᱟᱢ ᱠᱚᱨᱟᱣ ᱠᱤ ᱱᱚᱝᱠᱟ ᱠᱚ ᱴᱷᱤᱠᱟ? ᱟᱞᱮ ᱳᱭᱮᱥᱴ ᱵᱮᱝᱜᱚᱞ ᱨᱮ ᱪᱮᱫ ᱪᱤᱠᱟᱣ ᱠᱟᱱᱟ ᱵᱟᱲᱟᱭ? ᱦᱚᱞᱟ ᱢᱤᱫᱴᱮᱡ ᱵᱷᱤᱰᱤᱭᱳᱧ ᱟᱯᱞᱳᱰ ᱟᱠᱟᱫ, ᱚᱱᱟᱨᱮ ᱠᱞᱤᱭᱟᱨᱞᱤᱧ ᱞᱟᱹᱭ ᱠᱟᱜᱼᱟ᱾ ᱟᱞᱮ ᱳᱭᱮᱥᱴ ᱵᱮᱝᱜᱚᱞ ᱨᱮ ᱟᱞᱮ ᱡᱟᱦᱟᱸᱭ ᱠᱚ ᱥᱟᱶᱛᱟ ᱨᱮᱭᱟᱜ ᱞᱮ ᱠᱟᱹᱢᱤ ᱠᱟᱱᱟ, ᱟᱯᱮ ᱤᱧᱟᱹᱜ ᱯᱷᱮᱥᱵᱩᱠ ᱯᱮᱡᱽ ᱨᱮ ᱯᱟᱞᱮᱱ ᱯᱮ ᱧᱮᱞ ᱟᱠᱟᱫᱼᱟ ᱥᱮ ᱵᱟᱹᱧ ᱞᱟᱹᱭ ᱫᱟᱲᱮᱭᱟᱜ ᱠᱟᱱᱟ ᱦᱟᱸᱜ, ᱤᱧᱟᱹᱜ ᱧᱩᱛᱩᱢ ᱛᱮᱜᱮ ᱫᱤᱯᱚᱠ ᱦᱟᱸᱥᱫᱟ ᱛᱮᱜᱮ ᱱᱟᱦᱟᱜ ᱤᱧᱟᱹᱜ ᱯᱷᱮᱥᱵᱩᱠ ᱢᱮᱱᱟᱜ ᱟᱠᱟᱫᱼᱟ, ᱯᱮ ᱧᱮᱞ ᱫᱟᱲᱮᱭᱟᱜᱼᱟ ᱚᱸᱰᱮ᱾ ᱟᱞᱮ ᱪᱮᱫ ᱞᱮ ᱪᱤᱠᱟᱹᱭᱮᱫ ᱠᱟᱱᱟ ᱡᱮ ᱥᱚᱢᱟᱡᱽ ᱨᱮᱱᱟᱜ ᱱᱤᱝᱠᱟᱱ ᱵᱩᱜᱤ ᱡᱩᱫᱟᱹ ᱡᱟᱦᱟᱱ ᱠᱚ ᱠᱟᱹᱢᱤ ᱠᱚ ᱠᱚᱨᱟᱣᱮᱫ ᱠᱟᱱᱟ, ᱚᱱᱟ ᱠᱚ ᱤᱫᱤ ᱠᱟᱛᱮ ᱟᱞᱮ ᱞᱮ ᱨᱚᱲᱮᱫ ᱠᱟᱱᱟ ᱥᱮᱞᱮ ᱠᱟᱹᱢᱤᱭᱮᱫ ᱠᱟᱱᱟ᱾ ᱡᱮᱢᱚᱱ ᱟᱞᱮ ᱱᱚᱰᱮ ᱨᱟᱭᱜᱚᱸᱡᱽ ᱤᱭᱩᱱᱤᱵᱷᱟᱨᱥᱤᱴᱤ ᱨᱮ ᱱᱤᱛ ᱫᱷᱟᱹᱵᱤᱡ ᱛᱮ ᱥᱟᱱᱛᱟᱞᱤ ᱢᱤᱰᱤᱭᱟᱢ ᱵᱟᱝ ᱠᱚ ᱪᱟᱹᱞᱩ ᱟᱠᱟᱫᱟ ᱚᱞᱚᱜ ᱯᱟᱲᱦᱟᱣ᱾ ᱛᱚ ᱡᱟᱛᱮ ᱱᱚᱰᱮ ᱪᱟᱹᱞᱩᱜ ᱢᱟ, ᱚᱱᱟ ᱞᱟᱹᱜᱤᱫ ᱛᱮ ᱟᱞᱮ ᱫᱟᱹᱵᱤ ᱞᱮ ᱫᱚᱦᱚ ᱟᱠᱟᱫᱼᱟ᱾ ᱟᱨ ᱡᱟᱛᱮ ᱥᱟᱱᱛᱟᱞᱤ ᱢᱤᱰᱤᱭᱟᱢ ᱠᱚ ᱪᱟᱹᱞᱩᱭ, ᱱᱚᱣᱟ ᱞᱟᱹᱜᱤᱫ ᱞᱮ ᱟᱱᱫᱳᱞᱚᱱ ᱟᱠᱟᱫᱼᱟ᱾ ᱯᱷᱮᱥᱵᱩᱠ ᱨᱮᱯᱮ ᱧᱮᱞ ᱫᱟᱲᱮᱭᱟᱜᱼᱟ᱾ ᱛᱚ ᱚᱱᱮ ᱚᱱᱠᱟ ᱠᱟᱱᱟ ᱵᱤᱥᱚᱭᱴᱟ ᱫᱚ᱾ ᱛᱚ ᱟᱞᱮ ᱱᱚᱰᱮ ᱫᱚ ᱦᱟᱸᱜ ᱟᱵᱚ ᱵᱚᱱ ᱛᱮᱭᱟᱨ ᱠᱟᱜᱼᱟ ᱡᱟᱦᱟᱸ ᱳᱭᱮᱥᱴ ᱵᱮᱝᱜᱚᱞᱟᱜ ᱪᱤᱴᱷᱤ ᱨᱮᱜᱮ, ᱳᱭᱮᱥᱴ ᱵᱮᱝᱜᱚᱞ ᱥᱚᱨᱠᱟᱨ ᱢᱤᱫᱴᱮᱱ ᱮ ᱪᱤᱴᱷᱤ ᱟᱠᱟᱫᱟᱭ, ᱡᱟᱦᱟᱸ ᱨᱮᱫᱚ ᱨᱟᱠᱟᱵ ᱟᱠᱟᱫᱟᱭ ᱡᱮ ᱵᱟᱝᱵᱚᱱ খুব বাড়ি গেছি, খুব বাড়ি গেছি। ᱫᱟᱜ ᱨᱟᱜ ᱦᱚᱪᱚᱭᱮᱫᱮ ᱠᱟᱱᱟ᱾ ᱢᱮᱫ ᱨᱮ ᱫᱟᱞ ᱠᱤᱫᱤᱧᱟ ᱤᱱᱟᱹ ᱨᱟᱸᱜᱟᱣ ᱛᱮ᱾ আসো, আসো বাবা, আসো, আসো, আসো। আসো দাদা, না, আসো না। ওই যে ভিডিও করছি বাবা, আসো, আসো, আসো। ও বাবা, না গো, না, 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 আসো না। এই যে, কি খাবা, কি খাবা? ᱪᱮᱫ ᱱᱚᱣᱟ ᱠᱚᱫᱚ, ᱪᱮᱫ ᱱᱚᱣᱟ? না, আসো না, ᱵᱟᱝ᱾ ᱫᱟᱭ, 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 ᱫᱟᱭ᱾ ᱫᱟᱭ, ᱫᱟᱭ, না গো, ᱫᱟᱭ। তিতি করো, হ্যাঁ, তিতি করো। তিতি করো, চলো। ও, না। ᱛᱤᱛᱤ ᱢᱮ, ᱛᱤᱛᱤ ᱢᱮ, ᱜᱚᱫᱚ, ᱛᱤᱛᱤ, ᱛᱤᱛᱤ, ᱛᱤᱛᱤ᱾ ᱛᱤᱛᱤ᱾ না, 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 ᱜᱚᱫᱚ, ᱱᱟ᱾ ᱵᱟᱠᱚ ᱨᱟᱜᱟ, ᱵᱟᱵᱟ, ᱵᱟᱠᱚ ᱨᱟᱜᱟ᱾ ᱵᱟᱠᱚ ᱨᱟᱜᱟ᱾ ᱚ᱾ ᱵᱟᱝ, ᱵᱟᱠᱚ ᱨᱟᱜᱟ, ᱵᱟᱵᱟ᱾ ᱳᱭ ᱡᱮ, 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 ᱫᱤᱭᱟ ᱦᱟᱱᱛᱮ᱾ ᱳ᱾ ᱦᱟᱱᱛᱮ ᱠᱚᱭᱚᱜ ᱢᱮ, ᱵᱟᱵᱟ᱾ ᱵᱟᱵᱟ, ᱜᱟᱫᱟ᱾ ᱦᱟᱱᱛᱮ, ᱦᱟᱱᱛᱮ, ᱦᱟᱱᱛᱮ ᱫᱮ᱾ ᱟᱨᱮ, ᱳᱞᱮ ᱵᱟᱵᱟ ᱨᱮ᱾ ᱮ, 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 ᱮ᱾ ᱠᱟᱠᱟ ᱱᱚᱢᱵᱚᱨ ᱮᱢ, ᱠᱟᱠᱟ? ᱠᱟᱠᱟ? ᱠᱟᱠᱟ ᱠᱟᱭ ᱪᱚ? ᱠᱟᱠᱟ ᱠᱟᱭ ᱪᱚ ᱠᱚᱫᱚ? ᱟᱫᱚ ᱠᱟᱠᱟ ᱱᱚᱢ ᱠᱮᱫᱟ, ᱚᱱᱟ᱾ ᱣᱟᱣ, ᱣᱟᱣ᱾ ᱪᱮᱫ? ᱪᱮᱫ ᱮᱢ ᱞᱟᱹᱭᱟ? ᱳᱞᱮ ᱵᱟᱵᱟ ᱨᱮ᱾ ᱠᱚᱞᱚᱢ, ᱠᱚᱞᱚᱢ, ᱦᱚᱸᱜᱼᱚᱭ ᱠᱚᱞᱚᱢ, ᱠᱚᱞᱚᱢ, ᱠᱚᱞᱚᱢ᱾ ᱠᱚᱞᱚᱢ ᱜᱮ ᱵᱟᱝ? ᱵᱟᱝ? এটা খাবা? হ্যাঁ? ᱱᱚᱣᱟ? সিঁড়ি? সিঁড়ি করবো? ᱜᱟᱹᱫᱟᱹᱭ! ই বাবা, ই বাবা, কোথা রে? ঢুক যাবে, ঢুক। না, এই যে না, এই যে, এই। না, ᱱᱚᱝᱠᱟ ᱠᱟᱛᱮ, ᱱᱚᱝᱠᱟ᱾ বরফ। আইসক্রিম কই, আইসক্রিম? ডাক দাও, বলো, "আসো, আসো। কাকি আসো, আমি আইসক্রিম খাবো।" ᱫᱟᱠᱟᱢ ᱡᱚᱢ ᱦᱚᱪᱚ ᱠᱮᱫᱮᱭᱟ? ᱦᱮᱸ? ᱟᱨ ᱰᱟᱹᱵᱽᱨᱟᱹ? ᱟᱢ ᱡᱚᱢ ᱠᱮᱫᱟ? ᱡᱚᱢ ᱢᱮ ᱫᱩ᱾ ᱢᱟᱱᱮ ᱜᱤᱫᱽᱨᱟᱹᱧ ᱩᱫᱩᱜ ᱟᱵᱚᱱ ᱞᱟᱭᱤᱵᱷ ᱨᱮ, ᱨᱟᱜ ᱧᱚᱜ ᱮᱫ ᱛᱟᱦᱮᱱᱟ ᱚᱲᱟᱜ ᱨᱮ᱾ ᱛᱚ ᱨᱟᱜ ᱮᱫ ᱠᱟᱱ ᱛᱟᱦᱮᱱᱟᱭ ᱱᱚᱣᱟ ᱞᱟᱹᱜᱤᱫ ᱜᱮ ᱡᱮ ᱢᱟᱱᱮ ᱚᱲᱟᱜ ᱨᱮ ᱵᱟᱭ ᱛᱟᱦᱮᱱᱟ, ᱤᱧ ᱜᱮ ᱟᱴᱷᱣᱟᱨ ᱫᱤᱱ ᱫᱚ ᱤᱧ ᱛᱟᱦᱮᱱᱟ ᱥᱮ ᱚᱲᱟᱜ᱾ ᱦᱮᱸ, ᱫᱟᱫᱩ ᱪᱟᱞᱟᱣ ᱱᱟᱭ, ᱵᱟᱡᱟᱨᱮ ᱪᱟᱞᱟᱣ ᱱᱟ, ᱵᱟᱡᱟᱨ, ᱫᱟᱫᱩ᱾ ᱦᱮᱸ, ᱫᱟᱫᱩ ᱪᱟᱞᱟᱣ ᱱᱟ ᱵᱟᱡᱟᱨ ᱛᱮ᱾ ᱟᱪᱪᱷᱟ, ᱠᱚᱢᱮᱱᱴ ᱤᱧ ᱯᱟᱲᱦᱟᱣ ᱠᱟᱜ ᱞᱟᱹᱜᱤᱫ᱾ आपको यूट्यूब से पैसा मिलता है? ᱫᱟᱫᱩ? ᱦᱮᱸ, ᱫᱟᱫᱩ ᱪᱟᱞᱟᱣ ᱱᱟᱭ, ᱪᱟᱞᱟᱣ ᱱᱟᱭ ᱫᱟᱫᱩ᱾ ᱦᱟᱹᱛᱤ, ᱦᱟᱹᱛᱤ ᱪᱟᱞᱟᱣ ᱱᱟᱭ᱾ ST Srijal 1 million, अब आपको यूट्यूब से पैसा मिलता है? ᱦᱮᱸ ᱵᱚᱭᱦᱟ, ᱤᱭᱩᱴᱩᱵᱽ ᱠᱷᱚᱱ ᱫᱚ ᱯᱚᱭᱥᱟ ᱧᱟᱢᱚᱜ ᱠᱟᱱᱟ, ᱟᱪᱪᱷᱟ ᱠᱷᱟᱥᱟ ᱯᱚᱭᱥᱟ ᱜᱮ ᱧᱟᱢᱚᱜ ᱠᱟᱱᱟ, ᱪᱤᱱᱛᱟᱹ ᱨᱮᱭᱟᱜ ᱪᱮᱫ ᱦᱚᱸ ᱵᱟᱝ ᱠᱟᱱᱟ᱾ ᱵᱷᱤᱰᱤᱭᱳ ᱠᱚ ᱟᱯᱮ ᱡᱩᱫᱤ ᱯᱮ ᱵᱮᱱᱟᱣ ᱯᱮ ᱮᱦᱚᱵ ᱟᱠᱟᱱᱟ ᱥᱮ ᱯᱮ ᱵᱷᱤᱰᱤᱭᱳ ᱵᱟᱝ ᱯᱮ ᱮᱦᱚᱵ ᱟᱠᱟᱫ ᱱᱤᱛ ᱫᱷᱟᱹᱵᱤᱡ ᱦᱚᱸ, ᱵᱷᱤᱰᱤᱭᱳ ᱵᱮᱱᱟᱣ ᱮᱦᱚᱵ ᱛᱟᱵᱚᱱ ᱯᱮ, ᱪᱤᱱᱛᱟᱹ ᱨᱮᱭᱟᱜ ᱪᱮᱫ ᱦᱚᱸ ᱵᱟᱝ ᱠᱟᱱᱟ, ᱯᱚᱭᱥᱟ ᱟᱹᱰᱤ ᱠᱷᱟᱥᱟ, ᱟᱪᱪᱷᱟ ᱠᱷᱟᱥᱟ ᱢᱮᱱᱟᱜᱼᱟ᱾ आपका फ़ोन नंबर जीमेल कर दो ब्रो, ओके। ᱟᱨᱮ ᱪᱤᱱᱛᱟᱹ ᱨᱮᱭᱟᱜ ᱪᱮᱫ ᱦᱚᱸ ᱵᱟᱝ ᱠᱟᱱᱟ, ᱤᱧᱟᱹᱜ ᱠᱚᱢᱮᱱᱴ ᱵᱚᱠᱥ ᱨᱮ, ᱥᱚᱨᱤ, ᱤᱧᱟᱹᱜ ᱪᱮᱱᱮᱞ ᱨᱮᱱᱟᱜ ᱰᱤᱥᱠᱨᱤᱯᱥᱚᱱ ᱨᱮ ᱪᱟᱞᱟᱜ ᱯᱮ, ᱚᱸᱰᱮ ᱤᱧᱟᱹᱜ ᱯᱷᱳᱱ ᱱᱟᱢᱵᱟᱨ ᱯᱮ ᱧᱟᱢᱟ, ᱚᱸᱰᱮ ᱠᱷᱚᱱ ᱯᱮ ᱤᱧ ᱯᱮ ᱠᱚᱱᱴᱟᱠᱴ ᱫᱟᱲᱮᱭᱟᱹᱧᱟ᱾ ᱛᱚᱵᱮ ᱯᱷᱳᱱ ᱫᱚ ᱰᱟᱭᱨᱮᱠᱴ ᱟᱞᱚᱯᱮ ᱯᱷᱳᱱᱟ, ᱦᱳᱣᱟᱴᱥᱮᱯ ᱨᱮᱯᱮ ᱢᱮᱥᱮᱡᱟ᱾ ᱪᱮᱫᱟᱜ ᱥᱮ ᱤᱧ ᱡᱟᱹᱥᱛᱤ ᱯᱷᱳᱱ ᱵᱟᱹᱧ ᱨᱟᱠᱟᱵᱟ, ᱢᱟᱱᱮ ᱚᱱᱠᱟᱱ ᱜᱮ ᱠᱟᱹᱢᱤ ᱛᱤᱧ, ᱦᱮᱸ, ᱚᱱᱠᱟᱱᱟᱜ ᱜᱤᱧ ᱠᱟᱹᱢᱤ ᱠᱟᱱᱟ ᱡᱮ ᱚᱸᱰᱮ ᱯᱷᱳᱱ ᱵᱟᱹᱧ ᱨᱟᱠᱟᱵ ᱫᱟᱲᱮᱭᱟᱜᱼᱟ᱾ ᱦᱮᱸ᱾ ᱳ, ᱦᱟᱱᱮ, ᱦᱟᱱᱮ ᱧᱩᱨᱩᱜ ᱠᱟᱱ ᱵᱟᱵᱟ, ᱧᱩᱨᱩᱜ ᱠᱟᱱ, ᱧᱩᱨᱩᱜ ᱠᱟᱱᱟ᱾ ᱳ᱾ ᱱᱟ, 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 ᱪᱚ, ᱱᱟ, ᱱᱟ, ᱱᱟ᱾ ᱠᱷᱟᱵᱟ ᱱᱟ? ᱠᱷᱟᱵᱟ ᱱᱟ? ᱳᱠᱮ᱾ ᱦᱮᱸ, ᱤᱧᱟᱹᱜ ᱯᱷᱳᱱ ᱱᱟᱢᱵᱟᱨ ᱫᱚᱧ ᱢᱮᱱ ᱠᱮᱜᱼᱟ ᱦᱟᱸᱜ, ᱠᱚᱢᱮᱱᱴ ᱵᱚᱠᱥ ᱨᱮ ᱢᱮᱱᱟᱜ ᱟᱠᱟᱫ, ᱥᱚᱨᱤ, ᱪᱮᱱᱮᱞ ᱨᱮᱱᱟᱜ ᱰᱤᱥᱠᱨᱤᱯᱥᱚᱱ ᱵᱚᱠᱥ ᱨᱮ ᱢᱮᱱᱟᱜᱼᱟ, ᱚᱸᱰᱮ ᱠᱷᱚᱱ ᱱᱟᱢᱵᱟᱨ ᱯᱮ ᱦᱟᱛᱟᱣ ᱫᱟᱲᱮᱭᱟᱜᱼᱟ, ᱪᱤᱱᱛᱟᱹ ᱨᱮᱭᱟᱜ ᱪᱮᱫ ᱦᱚᱸ ᱵᱟᱝ ᱠᱟᱱᱟ᱾ ᱛᱤᱱ ᱫᱚ 100᱾ কি করছিস বুনু? কাজ করছিস? ছিপি ছিল? হ্যাঁ। ও। আর কি? এটা তো আলু হাফ কিলো। হাফ কিলো আলু? বাবা, পয়সা নিচ্ছ তুমি? হ্যাঁ, মামা। এদিকে আসো, এদিকে আসো। ᱱᱚᱛᱮ, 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 এদিকে আসো। তাহলে তোমার হলো, ওহো, ও না, না। কি হলো? সেরে যাবে, সেরে যাবে। 18 আর 8, 26। ওলে বাবা লে। আচ্ছা, 25 টাকায় দিলাম। ᱮᱭ ᱢᱟᱢᱟ, ᱟᱞᱚᱢ ᱧᱩᱨᱦᱟᱹ ᱪᱟᱵᱟᱭ ᱠᱟᱫᱟ, ᱟᱹᱰᱤ ᱰᱤᱥᱴᱟᱨᱵ᱾ ᱫᱚᱠᱟᱱ ᱨᱮ ᱦᱮᱡ ᱞᱮᱱ ᱠᱷᱟᱡ ᱜᱮ ᱞᱟᱹᱰᱩ ᱠᱚ ᱡᱚᱢ, ᱢᱟᱱᱮ ᱱᱚᱣᱟᱭ ᱡᱚᱢᱟ, ᱦᱟᱱᱟᱭ ᱡᱚᱢᱟ, ᱦᱟᱱᱟᱭ ᱡᱚᱢᱟ, ᱱᱚᱣᱟᱭ ᱡᱚᱢᱟ, ᱚᱱᱠᱟ ᱛᱮᱜᱮ ᱛᱟᱦᱮᱱᱟ᱾ ᱟᱨ ᱡᱚᱛᱚᱣᱟᱜ ᱡᱤᱱᱤᱥ ᱠᱚ ᱵᱟᱹᱲᱤᱡ ᱪᱟᱵᱟᱭᱮᱫᱟ ᱟᱨᱠᱤ᱾ ᱟᱯᱮ ᱧᱮᱞᱮᱫᱼᱟ ᱪᱮᱫ ᱵᱟᱹᱲᱤᱡ ᱫᱟ? ᱵᱟᱹᱲᱤᱡ ᱪᱟᱵᱟ ᱠᱮᱫᱟ ᱡᱚᱛᱚ᱾ ᱵᱟᱵᱟ, ᱪᱮᱫᱟᱜ ᱜᱤᱰᱤᱭ ᱫᱟᱢ? ᱦᱮᱸ? ᱜᱟᱹᱫᱟᱹ? ᱮ ᱜᱟᱹᱫᱟᱹ? ᱜᱟᱹᱫᱟᱹ? ᱵᱟᱠᱚ ᱜᱤᱰᱤᱭᱟ ᱵᱟᱵᱟ᱾ ᱵᱟᱵᱟ᱾ ᱟᱫᱚ ᱢᱮᱢᱮᱱᱟᱜ ᱫᱚ ᱛᱮᱦᱮᱧ ᱫᱚ ᱱᱚᱣᱟ ᱜᱮ, ᱟᱹᱰᱤ ᱜᱷᱟᱹᱲᱤᱡ ᱠᱷᱚᱱᱟᱜ ᱤᱧ ᱞᱟᱭᱤᱵᱷ ᱨᱮ ᱢᱤᱱᱟᱹᱧᱟ᱾ ᱟᱨ ᱞᱟᱭᱤᱵᱷ ᱨᱮ ᱦᱤᱡᱩᱜ ᱨᱮᱭᱟᱜ ᱠᱟᱨᱚᱱ ᱫᱚ ᱱᱚᱣᱟ ᱠᱟᱱ ᱜᱮᱭᱟ ᱡᱮ ᱟᱵᱚ ᱥᱟᱱᱛᱟᱲ ᱠᱚ ᱱᱤᱛᱚᱜ ᱱᱚᱣᱟ ᱴᱟᱭᱤᱢ ᱨᱮ ᱫᱤᱥᱚᱢ ᱨᱮ ᱚᱱᱠᱟᱱ ᱠᱚ ᱡᱟᱛᱮ ᱵᱩᱜᱤ ᱡᱩᱫᱟᱹ ᱡᱟᱦᱟᱱᱟᱜ ᱠᱚ ᱦᱩᱭᱩᱜ ᱠᱟᱱ ᱥᱮ ᱦᱚᱸᱜᱼᱚᱭ ᱤᱭᱩᱴᱩᱵᱽ ᱠᱚᱨᱮ ᱵᱚᱱ ᱧᱮᱞᱮᱫ ᱠᱟᱱᱟ, ᱥᱳᱥᱟᱞ ᱢᱤᱰᱤᱭᱟ ᱠᱚᱨᱮ ᱵᱚᱱ ᱧᱮᱞᱮᱫ ᱠᱟᱱᱟ, ᱪᱷᱟᱹᱯᱨᱤ ᱜᱤᱨᱤ ᱨᱮᱭᱟᱜ ᱵᱷᱤᱰᱤᱭᱳ ᱠᱚ, ᱦᱮᱸ, ᱥᱮ ᱵᱚᱞᱮ ᱯᱟᱹᱣᱨᱟᱹ ᱧᱩ ᱠᱟᱛᱮᱫ ᱠᱩᱲᱤ ᱠᱚᱠᱚ ᱧᱩ ᱜᱤᱛᱤᱡ ᱩᱛᱟᱹᱨᱚᱜ ᱠᱟᱱᱟ, ᱟᱨ ᱚᱱᱟ ᱠᱚ ᱵᱷᱤᱰᱤᱭᱳ ᱠᱚ ᱵᱷᱟᱭᱨᱟᱞᱮᱫ ᱠᱟᱱᱟ ᱦᱚᱲ ᱠᱚ᱾ ᱟᱨ ᱟᱹᱰᱤᱜᱟᱱ ᱦᱚᱲ ᱱᱟᱦᱟᱜ ᱱᱤᱝᱠᱟ ᱦᱚᱸᱠᱚ ᱠᱚᱨᱟᱣᱮᱫ ᱠᱟᱱᱟ ᱡᱮ ᱤᱪᱪᱷᱟᱹ ᱠᱟᱛᱮᱫ ᱜᱮ ᱵᱷᱤᱰᱤᱭᱳ ᱠᱚ ᱵᱮᱱᱟᱣ ᱦᱚᱪᱚᱭᱮᱫ ᱠᱚᱣᱟ᱾ ᱦᱮᱸ᱾ ᱮᱛᱟ, ᱮᱛᱟ, ᱞᱤᱠᱷᱚ, ᱮᱛᱟ, ᱮᱛᱟ, ᱢᱟ, ᱮᱛᱟ, ᱞᱤᱠᱷᱚ᱾ ᱟᱫᱚ ᱱᱚᱝᱠᱟ ᱞᱮᱠᱷᱟᱱ ᱫᱚ ᱪᱤᱠᱟᱹ ᱛᱮᱵᱚᱱ ᱞᱟᱦᱟᱜᱼᱟ ᱟᱵᱚ ᱥᱟᱱᱛᱟᱲ ᱠᱚ? ᱧᱮᱞ ᱯᱮ, ᱤᱧ ᱤᱧᱟᱹᱜ ᱵᱟᱹᱧ ᱢᱮᱱᱟ, ᱟᱨᱦᱚᱸ ᱱᱚᱝᱠᱟ ᱤᱧ ᱧᱮᱞ ᱟᱠᱟᱫ ᱠᱚᱣᱟ ᱢᱟᱨᱟᱝ ᱢᱟᱨᱟᱝ ᱪᱟᱹᱠᱨᱤ ᱠᱟᱛᱮ ᱦᱚᱸ, ᱦᱮᱸ, ᱟᱨᱦᱚᱸ ᱚᱞᱴᱟᱨᱱᱮᱴᱤᱵᱷ ᱚᱯᱥᱚᱱ ᱠᱚ ᱫᱚᱦᱚ ᱠᱟᱜᱼᱟ, ᱢᱟᱱᱮ ᱠᱚ ᱵᱤᱡᱽᱱᱮᱥᱮᱫ ᱠᱟᱱᱟ ᱥᱮ ᱚᱠᱚᱭ ᱠᱚ ᱪᱮᱫ ᱠᱚᱪᱚᱝ ᱠᱟᱹᱢᱤᱭᱮᱫ ᱠᱟᱱᱟ, ᱟᱨᱦᱚᱸ ᱥᱟᱶᱛᱮ ᱢᱟᱨᱟᱝ ᱢᱟᱨᱟᱝ ᱠᱚ ᱪᱟᱹᱠᱨᱤᱭᱮᱫ ᱠᱟᱱᱟ, ᱯᱟᱥᱟᱯᱟᱥᱤ ᱟᱨᱦᱚᱸ ᱠᱚ ᱠᱟᱹᱢᱤᱭᱮᱫ ᱠᱟᱱᱟ᱾ ᱛᱟᱦᱚᱞᱮ ᱟᱵᱚ ᱱᱚᱣᱟ ᱫᱷᱟᱹᱨᱛᱤ ᱨᱮ ᱵᱟᱪᱞᱟᱜ ᱠᱷᱟᱹᱛᱤᱨ ᱛᱮ ᱥᱮ ᱢᱚᱡᱽ ᱛᱮ ᱡᱤᱣᱤ ᱠᱷᱟᱸᱰᱟᱣ ᱠᱷᱟᱹᱛᱤᱨ ᱛᱮ ᱟᱵᱚ ᱡᱟᱫᱟ ᱥᱮ ᱡᱟᱫᱟ ᱵᱚᱱ ᱤᱱᱠᱟᱢᱟ᱾ ᱤᱱᱠᱟᱢ ᱞᱮᱠᱷᱟᱱ ᱜᱮ ᱟᱵᱚ ᱵᱮᱥᱛᱮ ᱱᱟᱯᱟᱭ ᱛᱮᱵᱚᱱ ᱛᱟᱦᱮᱸ ᱫᱟᱲᱮᱭᱟᱜᱼᱟ, ᱦᱮᱸ ᱥᱮ ᱵᱟᱝ? ᱟᱫᱚ ᱟᱵᱚ ᱪᱮᱫ ᱵᱚᱱ ᱪᱤᱠᱟᱭᱮᱫᱟ? ᱦᱚᱸᱜᱼᱚᱭ ᱱᱚᱝᱠᱟᱱᱟᱜ ᱠᱟᱹᱢᱤ ᱠᱚᱵᱚᱱ ᱠᱚᱨᱟᱣᱮᱫ ᱠᱟᱱᱟ, ᱡᱟᱦᱟᱸ ᱫᱚ ᱟᱵᱚᱣᱟᱜ ᱞᱟᱭᱤᱯᱷ ᱵᱚᱱ ᱵᱟᱹᱲᱤᱡᱮᱫ ᱠᱟᱱᱟ᱾ ᱟᱵᱚ ᱡᱩᱫᱤ ᱱᱤᱡᱮᱨᱛᱮ ᱟᱵᱚᱣᱟᱜ ᱵᱟᱵᱚᱱ ᱵᱩᱡᱷᱟᱹᱣᱟ ᱱᱚᱣᱟ ᱠᱚ ᱡᱤᱱᱤᱥ, ᱛᱚ ᱪᱤᱠᱟᱛᱮ ᱦᱩᱭᱩᱜᱼᱟ? ᱦᱮᱸ? ᱚᱱᱠᱟ ᱱᱤᱡᱮᱨᱟᱜ ᱞᱟᱭᱤᱯᱷ ᱱᱤᱡᱮᱨ ᱜᱮᱵᱚᱱ ᱵᱟᱹᱲᱤᱡᱮᱫ ᱠᱟᱱᱟ᱾ ᱛᱚ ᱚᱱᱟᱜᱤᱧ ᱢᱮᱱᱟ ᱡᱮ ᱱᱩᱠᱩ ᱡᱟᱦᱟᱸᱭ ᱤᱱᱟᱹᱜ ᱢᱟᱨᱟᱝ ᱢᱟᱨᱟᱝ ᱠᱚ ᱪᱟᱹᱠᱨᱤᱭᱮᱫ ᱠᱟᱱᱟ, ᱟᱨᱦᱚᱸ ᱥᱟᱶᱛᱮᱠᱚ ᱵᱤᱡᱽᱱᱮᱥᱮᱫ ᱠᱟᱱᱟ, ᱟᱨᱦᱚᱸ ᱠᱚ ᱠᱟᱹᱢᱤᱭᱮᱫ ᱠᱟᱱᱟ, ᱩᱱᱠᱩ ᱠᱚ ᱦᱚᱲ ᱠᱤ ᱵᱟᱠᱚ ᱫᱟᱲᱮ ᱠᱮᱭᱟ ᱡᱮ ᱟᱨᱦᱚᱸ ᱪᱮᱫ ᱦᱚᱸ ᱵᱟᱞᱮ ᱪᱤᱠᱟᱹᱭᱟ, ᱟᱞᱮ ᱦᱚᱸ ᱱᱚᱜᱼᱚᱭ ᱠᱟᱹᱢᱤ ᱦᱩᱭᱱᱟ, ᱫᱩᱲᱩᱵ ᱛᱷᱤᱨ ᱠᱚᱜᱼᱟ ᱞᱮ, ᱡᱚᱢᱟᱞᱮ, ᱧᱩᱭᱟᱞᱮ, ᱦᱩᱭᱱᱟ, ᱥᱟᱶᱛᱮ ᱟᱨᱦᱚᱸ ᱠᱤᱪᱷᱩ ᱠᱚ ᱠᱚᱨᱟᱣᱮᱫ ᱠᱟᱱᱟ᱾ ᱛᱚ ᱚᱱᱟ ᱛᱮᱜᱤᱧ ᱢᱮᱱᱟ ᱡᱮ ᱪᱷᱟᱹᱯᱨᱤᱜᱤᱨᱤ ᱯᱮ ᱠᱚᱨᱟᱣᱮᱫ ᱠᱟᱱᱟ ᱥᱮ, ᱛᱚ ᱱᱚᱝᱠᱟ ᱞᱮᱠᱷᱟᱱ ᱫᱚ ᱠᱤ ᱱᱚᱝᱠᱟ ᱠᱟᱛᱮ ᱜᱮ ᱡᱤᱣᱤ ᱫᱚ ᱯᱮ, ᱢᱟᱱᱮ ᱯᱮ ᱛᱟᱦᱮᱸ ᱫᱟᱲᱮᱭᱟᱜᱼᱟ? ᱱᱤᱝᱠᱟ ᱠᱟᱛᱮ ᱜᱮᱯᱮ ᱛᱟᱦᱮᱸ ᱫᱟᱲᱮᱭᱟᱜᱼᱟ ᱥᱟᱨᱟ ᱡᱤᱵᱚᱱ? ᱱᱚᱝᱠᱟ ᱜᱮᱵᱚᱱ ᱠᱚᱨᱟᱣᱟ ᱠᱤ? ᱥᱩᱫᱷᱨᱟᱹᱣ ᱦᱩᱭᱩᱜ ᱛᱟᱵᱚᱱᱟ ᱱᱟᱥᱮ ᱜᱟᱱ ᱦᱚᱞᱮ ᱦᱚᱸ᱾ ᱱᱚᱣᱟᱴᱟᱜ ᱪᱤᱱᱛᱟᱹ ᱵᱷᱟᱵᱽᱱᱟ ᱱᱟᱥᱮ ᱟᱹᱜᱩᱭ ᱛᱟᱵᱚᱱ ᱯᱮ᱾ ᱟᱨ 30ᱥᱮ ᱡᱩᱱ ᱦᱤᱞᱳᱜ ᱨᱮ ᱱᱚᱜᱼᱚᱭ ᱯᱮ ᱪᱷᱟᱹᱯᱨᱤ ᱜᱤᱨᱤᱭᱮᱫ ᱠᱟᱱᱟ, ᱱᱚᱣᱟ ᱠᱚ ᱯᱨᱳᱜᱨᱟᱢ ᱯᱮ ᱟᱹᱜᱩᱭᱮᱫ ᱠᱟᱱᱟ, ᱱᱚᱣᱟ ᱫᱚ ᱮᱠᱟᱞ ᱛᱮᱜᱮ ᱵᱟᱝ ᱴᱷᱤᱠ ᱠᱟᱱᱟ, ᱮᱠᱟᱞ ᱛᱮᱜᱮ ᱵᱟᱝ ᱴᱷᱤᱠ ᱠᱟᱱᱟ᱾ ᱦᱮᱸ᱾ ᱟᱫᱚ ᱟᱨᱦᱚᱸ ᱡᱟᱦᱟᱸᱭ ᱯᱮ ᱠᱚᱢᱮᱱᱴ ᱮᱫ ᱛᱟᱦᱮᱱᱚᱜᱼᱟ, ᱠᱚᱢᱮᱱᱴ ᱯᱮ ᱛᱷᱤᱨ ᱧᱚᱜ ᱮᱱ ᱛᱟᱵᱚᱱᱟ, ᱠᱚᱢᱮᱱᱴ ᱛᱟᱵᱚᱱ ᱯᱮ, ᱟᱹᱰᱤ ᱵᱷᱟᱹᱜᱤ ᱵᱷᱟᱹᱜᱤ ᱯᱮ ᱠᱚᱢᱮᱱᱴ ᱮᱫ ᱛᱟᱦᱮᱱᱚᱜᱼᱟ᱾ ᱟᱨ ᱠᱚᱢᱮᱱᱴ ᱠᱚ ᱠᱚᱱᱴᱤᱱᱤᱭᱩᱥᱞᱤ ᱠᱚᱨᱟᱣ ᱞᱮᱠᱷᱟᱱ ᱫᱚ ᱞᱟᱭᱤᱵᱷ ᱵᱷᱤᱰᱤᱭᱳ ᱦᱚᱸ ᱞᱚᱝ ᱴᱟᱭᱤᱢᱤᱧ ᱠᱚᱨᱟᱣ ᱫᱟᱲᱮᱭᱟᱜᱼᱟ, ᱵᱟᱝᱠᱷᱟᱱ ᱫᱚ ᱰᱤᱥᱴᱟᱵᱚᱜ ᱜᱮᱭᱟ ᱞᱟᱭᱤᱵᱷ ᱵᱮᱱᱟᱣ ᱫᱚ᱾ ᱟᱨ ᱪᱮᱫ ᱪᱮᱫ ᱠᱚ ᱮᱱᱛᱮᱧ ᱨᱚᱲᱟ ᱥᱮ, ᱵᱟᱝ ᱫᱤᱥᱟᱹᱜ ᱠᱟᱱᱟ ᱤᱱᱟᱹᱜ ᱨᱚᱲ ᱠᱚ, ᱪᱮᱫᱟᱜ ᱥᱮ ᱞᱟᱭᱤᱵᱷ ᱵᱷᱤᱰᱤᱭᱳ ᱵᱮᱱᱟᱣ ᱨᱮᱱᱟᱜ ᱤᱱᱟᱹᱜ ᱮᱠᱥᱯᱤᱨᱤᱭᱮᱱᱥ ᱦᱚᱸ ᱤᱱᱟᱹᱜ ᱵᱟᱹᱱᱩᱜ ᱠᱟᱜ ᱛᱤᱧᱟᱹ ᱥᱮ᱾ ᱟᱫᱚ ᱦᱮᱸ, ᱥᱟᱹᱨᱤᱜᱮ ᱤᱱᱟᱹᱜ ᱪᱮᱫ ᱤᱧ ᱵᱮᱱᱟᱣᱟ, ᱪᱮᱫ ᱤᱧ ᱨᱚᱲᱟ ᱱᱟᱦᱟᱜ, ᱤᱱᱟᱹ ᱦᱚᱸ ᱵᱩᱡᱷᱟᱹᱣ ᱵᱟᱹᱧ ᱧᱟᱢ ᱮᱫᱟ᱾ ᱟᱫᱚ ᱟᱯᱮ ᱜᱮ ᱥᱟᱹᱦᱤ ᱛᱮ ᱠᱩᱠᱞᱤ ᱠᱚ ᱫᱚᱦᱚᱭ ᱛᱟᱵᱚᱱ ᱯᱮ, ᱛᱟᱦᱚᱞᱮ ᱦᱟᱸᱜ ᱤᱧ ᱦᱚᱸ ᱴᱷᱤᱠ ᱥᱟᱺᱦᱤᱡ ᱤᱧ ᱮᱱᱥᱟᱨ ᱤᱧ ᱮᱢ ᱛᱟᱵᱚᱱᱟᱹᱧ᱾ ᱡᱚᱞ ᱡᱤᱨᱟᱧ ᱡᱚᱢᱮᱫ ᱠᱟᱱᱟ, ᱡᱚᱞ ᱡᱤᱨᱟ᱾ ᱟᱹᱰᱤ ᱥᱤᱵᱤᱞ ᱞᱟᱹᱰᱩ᱾ ᱟᱫᱚ ᱚᱠᱚᱭ ᱠᱚ ᱚᱠᱟ ᱠᱷᱚᱱ ᱤᱧᱟᱹᱜ ᱞᱟᱭᱤᱵᱷ ᱯᱮ ᱧᱮᱞᱮᱫ ᱠᱟᱱᱟ, ᱱᱟᱥᱮᱭᱟᱜ ᱫᱟᱭᱟ ᱠᱟᱛᱮ ᱠᱚᱢᱮᱱᱴ ᱨᱮ ᱠᱚᱢᱮᱱᱴ ᱛᱟᱵᱚᱱ ᱯᱮ᱾ ᱟᱹᱰᱤᱜᱟᱱ ᱦᱚᱲ ᱜᱮ ᱤᱧᱟᱹᱜ ᱞᱟᱭᱤᱵᱷ ᱯᱮ ᱧᱮᱞᱮᱫ ᱠᱟᱱᱟ᱾ ᱱᱤᱛᱚᱜ 30 ᱯᱞᱟᱥ ᱢᱮᱱᱟᱜ ᱯᱮᱭᱟ᱾ ᱟᱫᱚ ᱥᱟᱹᱨᱤᱜᱮ ᱱᱚᱣᱟ ᱞᱟᱭᱤᱵᱷ ᱠᱚᱨᱟᱣ ᱨᱮᱭᱟᱜ ᱨᱤᱡᱮᱱ ᱫᱚ ᱱᱚᱣᱟ ᱠᱟᱱᱟ, ᱟᱵᱚ ᱵᱚᱱ ᱢᱚᱱᱮᱭᱟᱵᱚᱱ, ᱡᱮᱢᱚᱱ ᱯᱷᱮᱥᱵᱩᱠ ᱨᱮ ᱟᱵᱚ ᱵᱚᱱ ᱠᱟᱹᱢᱤ ᱠᱟᱱᱟ, ᱚᱠᱚᱭ ᱠᱚᱪᱚᱝ ᱢᱮᱱᱟᱜ ᱯᱮ ᱜᱮᱭᱟ ᱦᱚᱭᱛᱳ ᱯᱟᱞᱮᱱ, ᱡᱟᱦᱟᱸᱭ ᱠᱚ ᱵᱷᱤᱰᱤᱭᱳ ᱯᱮ ᱧᱮᱞᱮᱫ ᱠᱟᱱ, ᱩᱱᱠᱩ ᱢᱚᱫᱽᱫᱷᱮ ᱨᱮ ᱟᱹᱰᱤᱜᱟᱱ ᱱᱚᱝᱠᱟ ᱯᱷᱮᱥᱵᱩᱠ ᱯᱮ ᱠᱚᱨᱟᱣᱮᱫ ᱠᱟᱱᱟ, ᱤᱭᱩᱴᱩᱵᱽ ᱦᱚᱸᱯᱮ ᱠᱚᱨᱟᱣᱮᱫ ᱠᱟᱱᱟ᱾ ᱛᱚ ᱨᱤᱪ ᱢᱮᱱᱴᱮᱱ ᱟᱹᱰᱤ ᱡᱟᱹᱨᱩᱲ ᱠᱟᱱᱟ᱾ ᱨᱤᱪ ᱡᱩᱫᱤ ᱵᱟᱵᱚᱱ ᱢᱮᱱᱴᱮᱱᱟ ᱥᱮ, ᱛᱚ ᱟᱹᱰᱤ ᱢᱩᱥᱠᱤᱞ ᱜᱮᱭᱟ᱾ ᱛᱚ ᱯᱷᱮᱥᱵᱩᱠ ᱨᱮ ᱥᱮ ᱤᱭᱩᱴᱩᱵᱽ ᱨᱮᱦᱚᱸ ᱱᱤᱝᱠᱟ ᱦᱟᱯᱛᱟ ᱯᱤᱪᱷᱟᱹ ᱨᱮ ᱢᱤᱫ ᱫᱤᱱ ᱜᱟᱱ ᱡᱩᱫᱤ ᱞᱟᱭᱤᱵᱷ ᱵᱷᱤᱰᱤᱭᱳ ᱵᱚᱱ ᱠᱚᱨᱟᱣᱟ ᱥᱮ, ᱛᱚ ᱨᱤᱪ ᱦᱚᱸ ᱢᱮᱱᱴᱮᱱᱚᱜᱼᱟ᱾ ᱟᱨ ᱡᱟᱦᱟᱸᱭ ᱡᱟᱦᱟᱱᱟᱜ ᱴᱚᱯᱤᱠ ᱤᱫᱤ ᱠᱟᱛᱮ ᱵᱷᱤᱰᱤᱭᱳ ᱵᱚᱱ ᱛᱮᱭᱟᱨᱮᱫ ᱠᱟᱱᱟ, ᱟᱨᱦᱚᱸ ᱱᱟᱦᱟᱜ ᱠᱩᱠᱞᱤ ᱠᱚ ᱛᱟᱦᱮᱱ ᱠᱟᱱᱟ, ᱱᱚᱝᱠᱟᱱ ᱠᱚ ᱡᱟᱦᱟᱸ ᱠᱚ ᱠᱩᱠᱞᱤ ᱨᱮᱱᱟᱜ ᱛᱮᱞᱟ ᱫᱚ ᱵᱷᱤᱰᱤᱭᱳ ᱛᱟᱞᱟᱛᱮ ᱵᱟᱝ ᱵᱚᱱ ᱮᱢ ᱫᱟᱲᱮᱭᱟᱜ ᱠᱟᱱᱟ, ᱛᱚ ᱱᱚᱣᱟ ᱦᱟᱸᱜ ᱞᱟᱭᱤᱵᱷ ᱛᱟᱞᱟ ᱛᱮᱜᱮ ᱵᱚᱱ ᱮᱢ ᱥᱚᱫᱚᱨ ᱫᱟᱲᱮᱭᱟᱜ ᱠᱟᱱᱟ᱾ ᱛᱚ ᱱᱚᱣᱟ ᱦᱚᱸ ᱢᱤᱫᱴᱮᱱ ᱵᱷᱟᱹᱜᱤ ᱫᱤᱠ ᱠᱟᱱᱟ᱾ ᱜᱟᱹᱫᱟᱹᱭ, ᱜᱟᱹᱫᱟᱹ, সব উঠাও, উঠাও, সব উঠাই দাও। ওনাকে দাও, ওনাকে দাও, উঠাও, সব উঠাও। হ্যাঁ, এগুলা উঠাই দাও ওখানে। ᱦᱮᱸ, ᱟᱫᱚ ᱦᱮᱸ, সব উঠাও উপরে। ᱦᱮᱸ, ᱨᱟᱠᱟᱵ ᱪᱚᱭ ᱢᱮ ᱡᱚᱛᱚ, ᱡᱚᱛᱚ ᱨᱟᱠᱟᱵ ᱪᱚᱭ ᱢᱮ᱾ ᱦᱮᱸ, ᱦᱮᱸ᱾ ᱟᱫᱚ ᱛᱟᱦᱚᱞᱮ ᱜᱟᱛᱮ ᱠᱚ, ᱟᱹᱰᱤ ᱜᱷᱟᱹᱲᱤᱡ ᱜᱮ ᱞᱟᱭᱤᱵᱷ ᱨᱮ ᱥᱟᱹᱨᱤᱜᱤᱧ ᱛᱟᱦᱮᱸᱭᱮᱱᱟ, ᱟᱨ ᱠᱟᱛᱷᱟ ᱠᱚ ᱱᱟᱦᱟᱜ ᱡᱟᱦᱟᱱᱟᱜ ᱢᱮᱢᱮᱱᱟᱜ ᱠᱚ ᱛᱟᱦᱮᱸ ᱠᱷᱟᱱ ᱢᱮᱱ ᱠᱮᱫ ᱜᱮ᱾ ᱛᱚ ᱛᱟᱦᱚᱞᱮ ᱵᱷᱤᱰᱤᱭᱳᱧ ᱢᱩᱪᱟᱹᱫᱟ ᱥᱮ ᱪᱮᱫ, ᱥᱮ ᱪᱮᱫ ᱯᱮ ᱢᱮᱱᱫᱟ? ᱜᱟᱛᱮ ᱠᱚ, ᱥᱟᱹᱨᱤᱜᱮ ᱯᱷᱮᱥᱵᱩᱠ ᱨᱮ ᱟᱨ ᱤᱭᱩᱴᱩᱵᱽ ᱠᱷᱚᱱᱟᱜ ᱯᱟᱨ ᱢᱟᱱᱛᱷ 15-20 ᱦᱟᱡᱟᱨ ᱴᱟᱠᱟ ᱠᱟᱢᱟᱹᱭ ᱫᱚ ᱪᱮᱫ ᱦᱚᱸ ᱵᱟᱝ ᱠᱟᱱᱟ᱾ ᱠᱷᱟᱹᱞᱤ ᱵᱷᱤᱰᱤᱭᱳ ᱵᱮᱱᱟᱣ ᱠᱟᱛᱮᱫ ᱜᱮ, ᱵᱷᱤᱰᱤᱭᱳ ᱵᱮᱱᱟᱣ ᱠᱟᱛᱮᱫ, ᱪᱷᱚᱵᱤ ᱟᱲᱟᱜ ᱠᱟᱛᱮᱫ তে কি? ও বুঝি, ও বাবা রে, বু হয়ে গেল। ও। ᱯᱷᱮᱥᱵᱩᱠ ᱨᱮ ᱱᱤᱝᱠᱟᱣ ᱠᱟᱱᱟ ᱡᱮ ᱢᱤᱫᱴᱮᱡ ᱪᱷᱚᱵᱤ ᱡᱩᱫᱤ ᱟᱵᱚ ᱵᱚᱱ ᱟᱲᱟᱜᱟ ᱥᱮ ᱢᱤᱫᱴᱮᱡ ᱯᱷᱳᱴᱳ ᱵᱚᱱ ᱟᱲᱟᱜᱟ, ᱢᱚᱴᱟᱢᱩᱴᱤ ᱚᱱᱟ ᱯᱷᱳᱴᱳ ᱨᱮ ᱡᱩᱫᱤ 1K ᱫᱷᱟᱹᱵᱤᱡ ᱞᱟᱭᱤᱠ ᱦᱩᱭᱩᱜ ᱠᱟᱱᱟ, ᱛᱚ ᱢᱚᱴᱟᱢᱩᱴᱤ ᱚᱱᱟ ᱯᱷᱳᱴᱳ ᱨᱮ ᱦᱚᱲ ᱠᱚ ᱧᱮᱞᱮᱫ ᱠᱟᱱᱟ, ᱚᱱᱟ ᱯᱷᱳᱴᱳ ᱢᱚᱴᱟᱢᱩᱴᱤ 35 ᱠᱷᱚᱱ 40 ᱦᱟᱡᱟᱨ ᱡᱚᱱ ᱠᱚ ᱧᱮᱞ ᱮᱫᱟ᱾ ᱧᱮᱞ ᱠᱟᱛᱮ ᱨᱮ 1000 ᱜᱟᱱ ᱞᱟᱭᱤᱠ ᱯᱟᱲᱟᱜ ᱠᱟᱱᱟ᱾ ᱟᱫᱚ ᱤᱧ ᱧᱮᱞ ᱠᱟᱜ ᱟᱹᱧ ᱡᱮ ᱤᱧᱟᱹᱜ ᱚᱠᱟ ᱠᱚ ᱯᱷᱳᱴᱳ ᱨᱮ ᱯᱨᱟᱭ 1000 ᱞᱟᱭᱤᱠ ᱦᱮᱡ ᱟᱠᱟᱱᱟ, ᱦᱮᱸ, ᱚᱱᱟ ᱨᱮᱫᱚ 1.5 ᱰᱚᱞᱟᱨ, 2 ᱰᱚᱞᱟᱨ, ᱦᱮᱸ, ᱱᱤᱝᱠᱟ ᱦᱟᱸᱜ ᱧᱟᱢ ᱠᱟᱜᱼᱟ᱾ ঠান্ডা আছে দাদা, দেখ তো। ওই, ওই, কি করতেছিস? ᱛᱚ ᱚᱱᱮᱧ ᱢᱮᱱᱮᱫ ᱠᱟᱱ ᱡᱮ ᱢᱤᱫᱴᱮᱱ ᱯᱷᱳᱴᱳ ᱠᱷᱚᱱ ᱦᱚᱸ ᱤᱧ 1.5 ᱰᱚᱞᱟᱨ, 2 ᱰᱚᱞᱟᱨ, 3 ᱰᱚᱞᱟᱨ, 10 ᱰᱚᱞᱟᱨ ᱫᱷᱟᱹᱵᱤᱡ ᱧᱟᱢ ᱟᱠᱟᱫᱼᱟ᱾ ᱯᱷᱳᱴᱳ ᱟᱲᱟᱜ ᱠᱟᱛᱮ ᱯᱷᱮᱥᱵᱩᱠ ᱨᱮ ᱡᱟᱥᱴ ᱤᱧ ᱯᱷᱳᱴᱳ ᱠᱟᱹᱱᱟᱹᱧ ᱥᱮ ᱡᱟᱦᱟᱸᱭ ᱥᱟᱶ ᱤᱧ ᱯᱷᱳᱴᱳ ᱟᱠᱟᱱ, ᱵᱩᱜᱤ ᱨᱮ ᱡᱟᱦᱟᱱ ᱯᱷᱳᱴᱳ ᱠᱟᱱ ᱜᱮ, ᱟᱲᱟᱜ ᱟᱠᱟᱫᱟᱹᱧ, ᱚᱱᱟ ᱯᱷᱳᱴᱳ ᱠᱷᱚᱱ 10 ᱰᱚᱞᱟᱨ ᱫᱷᱟᱹᱵᱤᱡ ᱦᱚᱸᱧ ᱧᱟᱢ ᱟᱠᱟᱫᱼᱟ᱾ 10 ᱰᱚᱞᱟᱨ ᱫᱷᱟᱹᱵᱤᱡ ᱢᱟᱱᱮ ᱫᱚ ᱛᱤᱱᱟᱹᱜ ᱵᱟᱲᱟᱭ? ᱢᱤᱫᱴᱮᱱ ᱯᱷᱳᱴᱳ ᱠᱷᱚᱱ 90 ᱴᱟᱠᱟ, 1000 ᱴᱟᱠᱟ ᱫᱷᱟᱹᱵᱤᱡ ᱦᱚᱸ ᱢᱤᱫᱴᱮᱱ ᱯᱷᱳᱴᱳ ᱠᱷᱚᱱᱟᱜ ᱧᱟᱢᱚᱜ ᱠᱟᱱᱟ, ᱯᱷᱳᱴᱳ ᱟᱲᱟᱜ ᱛᱮ ᱠᱷᱟᱹᱞᱤ ᱯᱷᱮᱥᱵᱩᱠ ᱨᱮ, ᱚᱱᱟ ᱦᱚᱸ᱾ ᱟᱨ ᱨᱤᱞᱥ ᱵᱷᱤᱰᱤᱭᱳ ᱠᱷᱚᱱᱟᱜ ᱦᱚᱸ ᱤᱱᱠᱟᱢ ᱦᱩᱭᱩᱜ ᱠᱟᱱᱟ ᱯᱷᱮᱥᱵᱩᱠ ᱨᱮᱫᱚ, ᱤᱭᱩᱴᱩᱵᱽ ᱵᱷᱤᱰᱤᱭᱳ ᱠᱷᱚᱱᱟᱜ ᱦᱚᱸ ᱤᱱᱠᱟᱢ ᱦᱩᱭᱩᱜ ᱠᱟᱱᱟ, ᱞᱟᱭᱤᱵᱷ ᱡᱟᱦᱟᱸᱭ ᱠᱚ ᱵᱷᱤᱰᱤᱭᱳ ᱠᱚᱠᱚ ᱠᱚᱨᱟᱣᱮᱫ ᱠᱟᱱᱟ, ᱚᱱᱟ ᱠᱷᱚᱱ ᱦᱚᱸ ᱤᱱᱠᱟᱢ ᱦᱩᱭᱩᱜ ᱠᱟᱱᱟ᱾ ᱟᱨ ᱟᱵᱚ ᱦᱟᱸᱜ ᱤᱭᱩᱴᱩᱵᱽ ᱨᱮᱫᱚ ᱱᱚᱣᱟ ᱠᱚ ᱡᱟᱦᱟᱸ ᱯᱷᱮᱥᱵᱩᱠ ᱨᱮᱵᱚᱱ ᱤᱱᱠᱟᱢ ᱫᱟᱲᱮᱭᱟᱜ ᱠᱟᱱ, ᱤᱭᱩᱴᱩᱵᱽ ᱨᱮᱫᱚ ᱚᱱᱟ ᱠᱚ ᱤᱱᱠᱟᱢ ᱫᱚ ᱦᱟᱸᱜ ᱤᱱᱟᱹᱜ ᱴᱷᱤᱠ ᱫᱚ ᱵᱟᱹᱱᱩᱜᱼᱟ, ᱤᱱᱟᱹᱜ ᱴᱟᱭᱤᱯᱥ ᱢᱮᱱᱟᱜ ᱨᱮᱦᱚᱸ, ᱢᱟᱱᱮ ᱟᱵᱚ ᱵᱟᱵᱚᱱ ᱤᱱᱠᱟᱢ ᱫᱟᱲᱮᱭᱟᱜ ᱠᱟᱱᱟ ᱤᱱᱟᱹᱜ ᱫᱷᱟᱹᱵᱤᱡ ᱫᱚ᱾ ᱤᱭᱩᱴᱩᱵᱽ ᱠᱷᱚᱱ ᱡᱮᱢᱚᱱ ᱯᱷᱳᱴᱳ ᱟᱲᱟᱜ ᱠᱟᱛᱮ ᱯᱚᱭᱥᱟ ᱵᱟᱵᱚᱱ ᱤᱱᱠᱟᱢ ᱫᱟᱲᱮᱭᱟᱜᱼᱟ, ᱤᱭᱩᱴᱩᱵᱽ ᱠᱷᱚᱱ ᱡᱮᱢᱚᱱ ᱞᱟᱭᱤᱵᱷ ᱵᱷᱤᱰᱤᱭᱳ ᱵᱮᱱᱟᱣ ᱠᱟᱛᱮ ᱚᱱᱠᱟ ᱟᱪᱪᱷᱟ ᱠᱷᱟᱥᱟ ᱵᱟᱵᱚᱱ ᱟᱨᱱ ᱫᱟᱲᱮᱭᱟᱜᱼᱟ᱾ ᱤᱭᱩᱴᱩᱵᱽ ᱠᱷᱚᱱ ᱨᱤᱞᱥ ᱵᱷᱤᱰᱤᱭᱳ ᱨᱮᱢᱟ ᱥᱟᱵ ᱠᱟᱜ ᱢᱮ ᱤᱱᱠᱟᱢ ᱜᱮ ᱵᱟᱹᱱᱩᱜᱼᱟ ᱵᱚᱞᱛᱮ ᱜᱮᱞᱮ ᱦᱟᱸᱜ᱾ ᱟᱵᱚ ᱥᱟᱱᱛᱟᱲ ᱵᱚᱭᱦᱟ ᱠᱚ ᱵᱷᱤᱰᱤᱭᱳ ᱫᱚ 1 ᱢᱤᱞᱤᱭᱚᱱ ᱪᱟᱞᱟᱜ ᱫᱚ ᱟᱹᱰᱤ ᱤᱭᱟᱹ ᱜᱮᱭᱟ ᱟᱨᱠᱤ, ᱟᱹᱰᱤ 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 ᱤᱢᱯᱚᱥᱤᱵᱚᱞ ᱡᱤᱱᱤᱥ ᱠᱟᱱᱟ 1 ᱢᱤᱞᱤᱭᱚᱱ ᱫᱷᱟᱹᱵᱤᱡ ᱪᱟᱞᱟᱜ ᱫᱚ᱾ ᱛᱚ ᱢᱚᱴᱟᱢᱩᱴᱤ ᱢᱤᱞᱤᱭᱚᱱ ᱫᱷᱟᱹᱵᱤᱡ ᱪᱟᱞᱟᱣ ᱞᱮᱱᱠᱷᱟᱡ 2-3 ᱰᱚᱞᱟᱨ ᱜᱟᱱ ᱵᱮᱱᱟᱜ ᱠᱟᱱᱟ ᱟᱨᱠᱤ, ᱤᱭᱩᱴᱩᱵᱽ ᱨᱤᱞᱥ, ᱤᱭᱩᱴᱩᱵᱽ ᱨᱮ ᱟᱨᱠᱤ ᱥᱚᱨᱴ ᱵᱷᱤᱰᱤᱭᱳ ᱟᱯᱞᱳᱰ ᱞᱮᱠᱷᱟᱱ ᱤᱱᱟᱹᱜ ᱜᱟᱱ ᱵᱷᱤᱭᱩᱡᱽ ᱪᱟᱞᱟᱣ ᱨᱮ᱾ ᱠᱤᱱᱛᱩ ᱯᱷᱮᱥᱵᱩᱠ ᱨᱮᱫᱚ ᱢᱤᱫ ᱡᱚᱠᱷᱟᱱ ᱱᱤᱝᱠᱟ ᱛᱟᱦᱮᱸ ᱠᱟᱱᱟ ᱡᱮ ᱤᱭᱩᱴᱩᱵᱽ ᱨᱮ ᱡᱟᱫᱟ ᱯᱚᱭᱥᱟ ᱛᱟᱦᱮᱸ ᱠᱟᱱᱟ, ᱦᱮᱸ, ᱤᱭᱩᱴᱩᱵᱽ ᱠᱷᱚᱱ ᱡᱟᱫᱟ ᱯᱚᱭᱥᱟ ᱵᱚᱱ ᱤᱱᱠᱟᱢ ᱫᱟᱲᱮᱭᱟᱜ ᱠᱟᱱᱟ᱾ ᱟᱫᱚ ᱱᱤᱛᱚᱜ ᱮᱢᱚᱱ ᱞᱟᱜᱟᱣ ᱠᱟᱱᱟ ᱡᱮ ᱯᱷᱮᱥᱵᱩᱠ ᱨᱮ ᱡᱟᱫᱟ ᱯᱚᱭᱥᱟ ᱢᱮᱱᱟᱜᱼᱟ, ᱯᱷᱮᱥᱵᱩᱠ ᱨᱮᱜᱮ᱾ ᱤᱧ ᱦᱚᱸᱧ ᱢᱚᱱᱮ ᱠᱟᱱ ᱛᱟᱦᱮᱱᱟ ᱡᱮ ᱯᱷᱮᱥᱵᱩᱠ ᱠᱟᱛᱮ ᱪᱮᱫ ᱦᱩᱭᱩᱜᱼᱟ, ᱱᱤᱛᱚᱜ ᱯᱷᱮᱥᱵᱩᱠ ᱜᱮ ᱢᱟᱱᱮ ᱪᱮᱫ ᱤᱧ ᱢᱮᱱᱟ, ᱯᱷᱮᱥᱵᱩᱠ ᱨᱮᱜᱮ ᱵᱟᱹᱲᱛᱤ ᱯᱚᱭᱥᱟ ᱧᱟᱢᱚᱜ ᱠᱟᱱᱟ, ᱡᱚᱛᱚᱣᱟᱜ ᱨᱮᱜᱮ ᱧᱟᱢᱚᱜ ᱠᱟᱱᱟ᱾ ᱟᱪᱪᱷᱟ, ᱰᱤᱡᱮ, ᱥᱚᱨᱤ, ᱞᱟᱦᱟ ᱨᱮᱫᱚ ᱢᱮᱱᱟᱜᱼᱟ ᱢᱚᱧᱡᱩ ᱚᱯᱷᱤᱥᱤᱭᱟᱞ, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱟᱨᱮ ᱵᱟᱵᱟ, ᱛᱤᱨᱞᱟᱹ ᱠᱚᱦᱚᱸ ᱤᱧᱟᱹᱜ ᱵᱷᱤᱰᱤᱭᱳ ᱯᱮ ᱧᱮᱞᱮᱫ ᱠᱟᱱᱟ, ᱟᱭᱢᱟ ᱥᱟᱨᱦᱟᱣ᱾ ᱟᱨ ᱰᱤᱡᱮ ᱨᱚᱧᱡᱤᱛ ᱦᱮᱢᱵᱨᱚᱢ ᱚᱯᱷᱤᱥᱤᱭᱟᱞ, ᱟᱢᱟᱨ ᱵᱟᱲᱤ ᱨᱟᱥᱟᱠᱷᱟᱣᱟ, ᱡᱟᱢᱰᱟঙ্ᱜᱟ᱾ ᱳ ᱟᱪᱪᱷᱟ, ᱟᱹᱰᱤ ᱵᱮᱥ, ᱟᱹᱰᱤ ᱱᱟᱯᱟᱭ᱾ ᱫᱟᱫᱟ, ᱡᱚᱞᱡᱤᱨᱟ ᱚᱠᱟᱨᱮ? ᱡᱚᱞᱡᱤᱨᱟ? ᱦᱮᱸ? ᱱᱟ? ᱨᱟᱥᱟᱠᱷᱟᱣᱟ, ᱨᱟᱥᱟᱠᱷᱟᱣᱟ ᱡᱟᱢᱰᱟঙ্ᱜᱟ᱾ ᱟᱪᱪᱷᱟ᱾ ᱨᱟᱥᱟᱠᱷᱟᱣᱟ ᱡᱟᱢᱰᱟঙ্ᱜᱟ ᱫᱚ ᱠᱷᱩᱵ ᱤᱧ ᱪᱟᱞᱟᱣ ᱵᱟᱲᱟᱜ ᱜᱮᱭᱟ᱾ ᱤᱧᱨᱮᱱ ᱯᱚᱨᱤᱪᱚᱭ ᱢᱚᱫᱽᱫᱷᱮ ᱨᱮᱱ ᱠᱟᱱ ᱜᱮᱭᱟᱢ ᱯᱟᱞᱮᱱ ᱡᱟᱦᱟᱸᱭ ᱫᱚ᱾ ᱡᱟᱭᱦᱳᱠ, ᱟᱭᱢᱟ ᱥᱟᱨᱦᱟᱣ ᱤᱧᱟᱹᱜ ᱞᱟᱭᱤᱵᱷ ᱵᱷᱤᱰᱤᱭᱳ ᱨᱮ ᱧᱮᱞ ᱞᱟᱹᱜᱤᱫ, ᱞᱟᱭᱤᱵᱷ ᱵᱷᱤᱰᱤᱭᱳ ᱨᱮ ᱢᱟᱱᱮ ᱡᱚᱲᱟᱜ ᱞᱟᱹᱜᱤᱫ ᱟᱭᱢᱟ ᱟᱭᱢᱟ ᱥᱟᱨᱦᱟᱣ᱾ ᱟᱪᱪᱷᱟ, ᱢᱚᱧᱡᱩ ᱚᱯᱷᱤᱥᱤᱭᱟᱞ, ᱪᱮᱫ ᱞᱮᱠᱟ ᱢᱮᱱᱟᱜ ᱯᱮᱭᱟ? ᱟᱹᱰᱤ ᱵᱮᱥ, ᱟᱹᱰᱤ ᱢᱚᱡᱽ ᱜᱮ ᱢᱮᱱᱟᱜ ᱞᱮᱭᱟ ᱱᱤᱛ ᱦᱟᱹᱞᱤ ᱫᱚ᱾ ᱯᱨᱟᱭ ᱡᱚᱛᱚ ᱦᱚᱲ ᱜᱮ, ᱦᱮᱸ, ᱢᱟᱱᱮ ᱱᱚᱛᱮ ᱫᱚ ᱜᱚᱨᱚᱢ ᱠᱟᱱ ᱨᱮᱦᱚᱸ ᱵᱮᱥ ᱴᱷᱤᱠ ᱜᱮ ᱢᱮᱱᱟᱜ ᱞᱮᱭᱟ ᱱᱤᱛ ᱦᱟᱹᱞᱤ ᱫᱚ᱾ ᱟᱫᱚ ᱟᱯᱮ ᱜᱮ ᱢᱟ ᱞᱟᱹᱭ ᱛᱟᱵᱚᱱ ᱯᱮ ᱪᱮᱫ ᱞᱮᱠᱟ ᱢᱮᱱᱟᱜ ᱯᱮᱭᱟ ᱵᱟᱹᱱᱩᱜ ᱯᱮᱭᱟ᱾ ᱟᱨ ᱢᱚᱧᱡᱩ ᱚᱯᱷᱤᱥᱤᱭᱟᱞ, ᱟᱢ ᱚᱠᱟ ᱨᱮᱱ ᱠᱟᱱᱟᱢ, ᱚᱱᱟ ᱦᱚᱸ ᱠᱟᱹᱴᱤᱡ ᱞᱟᱹᱭ ᱢᱮ ᱠᱚᱢᱮᱱᱴ ᱵᱚᱠᱥ ᱨᱮ᱾ ᱟᱨ ᱰᱤᱡᱮ ᱨᱚᱧᱡᱤᱛ ᱦᱮᱢᱵᱨᱚᱢ ᱚᱯᱷᱤᱥᱤᱭᱟᱞ, ᱦᱮᱸ ᱴᱷᱤᱠ, ᱦᱮᱸ ᱴᱷᱤᱠ᱾ ᱦᱮᱸ, ᱛᱟᱦᱞᱮ ᱡᱟᱢᱰᱟঙ্ᱜᱟ ᱨᱮᱞᱟᱝ ᱧᱟᱯᱟᱢ ᱵᱟᱲᱟ ᱟᱠᱟᱱ ᱜᱮᱭᱟ᱾ ᱰᱤᱡᱮ ᱨᱚᱧᱡᱤᱛ, ᱟᱥᱚᱞᱮ ᱤᱧ ᱱᱟᱦᱟᱜ ᱡᱟᱢᱰᱟঙ্ᱜᱟ ᱢᱟᱧ ᱪᱟᱞᱟᱜ ᱠᱟᱱ ᱜᱮ, ᱚᱱᱠᱟ ᱫᱚ ᱡᱚᱛᱚ ᱦᱚᱲᱟᱜ ᱧᱩᱛᱩᱢ ᱠᱚᱫᱚ ᱤᱱᱟᱹᱜ ᱵᱮᱥ ᱛᱮ ᱵᱟᱹᱧ ᱵᱟᱲᱟᱭᱟ᱾ ᱦᱮᱸ, ᱯᱚᱨᱤᱪᱚᱭ ᱢᱟ ᱢᱮᱱᱟᱜ ᱠᱟᱜ ᱜᱮ᱾ ᱵᱟ, ᱵᱷᱟᱜᱤ ᱜᱮ, 1.33K subscribe ᱢᱮᱱᱟᱜ ᱛᱟᱢᱟ, ᱵᱟ, ᱵᱷᱮᱨᱤ ᱜᱩᱰ᱾ ᱪᱚᱞᱚ, ᱠᱚᱱᱴᱤᱱᱤᱭᱩ ᱠᱚᱨᱟᱣ ᱢᱮ, ᱠᱚᱱᱴᱤᱱᱤᱭᱩ ᱠᱚᱨᱟᱣ ᱢᱮ᱾ ᱠᱤᱪᱷᱩ ᱮᱦᱚᱵ ᱮᱦᱚᱵ ᱨᱮᱫᱚ, ᱦᱮᱸ, ᱟᱹᱰᱤᱜᱟᱱ ᱦᱟᱸᱜ ᱦᱟᱱᱟ ᱱᱚᱣᱟ ᱠᱚ ᱯᱨᱚᱵᱞᱮᱢ ᱮᱢ ᱯᱷᱮᱥ ᱫᱟᱲᱮᱭᱟᱜᱼᱟ, ᱛᱚᱵᱮ ᱠᱤᱪᱷᱩ ᱮᱠᱥᱯᱤᱨᱤᱭᱮᱱᱥ ᱦᱩᱭ ᱞᱮᱱᱠᱷᱟᱱ ᱜᱮ ᱟᱹᱰᱤ ᱵᱷᱟᱹᱜᱤ ᱢᱟᱱᱮᱢ ᱞᱟᱦᱟ ᱫᱟᱲᱮ ᱛᱟᱵᱚᱱᱟ᱾ ᱟᱨ, ᱦᱮᱸ ᱢᱟᱢᱟ᱾ ᱢᱩᱨᱢᱩ ᱚᱯᱷᱤᱥᱤᱭᱟᱞ, ᱫᱮᱣᱜᱷᱚᱨ ᱠᱷᱚᱱ᱾ ᱫᱮᱣᱜᱷᱚᱨ, ᱟᱪᱪᱷᱟ, ᱟᱪᱪᱷᱟ, ᱟᱪᱪᱷᱟ᱾ ᱟᱭᱢᱟ ᱟᱭᱢᱟ ᱥᱟᱨᱦᱟᱣ ᱫᱮᱣᱜᱷᱚᱨ ᱠᱷᱚᱱ ᱤᱧᱟᱹᱜ ᱞᱟᱭᱤᱵᱷ ᱵᱷᱤᱰᱤᱭᱳ ᱨᱮ ᱡᱚᱲᱟᱜ ᱞᱟᱹᱜᱤᱫ, ᱤᱧᱟᱹᱜ ᱵᱷᱤᱰᱤᱭᱳ ᱧᱮᱞ ᱞᱟᱹᱜᱤᱫ᱾ ᱛᱚ ᱤᱧᱟᱹᱜ ᱵᱷᱤᱰᱤᱭᱳ ᱠᱚᱢ ᱧᱮᱞ ᱵᱟᱲᱟ ᱟᱠᱟᱫ ᱜᱮᱭᱟ ᱯᱟᱞᱮᱱ, ᱞᱟᱦᱟᱨᱮ ᱡᱟᱦᱟᱸ ᱠᱚ ᱵᱷᱤᱰᱤᱭᱳ ᱠᱚᱧ ᱟᱲᱟᱜ ᱟᱠᱟᱫ ᱥᱮ᱾ ᱟᱨ ᱰᱤᱡᱮ ᱨᱚᱧᱡᱤᱛ ᱦᱮᱢᱵᱨᱚᱢ ᱚᱯᱷᱤᱥᱤᱭᱟᱞ, ᱳᱠᱮ, ᱦᱮᱸ, ᱳᱠᱮ᱾ ᱛᱚ ᱰᱤᱡᱮ ᱨᱚᱧᱡᱤᱛ ᱦᱮᱢᱵᱨᱚᱢ, ᱤᱧ ᱢᱟ ᱪᱟᱞᱟᱜ ᱠᱟᱱ ᱜᱮ ᱡᱟᱢᱰᱟঙ্ᱜᱟ ᱨᱟᱥᱟᱠᱷᱟᱣᱟ, ᱛᱚ ᱠᱤ ᱟᱞᱟᱝ ᱞᱟᱝ ᱧᱟᱯᱟᱢ ᱵᱟᱲᱟᱣ ᱠᱟᱱᱟ ᱠᱤ? ᱧᱟᱯᱟᱢ ᱵᱟᱲᱟᱣ ᱠᱟᱱ ᱠᱷᱟᱡ ᱠᱚᱢᱮᱱᱴ ᱛᱟᱞᱟᱝ ᱢᱮ, ᱡᱩᱫᱤ ᱞᱟᱝ ᱧᱟᱯᱟᱢ ᱵᱟᱲᱟᱣ ᱠᱟᱱ ᱠᱷᱟᱡ ᱨᱟᱥᱟᱠᱷᱟᱣᱟ ᱡᱟᱢᱰᱟঙ্ᱜᱟ ᱨᱮ᱾ ᱪᱟᱞᱟᱜ ᱤᱧ ᱦᱟᱸᱜ, ᱟᱨᱦᱚᱸᱧ ᱪᱟᱞᱟᱜᱼᱟ ᱥᱩᱨ ᱫᱤᱱ ᱜᱮ, ᱦᱩᱲᱩ ᱨᱚᱦᱚᱭᱤᱧ ᱪᱟᱞᱟᱜᱼᱟ ᱦᱟᱸᱜ᱾ ᱯᱷᱤᱞᱤᱢᱚᱱ ᱦᱮᱢᱵᱨᱚᱢ, আমাদের সাথে ভালো, ᱞᱟᱵᱷ ᱤᱭᱩ᱾ ᱯᱷᱤᱞᱤᱢᱚᱱ ᱦᱮᱢᱵᱨᱚᱢ, ᱚᱠᱟᱨᱮᱱ ᱠᱟᱱᱟᱢ ᱵᱚᱭᱦᱟ ᱟᱢ ᱫᱚ ᱯᱷᱤᱞᱤᱢᱚᱱ? ᱤᱧ ᱢᱤᱫ ᱵᱚᱭᱦᱟ ᱢᱮᱱᱟᱭᱟ, ᱩᱱᱤᱭᱟᱜ ᱧᱩᱛᱩᱢ ᱛᱟᱭ ᱦᱚᱸ ᱯᱷᱤᱞᱤᱢᱚᱱ ᱜᱮ᱾ ᱛᱚ ᱚᱠᱟ ᱠᱷᱚᱱ ᱪᱚᱝ ᱟᱢ ᱱᱟᱦᱟᱜ ᱢᱮᱱᱮᱫ ᱠᱟᱱ, ᱩᱱᱤ ᱯᱷᱤᱞᱤᱢᱚᱱ ᱠᱟᱱ ᱜᱮᱭᱟᱢ ᱥᱮ ᱪᱮᱫ? ᱴᱷᱤᱠ ᱦᱮ ᱥᱮ, ᱴᱷᱤᱠ ᱦᱮ ᱥᱮ᱾ ᱨᱚᱧᱡᱤᱛ ᱦᱮᱢᱵᱨᱚᱢ ᱢᱮᱱᱮᱫ ᱠᱟᱱᱟ, ᱴᱷᱤᱠ ᱦᱮ ᱥᱮ᱾ ᱟᱪᱪᱷᱟ, ᱴᱷᱤᱠ ᱟᱪᱷᱮ ᱡᱟᱭᱜᱟ ᱨᱮ ᱯᱟᱥᱮᱡ ᱢᱮᱱᱮᱫ ᱠᱟᱱᱟ, ᱴᱷᱤᱠ ᱦᱮ ᱥᱮ᱾ ᱟᱫᱚ ᱟᱹᱰᱤ ᱜᱷᱟᱹᱲᱤᱡ ᱞᱟᱭᱤᱵᱷ ᱨᱮᱧ ᱛᱟᱦᱮᱸᱭᱮᱱᱟᱹᱧ, ᱦᱮᱸ, ᱟᱨ ᱛᱟᱦᱮᱱ ᱢᱟ ᱥᱟᱱᱟ ᱠᱟᱱ ᱜᱮ, ᱠᱤᱱᱛᱩ ᱚᱠᱛᱚ ᱦᱚᱸ ᱚᱱᱠᱟ ᱜᱮ᱾ ᱜᱤᱫᱽᱨᱟᱹ ᱛᱤᱧ ᱦᱚᱸ ᱫᱚᱠᱟᱱ ᱨᱮ ᱫᱟᱹᱲ ᱵᱟᱲᱟᱭᱮᱫᱟ, ᱧᱤᱨ ᱵᱟᱲᱟᱭᱮᱫᱟ ᱦᱟᱱᱛᱮ ᱱᱚᱛᱮ, ᱫᱚᱠᱟᱱ ᱨᱮᱱᱟᱜ ᱡᱤᱱᱤᱥ ᱠᱚ ᱥᱟᱱᱟᱢᱮ ᱟᱹᱣᱞᱟᱹ ᱜᱟᱹᱪᱷᱩᱣᱟᱹ ᱠᱟᱛᱮ ᱫᱟᱹᱲ ᱫᱟᱭ ᱦᱟᱸᱜ ᱦᱟᱱᱛᱮ᱾ ᱩᱱᱤ ᱡᱚᱛᱚ ᱠᱚ ᱜᱤᱰᱤ ᱪᱟᱵᱟ ᱟᱠᱟᱫᱟ᱾ ᱠᱟᱫᱟ᱾ ᱦᱮᱸ, ᱣᱟᱣ᱾ ᱱᱩᱭ ᱫᱚ ᱤᱧᱨᱮᱱ ᱵᱤᱴᱤ ᱠᱟᱱᱟᱭ, ᱧᱮᱞ ᱠᱟᱭ ᱯᱮ᱾ ᱫᱟᱫᱟ, ᱫᱟᱫᱟ, ᱪᱮᱫ ᱪᱤᱠᱟᱹᱭ ᱫᱟᱢ? ᱳᱭ ᱡᱮ᱾ ᱟᱫᱚ ᱱᱚᱝᱠᱟ ᱠᱮᱢᱨᱟ ᱡᱩᱫᱤ ᱧᱮᱞ ᱠᱮᱫᱟᱭ, ᱛᱟᱦᱞᱮ ᱵᱷᱤᱰᱤᱭᱳ ᱨᱮ ᱦᱤᱡᱩᱜ ᱜᱮᱭᱟᱭ, ᱢᱟᱱᱮ ᱵᱷᱤᱰᱤᱭᱳᱭ ᱜᱮᱭᱟᱭ᱾ ᱦᱮᱸ᱾ ᱡᱟᱢᱢᱩ ᱫᱟᱫᱟ, ᱟᱹᱵᱤᱱᱟᱜ ᱚᱲᱟᱜ ᱚᱠᱟᱨᱮ? ᱵᱚᱭᱦᱟ, ᱟᱹᱞᱤᱧᱟᱜ ᱚᱲᱟᱜ ᱫᱚ ᱦᱩᱭᱩᱜ ᱠᱟᱱᱟ ᱩᱛᱛᱚᱨ ᱫᱤᱱᱟᱡᱽᱯᱩᱨ ᱡᱤᱞᱟᱹ ᱨᱮᱭᱟᱜ ᱨᱟᱭᱜᱚᱸᱡᱽ ᱵᱞᱚᱠ ᱨᱮᱭᱟᱜ ᱥᱳᱦᱟᱨᱳᱭ ᱟᱛᱳ ᱨᱮ᱾ ᱟᱭᱢᱟ ᱟᱭᱢᱟ ᱥᱟᱨᱦᱟᱣ ᱤᱧᱟᱹᱜ ᱵᱷᱤᱰᱤᱭᱳ ᱨᱮ ᱡᱚᱲᱟᱜ ᱞᱟᱹᱜᱤᱫ᱾ ᱢᱚᱧᱡᱩ ᱚᱯᱷᱤᱥᱤᱭᱟᱞ, ᱟᱹᱰᱤ ᱢᱚᱡᱽ ᱨᱚᱲ ᱫᱟ, ᱟᱹᱰᱤ ᱢᱚᱡᱽ᱾ ᱟᱞᱮ ᱫᱚ ᱱᱟᱥᱮ ᱱᱤᱝᱠᱟ ᱧᱚᱜ ᱜᱮᱞᱮ ᱨᱚᱲᱟ, ᱟᱯᱮ ᱥᱮᱫ ᱜᱮ ᱯᱟᱞᱮᱱ ᱴᱷᱤᱠ ᱥᱟᱺᱦᱤᱡ ᱠᱚ ᱨᱚᱲᱟ, ᱤᱧ ᱢᱚᱱᱮᱭ᱾ ᱫᱟᱫᱟ, ᱦᱮᱸ, এগুলা উঠাও বাবা, এগুলা সব উঠাও। দাদা, হ্যাঁ? তো, এগুলা সব উঠাও বাবা, এর উপর উঠাও, এগুলা সব উঠাও। এগুলা উঠাও, এগুলা উঠাও, সব উঠাও, এর উপর উঠাও। ঠিক আছে, তাহলে বলে দিচ্ছি যেন দেরি না করে, হ্যাঁ? ᱵᱤᱴᱤ, ᱟᱹᱰᱤ ᱢᱚᱡᱽ ᱨᱚᱲ ᱮᱫᱟ ᱚᱯᱷᱤᱥᱤᱭᱟᱞ ᱵᱤᱴᱤ᱾ ᱚ, ᱟᱪᱪᱷᱟ, ᱟᱪᱪᱷᱟ, ᱵᱤᱴᱤ᱾ ᱦᱮᱸ, ᱠᱮᱵᱚᱞ 2 ᱵᱚᱪᱷᱚᱨ ᱨᱮᱱᱟᱜ ᱦᱩᱭᱩᱜ ᱛᱟᱭ ᱞᱟᱹᱜᱤᱫ, ᱟᱨ ᱠᱤᱪᱷᱩ ᱫᱤᱱ ᱵᱟᱫ, 19 ᱛᱟᱹᱨᱤᱠᱷ, ᱡᱩᱞᱟᱭ ᱨᱮᱭᱟᱜ 19 ᱛᱟᱹᱨᱤᱠᱷ ᱨᱮ 2 ᱵᱚᱪᱷᱚᱨ ᱦᱩᱭᱩᱜ ᱞᱟᱹᱜᱤᱫ᱾ ᱨᱚᱲ ᱫᱚ ᱩᱱᱟᱹᱜ ᱵᱟᱭ ᱪᱮᱫ ᱠᱟᱜᱼᱟ, ᱪᱮᱫ ᱫᱟᱭ ᱦᱟᱸᱜ ᱠᱮᱵᱚᱞ ᱟᱨᱠᱤ, ᱨᱚᱲᱮ ᱪᱮᱫ ᱫᱟ᱾ ᱪᱷᱳᱲ YT, ᱫᱟᱫᱟ, ᱥᱟᱱᱛᱟᱞᱤ ᱤᱱᱰᱟᱥᱴᱨᱤ ᱨᱮ ᱥᱟᱱᱛᱟᱞᱤ ᱨᱳᱥᱴᱤᱝ ᱜᱮ ᱵᱟᱠᱚ ᱵᱟᱲᱟᱭᱟ, ᱠᱷᱟᱹᱞᱤ ᱨᱳᱥᱴ ᱧᱩᱛᱩᱢ ᱨᱮ ᱟᱞᱵᱟᱞ ᱠᱚ ᱵᱚᱠᱟᱜ ᱠᱟᱱᱟ, ᱜᱟᱹᱞᱤ ᱜᱟᱞᱚᱪ᱾ ᱟᱢ ᱜᱮ ᱫᱟᱫᱟ ᱵᱮᱥ ᱨᱳᱥᱴᱤᱝ ᱠᱚᱣᱟᱢ᱾ ᱞᱟᱵᱷ ᱯᱷᱨᱚᱢ ᱫᱩᱢᱠᱟ, ᱡᱷᱟᱲᱠᱷᱚᱸᱰ᱾ ᱤᱱᱟᱹᱜ ᱱᱟᱯᱟᱭᱮᱢ ᱠᱚᱢᱮᱱᱴ ᱠᱟᱜᱼᱟ, ᱢᱟᱱᱮ ᱤᱧᱟᱹᱜ ᱢᱚᱱᱮᱢ ᱡᱤᱛᱟᱹᱣ ᱩᱛᱟᱹᱨ ᱠᱮᱫᱟ, ᱪᱮᱫ ᱤᱧ ᱢᱮᱛᱟᱢᱟ᱾ ᱦᱮᱸ, ᱢᱟᱱᱮ ᱤᱧ ᱥᱮᱫ ᱠᱷᱚᱡ ᱟᱨᱠᱤ ᱯᱟᱨᱥᱚᱱᱟᱞ ᱟᱢ ᱱᱤᱝᱠᱟ ᱮᱠᱫᱚᱢ᱾ Love you so much, bro. ᱤᱱᱟᱹᱜ ᱱᱟᱯᱟᱭ ᱢᱤᱫᱴᱮᱱ ᱠᱚᱢᱮᱱᱴ ᱠᱮᱫᱟ ᱥᱮ, ᱢᱟᱱᱮ ᱤᱧᱟᱹᱜ ᱢᱚᱱᱮᱢ ᱴᱟᱪ ᱩᱛᱟᱹᱨ ᱠᱮᱫᱟ ᱟᱨᱠᱤ᱾ ᱟᱹᱰᱤ ᱱᱟᱯᱟᱭᱮᱢ ᱠᱚᱢᱮᱱᱴ ᱠᱮᱫᱟ, ᱣᱟᱣ᱾ ᱟᱢᱨᱮᱱ ᱵᱤᱴᱤ, ᱳᱠᱮ, ᱢᱚᱧᱡᱩ ᱚᱯᱷᱤᱥᱤᱭᱟᱞ ᱟᱢᱨᱮᱱ ᱵᱤᱴᱤ᱾ ᱦᱮᱸ, ᱤᱧᱨᱮᱱ ᱵᱤᱴᱤ ᱠᱟᱱ ᱜᱮᱭᱟᱭ, ᱤᱧᱨᱮᱱ ᱵᱤᱴᱤ ᱠᱟᱱ ᱜᱮᱭᱟᱭ᱾ ᱟᱨ ᱱᱤᱛᱚᱝ ᱫᱚ ᱦᱟᱸᱜ ᱚᱱᱮᱧ ᱢᱮᱱᱮᱫ ᱠᱟᱱ, 19 ᱛᱟᱹᱨᱤᱠᱷ ᱦᱮᱡ ᱞᱮᱱᱠᱷᱟᱡ, ᱡᱩᱞᱟᱭ ᱨᱮᱭᱟᱜ 19 ᱛᱟᱹᱨᱤᱠᱷ ᱦᱮᱡ ᱞᱮᱱᱠᱷᱟᱡ 2 ᱥᱮᱨᱢᱟ ᱯᱩᱨᱟᱹᱜ ᱟᱭ᱾ ᱟᱨ ᱟᱹᱰᱤ ᱪᱚᱧᱪᱚᱞ, ᱟᱹᱰᱤ ᱵᱟᱫᱢᱟᱥ, ᱢᱟᱱᱮ ᱠᱩᱲᱤ ᱜᱤᱫᱽᱨᱟᱹ ᱦᱚᱸ ᱱᱚᱝᱠᱟ ᱠᱚ ᱵᱟᱫᱢᱟᱥᱚᱜᱼᱟ᱾ ᱡᱚᱠᱷᱚᱱ ᱱᱩᱭᱮ ᱦᱩᱭ ᱞᱮᱱ, ᱛᱚ ᱤᱧ ᱢᱚᱱᱮ ᱞᱮᱫᱟ ᱠᱩᱲᱤ ᱜᱤᱫᱽᱨᱟᱹ ᱠᱟᱱ ᱛᱤᱧᱟᱭ, ᱟᱹᱰᱤ ᱥᱟᱱᱛᱚ ᱥᱤᱥᱴᱚ, ᱟᱹᱰᱤ ᱴᱷᱟᱱᱰᱟ ᱢᱮᱡᱟᱡᱤ ᱯᱟᱥᱮᱡ ᱛᱟᱦᱮᱱᱟᱭ᱾ ᱦᱮᱸ, ᱟᱹᱰᱤ ᱴᱷᱟᱱᱰᱟ ᱢᱮᱡᱟᱡᱤ ᱯᱟᱥᱮᱡ ᱛᱟᱦᱮᱱᱟ, ᱟᱹᱰᱤ ᱥᱟᱱᱛᱚ ᱥᱤᱥᱴᱚᱭ ᱛᱟᱦᱮᱱᱟ᱾ ᱠᱤᱱᱛᱩ ᱤᱧᱟᱹᱜ ᱫᱷᱟᱨᱚᱱᱟ ᱟᱨᱠᱤ ᱵᱷᱩᱞ ᱦᱩᱭᱱᱟ᱾ ᱚᱱᱛᱮ ᱯᱷᱮᱱ ᱢᱮᱱᱟᱜ ᱛᱮ ᱱᱟᱦᱟᱜ ᱚᱱᱠᱟ ᱥᱟᱰᱮ ᱠᱟᱱᱟ ᱯᱟᱞᱮᱱ ᱯᱟᱥᱮᱡ, ᱟᱞᱚᱯᱮ ᱟᱥᱠᱮᱛᱚᱜ ᱛᱟᱵᱚᱱᱟ᱾ ᱛᱚ ᱤᱧᱟᱹᱜ ᱫᱷᱟᱨᱚᱱᱟ ᱱᱟᱥᱮ ᱱᱟᱦᱟᱜ ᱵᱷᱩᱞ ᱧᱚᱜ ᱮᱱᱟ᱾ ᱟᱫᱚ ᱟᱹᱰᱤ ᱵᱚᱫᱢᱟᱥ, ᱫᱚᱠᱟᱱ ᱨᱮᱱ ᱡᱤᱱᱤᱥ ᱠᱚᱢᱟ ᱚᱱᱠᱟ ᱜᱤᱰᱤ ᱪᱟᱵᱟᱣ ᱟᱠᱟᱫ ᱜᱮ, ᱡᱟᱭ ᱧᱟᱢ ᱟᱨᱠᱤ, ᱦᱟᱱᱛᱮ ᱱᱚᱛᱮ ᱜᱤᱰᱤ ᱪᱟᱵᱟ ᱠᱟᱜ᱾ ᱚᱲᱟᱜ ᱵᱷᱤᱛᱤᱨ ᱨᱮᱦᱚᱸ ᱡᱟᱦᱟᱸ ᱡᱤᱱᱤᱥ ᱠᱚ ᱱᱟᱦᱟᱜ ᱢᱮᱱᱟᱜᱼᱟ, ᱚᱲᱟᱜ ᱵᱷᱤᱛᱤᱨ ᱨᱮᱱᱟᱜ ᱡᱤᱱᱤᱥ ᱠᱚᱦᱚᱸᱭ ᱜᱤᱰᱤ ᱪᱟᱵᱟᱭᱟ ᱚᱱᱠᱟ ᱜᱮ᱾ ᱫᱟᱫᱟ, ᱪᱤᱠᱟᱭ ᱫᱟᱢ? এখানে রাখো, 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 সব রাখো এগুলা। মোটা লবণ আছে, আছে, একটা দেখতে হবে, এটা ফাটাইতে হবে বস্তাটা। আছে ফাটানো, ওটা চিকন লবণটা আছে। তালাবন্ধটা নাই ওটা। হ্যাঁ? তালাবন্ধটা নাই। এটা লবণ আছে, এটা এখন যে কত দাম এটা? ওইটাই তো মোটা লবণ। এটা? হয়। না, এটা মোটা, চিকন। হ্যাঁ? চিকন হয়ে গেছে। এটাই মোটা লবণ। এটাই? ফোন করে শুন। এটাই মোটা, আমার বলছে মোটা লবণ। কত এটা দাম তাহলে? দাদা, ফোন করে শুনে না। ফোনটা নিয়ে গেছে কিনা? আচ্ছা, দাও না, কত দিবা দাও। একটাতে নিবো না, আমি 100 টাকা। হ্যাঁ? 100 টাকা গরু খাওয়াবো। ও, গরু খাওয়ার জন্য? ও, একদম মোটা। তো এটা দাঁড়াও। এগুলো 10 টাকা করে মনে হয় নেয়। এটা 10 টাকা? হ্যাঁ, 15 টাকা লেখা আছে, 1 কেজির না এটা, 10 টাকা তো হবে। মোটা লবণটা কম তো গরু খাওয়াটা, আর চিকনে নেই এটা। ᱫᱷᱚᱨᱚ ᱮᱠᱴᱩ ᱯᱷᱳᱱ ᱠᱚᱨᱮ ᱛᱟᱦᱞᱮ᱾ ᱳᱭ ᱜᱟᱛᱮ ᱠᱚ ᱱᱟᱥᱮᱭᱟᱜ 1 ᱢᱤᱱᱤᱴ ᱦᱟᱸᱜ᱾ দাদা, ঢালাই দিব? একটা আছে তো। দুইটাই দে, একসাথে যাবে। হ্যাঁ? একসাথে যাবে, ছিঁড়ে যাবে। ছিঁড়বে না। আমি চলে যাবে তখন। বাবা। ᱵᱮᱜᱽ ᱴᱮᱜᱽ ᱟᱱᱚ ᱱᱟᱭ ᱛᱩᱢᱤ? ᱪᱷᱳᱲ YT᱾ ᱡᱟᱭᱦᱳᱠ, ᱵᱮᱥᱛᱚ ᱧᱚᱜ ᱤᱧ ᱛᱟᱦᱮᱸ ᱠᱟᱱ ᱛᱟᱵᱚᱱᱟᱹᱧ, ᱟᱫᱚ ᱚᱱᱮ ᱚᱱᱠᱟᱧ ᱢᱮᱱᱮᱫ ᱠᱟᱱ ᱞᱮᱠᱟ ᱫᱚᱠᱟᱱ ᱨᱮ ᱢᱤᱱᱟᱹᱧᱟ ᱛᱚ᱾ ᱫᱚᱠᱟᱱ ᱨᱮ ᱛᱟᱦᱮᱸ ᱞᱮᱱ ᱠᱷᱟᱡ ᱫᱚ ᱦᱟᱱᱟ ᱱᱚᱣᱟ ᱠᱟᱹᱢᱤ ᱦᱚᱸ ᱠᱚᱨᱟᱣ ᱦᱩᱭᱩᱜ ᱠᱟᱱᱟ᱾ ᱤᱧ ᱢᱚᱛᱚᱡ ᱜᱮ ᱢᱤᱱᱟᱹᱧᱟ ᱮᱠᱞᱟ ᱨᱮ᱾ ᱮ ᱱᱟ, ᱦᱟᱱᱮ ᱪᱟᱣᱞᱤ ᱜᱤᱰᱤ ᱠᱟᱫᱟᱭ᱾ ᱫᱟᱫᱟ, ᱟᱹᱰᱤ ᱵᱚᱫᱢᱟᱥᱤ ᱫᱟᱢ ᱵᱟᱵᱟ ᱟᱢ᱾ ᱪᱟᱣᱞᱤ ᱪᱮᱫᱟᱜ ᱱᱚᱰᱮᱢ ᱜᱤᱰᱤ ᱠᱟᱫᱟ? ᱦᱟᱱᱮ ᱟᱹᱞᱩ ᱤᱭᱟᱹ ᱨᱮ ᱪᱟᱣᱞᱤ ᱜᱤᱰᱤ ᱠᱟᱫᱟ᱾ ᱫᱟᱫᱟᱭ ᱠᱚᱨᱵᱮ ᱢᱟ᱾ ᱫᱟᱫᱟ, ᱯᱟᱜᱽᱞᱤ ᱠᱩᱲᱤ ᱥᱟᱹᱨᱤ ᱜᱮ ᱯᱟᱜᱽᱞᱤ ᱜᱮᱭᱟ ᱥᱮ ᱤᱭᱩᱴᱩᱵᱽ ᱨᱮ ᱯᱚᱭᱥᱟ ᱞᱟᱹᱜᱤᱫ ᱮ ᱯᱟᱜᱽᱞᱤ ᱟᱠᱟᱱᱟ? ᱟᱫᱚ ᱢᱮᱱ ᱞᱮᱠᱟᱛᱮ ᱥᱟᱹᱨᱤ ᱠᱟᱛᱷᱟ ᱡᱮᱴᱟᱧ ᱢᱮᱱᱟ, ᱟᱵᱚ ᱡᱟᱦᱟᱱᱟᱜ ᱜᱮᱵᱚᱱ ᱠᱚᱨᱟᱣᱮᱫ ᱠᱟᱱᱟ ᱥᱮ, ᱡᱚᱛᱚ ᱫᱚ ᱥᱚᱵᱽᱡᱤ ᱠᱚ ᱜᱤᱰᱤᱭᱮᱫᱟ ᱵᱟᱵᱟᱨᱮ᱾ ᱯᱚᱭᱥᱟ ᱠᱚ ᱞᱟᱹᱜᱤᱫ ᱛᱮᱜᱮ ᱟᱵᱚ ᱫᱚ ᱱᱟᱦᱟᱜ ᱦᱚᱭᱛᱤᱧ ᱠᱚᱱᱴᱮᱱᱴ ᱠᱚᱵᱚᱱ ᱛᱮᱭᱟᱨᱮᱫ ᱠᱟᱱᱟ᱾ ᱛᱚ ᱩᱱᱤᱭᱟᱜ ᱦᱚᱸ ᱠᱚᱱᱴᱮᱱᱴ ᱫᱚ ᱯᱚᱭᱥᱟ ᱠᱷᱟᱹᱛᱤᱨ ᱛᱮᱜᱮ᱾ ᱪᱮᱫᱟᱜ ᱥᱮ ᱠᱤᱪᱷᱩ ᱫᱤᱱ ᱞᱟᱦᱟᱨᱮ ᱵᱷᱤᱰᱤᱭᱳ ᱠᱚᱧ ᱧᱮᱞ ᱟᱠᱟᱫ ᱟᱹᱧ, ᱢᱳᱴᱤᱵᱷᱮᱥᱚᱱ ᱴᱟᱭᱤᱯ ᱡᱟᱦᱟᱸ ᱵᱷᱤᱰᱤᱭᱳ ᱠᱚ ᱛᱮᱭᱟᱨᱮᱫ ᱛᱟᱦᱮᱱᱟ, ᱚᱰᱤᱭᱮᱱᱥ ᱵᱟᱠᱚ ᱧᱮᱞᱮᱫ ᱛᱟᱭ ᱛᱟᱦᱮᱱᱟ᱾ ᱟᱫᱚ ᱢᱳᱴᱤᱵᱷᱮᱥᱚᱱ ᱵᱷᱤᱰᱤᱭᱳ ᱵᱟᱝ ᱠᱚ ᱧᱮᱞᱮᱫ ᱛᱟᱭ ᱛᱮ ᱟᱡ ᱨᱮᱱ ᱚᱰᱤᱭᱮᱱᱥ ᱵᱮᱥ ᱡᱟᱦᱟᱸ ᱠᱚ ᱛᱮᱭᱟᱨ ᱠᱟᱱᱟ ᱱᱤᱛᱚᱜ, ᱩᱱᱠᱩ ᱫᱚ ᱡᱚᱛᱚ ᱮᱠᱮᱱ ᱚᱱᱠᱟᱱ ᱠᱚᱜᱮ, ᱡᱟᱦᱟᱸᱭ ᱫᱚ ᱮᱜᱮᱨ ᱟᱸᱡᱚᱢ ᱛᱮ ᱟᱹᱰᱤ ᱢᱚᱡᱽ ᱠᱚ ᱟᱹᱭᱠᱟᱹᱣᱟ, ᱵᱮᱥ ᱠᱚ ᱟᱹᱭᱠᱟᱹᱣᱟ᱾ ᱛᱚ ᱩᱱᱠᱩ ᱫᱚᱠᱚ ᱪᱮᱫ ᱠᱚ ᱪᱤᱠᱟᱹᱭᱮᱫ ᱠᱟᱱᱟ, ᱩᱱᱤᱭᱟᱜ ᱵᱷᱤᱰᱤᱭᱳ ᱚᱱᱠᱟᱱᱟᱜ ᱜᱮᱠᱚ ᱧᱮᱞᱮᱫ ᱠᱟᱱᱟ, ᱟᱨ ᱡᱟᱫᱟ ᱥᱮ ᱡᱟᱫᱟ ᱵᱷᱤᱭᱩᱥ ᱦᱤᱡᱩᱜ ᱠᱟᱱᱟ᱾ ᱥᱮ ᱟᱵᱚ ᱦᱚᱸ ᱟᱥᱠᱮᱛᱚᱜ ᱠᱟᱱᱟ ᱵᱚᱱ ᱩᱱᱤᱭᱟᱜ ᱵᱷᱤᱰᱤᱭᱳ, ᱟᱨ ᱨᱟᱸᱜᱟᱣ ᱡᱷᱳᱠ ᱛᱮᱜᱮ ᱩᱱᱤᱭᱟᱜ ᱵᱷᱤᱰᱤᱭᱳ ᱵᱚᱱ ᱧᱮᱞ ᱮᱫᱟ, ᱪᱮᱫᱟᱜ ᱟᱪᱪᱷᱟ ᱯᱟᱜᱽᱞᱤ ᱠᱩᱲᱤ ᱱᱤᱝᱠᱟᱱ ᱵᱷᱤᱰᱤᱭᱳᱭ ᱛᱮᱭᱟᱨ ᱮᱫᱟ᱾ ᱟᱫᱚ ᱚᱱᱠᱟ ᱚᱱᱠᱟ ᱛᱮᱜᱮ ᱵᱟᱹᱭ ᱵᱟᱹᱭ ᱛᱮᱜᱮ ᱯᱷᱮᱱ ᱯᱷᱚᱞᱳᱭᱤᱝ ᱠᱚ ᱵᱟᱹᱲᱛᱤ ᱪᱟᱵᱟᱣ ᱟᱠᱟᱱ ᱛᱟᱭᱟ᱾ ᱟᱨ ᱜᱚᱴᱟ ᱦᱟᱸᱜ ᱟᱵᱚ ᱤᱱᱰᱤᱭᱟ ᱢᱚᱫᱽᱫᱷᱮ ᱨᱮ ᱯᱨᱟᱭ ᱡᱚᱛᱚ ᱦᱚᱲ ᱜᱮ ᱯᱟᱞᱮᱱ ᱱᱤᱛᱚᱝ ᱫᱚ ᱯᱟᱜᱽᱞᱤ ᱠᱩᱲᱤ ᱠᱚ ᱧᱮᱞ ᱪᱤᱱᱦᱟᱹᱣ ᱪᱟᱵᱟᱣ ᱠᱟᱫᱮᱭᱟ, ᱦᱮᱸ ᱥᱮ? ᱟᱫᱚ ᱩᱱᱤ ᱫᱚ ᱯᱚᱭᱥᱟ ᱠᱷᱟᱹᱛᱤᱨ ᱛᱮᱜᱮ ᱮᱠᱪᱩᱭᱮᱞᱤ ᱫᱚ ᱱᱚᱣᱟ ᱠᱚᱫᱚᱭ ᱠᱚᱨᱟᱣᱮᱫ ᱠᱟᱱᱟ᱾ ᱟᱹᱰᱤ ᱥᱮᱨᱢᱟ ᱠᱷᱚᱱ ᱦᱟᱸᱜ ᱵᱟᱦᱨᱮ ᱨᱮᱜᱮ ᱛᱟᱦᱮᱸ ᱠᱟᱱᱟᱭ, ᱯᱚᱭᱥᱟ ᱠᱚ ᱤᱱᱠᱟᱢ ᱠᱷᱟᱹᱛᱤᱨ ᱛᱮᱜᱮ ᱛᱟᱦᱮᱱ ᱠᱟᱱᱟᱭ ᱥᱮ ᱵᱟᱦᱨᱮ ᱨᱮ᱾ ᱟᱫᱚ ᱩᱱᱤ ᱢᱚᱱᱮᱭᱮᱫ ᱠᱟᱱᱟᱭ ᱡᱮ ᱵᱟᱦᱨᱮ ᱨᱮ ᱛᱤᱱᱟᱹᱜ ᱵᱚᱪᱷᱚᱨ, ᱛᱤᱱᱟᱹᱜ ᱫᱤᱱ ᱱᱤᱝᱠᱟ ᱟᱨᱤᱧ ᱛᱟᱦᱮᱱᱟ, ᱟᱹᱛᱩ ᱴᱚᱞᱟ ᱨᱤᱧ ᱛᱟᱦᱮᱸ ᱠᱟᱛᱮ ᱡᱩᱫᱤᱧ ᱨᱳᱡᱽᱜᱟᱨᱟ ᱛᱚ ᱵᱷᱟᱜᱤ ᱦᱩᱭᱩᱜᱼᱟ᱾ ᱟᱫᱚ ᱟᱹᱛᱩ ᱴᱚᱞᱟ ᱨᱮ ᱡᱩᱫᱤ ᱠᱟᱹᱢᱤᱭᱟ, ᱟᱫᱚ ᱪᱮᱫ ᱮ ᱠᱟᱹᱢᱤᱭᱟ ᱟᱹᱛᱩ ᱴᱚᱞᱟ ᱨᱮ? ᱮᱠ ᱵᱷᱤᱰᱤᱭᱳ ᱵᱮᱱᱟᱣ ᱪᱷᱟᱲᱟ ᱢᱟ ᱩᱯᱟᱹᱭ ᱵᱟᱹᱱᱩᱜ ᱛᱟᱭᱟ᱾ ᱚᱱᱟ ᱠᱷᱟᱹᱛᱤᱨ ᱛᱮᱜᱮ ᱱᱚᱝᱠᱟ ᱠᱟᱛᱮ ᱜᱮ ᱯᱷᱮᱱ ᱵᱮᱥ ᱮ ᱛᱮᱭᱟᱨᱮᱫ ᱠᱚᱣᱟᱭ, ᱟᱨ ᱡᱟᱛᱮ ᱦᱟᱯᱮᱱ ᱫᱤᱱ ᱨᱮ ᱵᱷᱤᱰᱤᱭᱳ ᱛᱮᱭᱟᱨ ᱠᱟᱛᱮ ᱜᱮ ᱡᱤᱣᱤ ᱠᱷᱟᱸᱰᱟᱣ ᱫᱟᱲᱮᱜ ᱢᱟ᱾ ᱜᱟᱛᱮ ᱠᱚ, ᱛᱮᱦᱮᱧᱟᱜ ᱞᱟᱭᱤᱵᱷ ᱵᱷᱤᱰᱤᱭᱳ ᱟᱹᱰᱤ ᱜᱷᱟᱹᱲᱤᱡ ᱤᱧ ᱛᱟᱦᱮᱱᱟ, ᱟᱹᱰᱤ ᱜᱟᱱ ᱠᱩᱠᱞᱤ ᱠᱚ ᱛᱟᱦᱮᱸᱭᱮᱱᱟ, ᱟᱹᱰᱤ ᱜᱟᱱ ᱠᱩᱠᱞᱤ ᱨᱮᱱᱟᱜ ᱛᱮᱞᱟ ᱠᱚᱧ ᱮᱢ ᱠᱮᱫ ᱛᱟᱵᱚᱱᱟ, ᱟᱹᱰᱤ ᱜᱟᱱ ᱵᱚᱱ ᱨᱚᱯᱚᱲ ᱠᱮᱫᱟ, ᱟᱹᱰᱤ ᱜᱟᱱ ᱵᱟᱝ ᱵᱟᱲᱟᱭ ᱡᱤᱱᱤᱥ ᱵᱚᱱ ᱵᱟᱲᱟᱭ ᱧᱟᱢ ᱠᱮᱫᱟ ᱛᱮᱦᱮᱧᱟᱜ ᱵᱷᱤᱰᱤᱭᱳ ᱨᱮ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱟᱨ ᱞᱚᱝ ᱟᱨ ᱞᱟᱦᱟ ᱥᱮᱫ ᱱᱟᱦᱟᱜ ᱵᱟᱹᱧ ᱤᱫᱤᱭᱮᱫ ᱛᱟᱵᱚᱱᱟᱹᱧ, ᱟᱨᱦᱚᱸ ᱵᱚᱱ ᱧᱟᱯᱟᱢᱟ ᱱᱮᱠᱥᱴ ᱥᱟᱱᱰᱮ ᱨᱮ᱾ ᱤᱱᱟᱹ ᱫᱷᱟᱹᱵᱤᱡ ᱛᱮ ᱢᱚᱡᱽ ᱛᱮ ᱱᱟᱯᱟᱭ ᱛᱮ ᱛᱟᱦᱮᱱ ᱨᱮᱱᱟᱜ ᱵᱚᱱ ᱠᱩᱨᱩᱢᱩᱴᱩᱭ ᱢᱟ, ᱟᱨ ᱡᱟᱛᱮ ᱵᱚᱱ ᱛᱟᱦᱮᱱ ᱢᱟ, ᱱᱚᱣᱟ ᱜᱮ ᱟᱥᱤᱧ ᱫᱚᱦᱚᱭᱮᱫ ᱠᱟᱱᱟ ᱛᱮᱦᱮᱧᱟᱜ ᱱᱚᱣᱟ ᱵᱷᱤᱰᱤᱭᱳ ᱛᱟᱞᱟᱛᱮ᱾ ᱛᱚ ᱛᱮᱦᱮᱧᱟᱜ ᱞᱟᱭᱤᱵᱷ ᱵᱷᱤᱰᱤᱭᱳ ᱫᱚ ᱱᱚᱰᱮ ᱜᱮᱧ ᱢᱩᱪᱟᱹᱫ ᱛᱟᱵᱚᱱᱟ, ᱢᱮᱱᱠᱷᱟᱱ ᱛᱮᱦᱮᱧᱟᱜ ᱵᱷᱤᱰᱤᱭᱳ ᱨᱮ ᱥᱟᱱᱟᱢ ᱠᱚᱜᱮ ᱱᱚᱰᱮ ᱜᱮ ᱡᱚᱦᱟᱨ ᱢᱮᱱ ᱠᱟᱛᱮ ᱛᱮᱦᱮᱧᱟᱜ ᱵᱷᱤᱰᱤᱭᱳ ᱫᱚᱧ ᱪᱟᱵᱟᱭᱮᱫ ᱠᱟᱱᱟ᱾ ᱢᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱤᱧ ᱯᱟᱥᱴᱟ ᱥᱮᱫ ᱠᱷᱚᱱ ᱡᱚᱦᱟᱨ, ᱡᱚᱦᱟᱨ᱾